ᱟᱯᱮ ᱡᱚᱛᱚ ᱠᱚ ᱥᱟᱵᱟᱫ ᱡᱚᱦᱟᱨ᱾ ᱥᱟᱱᱟᱢ ᱠᱷᱚᱡ ᱞᱟᱦᱟᱨᱮ ᱟᱵᱚᱨᱮᱱ ᱤᱥᱚᱨ ᱵᱟᱵᱟ ᱟᱹᱰᱤ ᱜᱩᱱ ᱢᱟᱱᱟᱣ ᱥᱟᱨᱦᱟᱣ ᱤᱧ ᱮᱢᱟᱭ ᱠᱟᱱᱟ, ᱪᱮᱫᱟᱜ ᱡᱮ ᱯᱟᱨᱚᱢ ᱪᱟᱞᱟᱣᱮᱱ ᱜᱚᱴᱟ ᱥᱟᱯᱛᱟ ᱟᱵᱚ ᱥᱚᱸᱜᱮ ᱛᱮᱭ ᱛᱟᱦᱮᱸ ᱞᱮᱱᱟ, ᱱᱟᱭ ᱱᱟᱯᱟᱭ ᱛᱮᱭ ᱫᱚᱦᱚ ᱟᱹᱜᱩ ᱠᱮᱫ ᱵᱚᱱᱟ ᱟᱨ ᱛᱤᱦᱤᱧᱟᱜ ᱥᱟᱵᱟᱫ ᱫᱤᱱ ᱮ ᱧᱮᱞ ᱛᱤᱭᱳᱜ ᱦᱚᱪᱚ ᱠᱮᱫ ᱵᱚᱱᱟ᱾ ᱟᱨ ᱟᱯᱮ ᱡᱚᱛᱚ ᱠᱚᱦᱚᱸ ᱱᱚᱣᱟ ᱥᱟᱵᱟᱫ ᱥᱠᱩᱞ ᱨᱮᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ ᱱᱤᱛᱚᱜ ᱥᱟᱵᱟᱫ ᱥᱠᱩᱞ ᱮᱦᱚᱵ ᱞᱟᱹᱜᱤᱫ ᱛᱮ ᱢᱤᱫᱴᱮᱱ ᱵᱚᱱ ᱥᱮᱨᱮᱧᱟ᱾ ᱢᱟᱹᱦᱤᱨ ᱜᱩᱯᱤ ᱭᱮᱥᱩ ᱫᱚᱞᱮ ᱟᱢ ᱨᱮᱞᱮ ᱦᱮᱞᱟ ᱠᱟᱱᱟ᱾ ᱞᱮᱜᱮ ᱞᱮᱜᱮ ᱴᱷᱮᱱ ᱟᱹᱭᱩᱨ ᱞᱮ, ᱛᱟᱦᱮᱱ ᱛᱟᱢ ᱞᱮ ᱠᱟᱱᱟ᱾ ᱫᱩᱞᱟᱹᱲ ᱡᱤᱥᱩ, ᱫᱩᱞᱟᱹᱲ ᱡᱤᱥᱩ, ᱟᱢ ᱨᱮ ᱩᱪᱩᱫ ᱞᱮᱭᱟ᱾ ᱡᱤᱥᱩ, ᱫᱩᱞᱟᱹᱲ ᱡᱤᱥᱩ, ᱟᱢ ᱨᱮ ᱩᱪᱩᱫ ᱞᱮᱭᱟ᱾ ᱱᱤᱡᱚᱨ ᱵᱤᱞᱤ ᱦᱚᱲ ᱠᱟᱱᱟᱞᱮ, ᱮᱱᱦᱚᱸᱢ ᱵᱷᱚᱨᱥᱟ ᱞᱮᱭᱟ᱾ ᱠᱟᱹᱭ ᱟᱨ ᱜᱷᱟᱴᱚᱞ ᱦᱚᱲ ᱠᱟᱱᱟᱞᱮ, ᱥᱟᱹᱦᱟᱹᱭ ᱛᱮᱢ ᱨᱟᱲᱟ ᱞᱮᱱᱟ᱾ ᱫᱩᱞᱟᱹᱲ ᱡᱤᱥᱩ, ᱫᱩᱞᱟᱹᱲ ᱡᱤᱥᱩ, ᱟᱨᱚ ᱡᱟᱛᱮᱱ ᱛᱟᱞᱮ ᱢᱮ᱾ ᱫᱩᱞᱟᱹᱲ ᱡᱤᱥᱩ, ᱫᱩᱞᱟᱹᱲ ᱡᱤᱥᱩ, ᱟᱫᱚ ᱫᱮᱞᱟ ᱱᱤᱛᱚᱜ ᱱᱚᱣᱟ ᱥᱟᱵᱟᱛ ᱮᱦᱚᱵ ᱞᱟᱹᱜᱤᱫ ᱛᱮ ᱠᱚᱭ ᱡᱚᱝ ᱟᱵᱚᱱ᱾ ᱮ ᱟᱞᱮᱨᱮᱱ ᱥᱮᱨᱢᱟ ᱨᱮᱱ ᱫᱟᱭᱟᱜ ᱵᱟᱵᱟ, ᱥᱟᱱᱟᱢ ᱠᱷᱚᱡ ᱞᱟᱦᱟᱨᱮ ᱟᱹᱰᱤ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱟᱢ ᱫᱚ ᱱᱚᱣᱟ ᱥᱟᱵᱟᱛ ᱮᱢ ᱧᱮᱞ ᱛᱤᱭᱳᱜ ᱦᱚᱪᱚ ᱟᱠᱟᱫ ᱞᱮᱭᱟ ᱛᱮ᱾ ᱟᱨ ᱱᱤᱭᱟᱹ ᱚᱠᱛᱮ ᱨᱮ ᱟᱞᱮ ᱛᱤᱱᱟᱹᱜ ᱫᱚ ᱱᱚᱰᱮ ᱢᱮᱱᱟᱜ ᱞᱮᱭᱟ, ᱡᱚᱛᱚ ᱜᱮ ᱟᱢᱟᱜ ᱛᱤ ᱨᱮᱧ ᱡᱤᱢᱟᱹᱭᱮᱫ ᱞᱮᱭᱟ᱾ ᱫᱮ ᱟᱞᱮ ᱟᱹᱭᱩᱨ ᱪᱟᱞᱟᱣ ᱵᱟᱱᱟᱣ ᱞᱮᱢᱮ ᱟᱨ ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ, ᱡᱮᱢᱚᱱ ᱡᱟᱦᱟᱱᱟᱜ ᱜᱮᱞᱮ ᱜᱟᱞᱢᱟᱨᱟᱜ ᱥᱮ ᱛᱮᱦᱮᱧᱟᱜ ᱫᱤᱱ ᱨᱮ ᱡᱟᱦᱟᱱᱟᱜ ᱞᱮ ᱪᱮᱫ, ᱡᱮᱢᱚᱱ ᱢᱚᱱᱮ ᱚᱱᱛᱚᱨ ᱞᱮ ᱨᱮᱵᱮᱫ ᱫᱚᱦᱚ ᱫᱟᱲᱮᱭᱟᱜ ᱛᱮ ᱟᱨ ᱠᱚᱦᱚᱸ ᱞᱮ ᱞᱟᱹᱭ ᱫᱟᱲᱮᱭᱟᱠᱚ, ᱟᱨ ᱚᱱᱠᱟᱛᱮ ᱮᱠᱮᱱ ᱟᱢᱟᱜ ᱜᱮ ᱢᱚᱦᱤᱢᱟ ᱜᱮ ᱵᱟᱲᱮ ᱦᱩᱭᱩᱜ ᱛᱟᱢᱟ᱾ ᱵᱟᱹᱠᱤᱭᱟᱜ ᱥᱟᱵᱷᱟ ᱥᱮ ᱥᱚᱢᱚᱭ ᱟᱢᱟᱜ ᱛᱤ ᱨᱮᱜᱮᱧ ᱡᱤᱢᱟᱹᱭᱮᱫᱟ, ᱟᱢ ᱜᱮ ᱟᱹᱭᱩᱨ ᱞᱮᱢᱮ᱾ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱡᱤᱥᱩ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱛᱚᱜ ᱫᱮᱞᱟ ᱢᱤᱥᱚᱱ ᱠᱟᱹᱦᱱᱤ ᱵᱚᱱ ᱟᱸᱡᱚᱢᱟ ᱢᱮᱰᱟᱢ ᱯᱨᱤᱭᱟᱝᱠᱟ ᱠᱤᱥᱠᱩ ᱴᱷᱮᱱ ᱠᱷᱚᱱ᱾ ᱥᱟᱱᱟᱢ ᱠᱚ ᱥᱟᱵᱟᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱫᱚ ᱨᱟᱥᱤᱭᱟ ᱠᱷᱚᱱ ᱦᱤᱡᱩᱜ ᱠᱟᱱᱟ ᱟᱨ ᱵᱚᱦᱚᱜ ᱠᱟᱛᱷᱟ ᱠᱟᱱᱟ ᱤᱵᱚᱱᱟᱜ ᱢᱟᱨᱟᱝ ᱩᱛᱟᱹᱨᱟᱜ ᱫᱤᱱ᱾ ᱱᱚᱰᱮ ᱵᱚᱱ ᱧᱮᱞᱟ ᱱᱩᱭᱟᱜ ᱡᱩᱣᱟᱹᱱ ᱠᱚᱲᱟ ᱢᱤᱫ ᱫᱤᱱ ᱨᱮᱭᱟᱜ ᱜᱷᱚᱴᱱᱟ ᱛᱮ ᱩᱱᱤᱭᱟᱜ ᱡᱤᱭᱚᱱ ᱵᱚᱫᱚᱞ ᱱᱟ᱾ ᱱᱚᱰᱮ ᱢᱮᱱᱮᱫ ᱠᱟᱱᱟ, ᱤᱵᱚᱱ ᱥᱟᱨᱚᱱᱳᱵᱷᱟ ᱣᱟᱜ ᱡᱤᱭᱚᱱ ᱫᱚ ᱟᱹᱰᱤ ᱵᱷᱟᱜᱮ ᱛᱟᱦᱮᱸ ᱠᱟᱱᱟ᱾ ᱚᱱᱟ ᱢᱤᱫ ᱫᱤᱱ ᱫᱷᱟᱹᱵᱤᱡ ᱤᱵᱚᱱ ᱫᱚ 22 ᱵᱚᱪᱷᱚᱨ ᱨᱮᱱᱮ ᱛᱟᱦᱮᱸ ᱠᱟᱱᱟ᱾ ᱟᱨ ᱚᱱᱟ ᱢᱤᱫ ᱫᱤᱱ ᱪᱮᱫ ᱪᱤᱠᱟᱹᱭᱮᱱᱟ, ᱯᱟᱹᱦᱤᱞ ᱛᱮ ᱩᱱᱤ ᱫᱚ ᱟᱡ ᱜᱚᱜᱚ ᱥᱟᱶᱛᱮ ᱟᱹᱰᱤ ᱟᱸᱴᱮ ᱡᱷᱚᱜᱽᱲᱟᱭᱮᱱᱟ᱾ ᱤᱱᱟᱹ ᱠᱟᱛᱮ ᱛᱟᱭᱣᱟᱱ ᱠᱟᱡᱟᱱ ᱨᱮ ᱤᱭᱩᱱᱤᱵᱷᱟᱨᱥᱤᱴᱤ ᱥᱩᱨ ᱨᱮ ᱩᱱᱤ ᱵᱷᱟᱲᱟ ᱚᱲᱟᱜ ᱨᱮ ᱛᱟᱦᱮᱱ ᱠᱟᱱ ᱛᱟᱦᱮᱱᱟ᱾ ᱟᱨ ᱵᱷᱟᱲᱟ ᱚᱲᱟᱜ ᱨᱮᱱ ᱢᱟᱹᱞᱤᱠ ᱫᱚ ᱩᱱᱤ ᱯᱷᱳᱱ ᱟᱫᱮᱭᱟ ᱟᱨᱮ ᱢᱮᱛᱟ ᱫᱮᱭᱟ, "ᱤᱧᱟᱹᱜ ᱚᱲᱟᱜ ᱫᱚ ᱠᱷᱟᱹᱞᱤ ᱠᱟᱹᱛᱤᱧ ᱢᱮ᱾" ᱚᱱᱟ ᱟᱹᱭᱩᱵ ᱵᱮᱞᱟ ᱩᱱᱤ ᱫᱚ ᱢᱤᱫᱴᱮᱱ ᱵᱤᱰᱟᱹᱣ ᱨᱮ ᱯᱷᱮᱞ ᱮᱱᱟ᱾ ᱩᱱ ᱦᱤᱞᱳᱜ ᱜᱮ ᱚᱱᱟ ᱛᱟᱭᱚᱢ ᱱᱩᱭ ᱫᱚᱭ ᱜᱚᱴᱟᱣ ᱮᱱᱟ ᱡᱮ ᱟᱡ ᱜᱚᱜᱚᱣᱟᱜ ᱚᱲᱟᱜ ᱛᱮ ᱨᱩᱣᱟᱹᱲᱟ᱾ ᱟᱨ ᱨᱩᱣᱟᱹᱲ ᱠᱟᱱ ᱛᱟᱦᱮᱱ ᱨᱮ ᱩᱱᱤ ᱫᱚ ᱟᱹᱰᱤ ᱨᱟᱸᱜᱟᱣ ᱛᱮ ᱜᱟᱹᱰᱤ ᱪᱟᱞᱟᱣᱮᱫ ᱠᱟᱱ ᱛᱟᱦᱮᱱᱟ᱾ ᱟᱨ ᱩᱱᱨᱮ ᱩᱱᱤ ᱫᱚ ᱦᱚᱨ ᱨᱮ ᱯᱩᱞᱤᱥ ᱠᱚ ᱧᱟᱢ ᱠᱮᱫᱮᱭᱟ ᱟᱨ ᱜᱟᱹᱰᱤ ᱠᱚ ᱛᱤᱸᱜᱩ ᱦᱚᱪᱚ ᱠᱮᱫᱮᱭᱟ᱾ ᱟᱨ ᱟᱹᱰᱤ ᱛᱟᱹᱯᱤᱥᱮ ᱪᱟᱞᱟᱣᱮᱫ ᱠᱟᱱ ᱛᱟᱦᱮᱱ ᱨᱮ ᱩᱱᱤ ᱫᱚ ᱯᱩᱞᱤᱥ ᱚᱯᱷᱤᱥᱟᱨᱮ ᱢᱮᱛᱟ ᱫᱮᱭᱟ, "ᱟᱢ ᱫᱚ ᱡᱩᱨᱢᱟᱱᱟ ᱯᱮᱨᱮᱡ ᱦᱩᱭᱩᱜ ᱛᱟᱢᱟ᱾" ᱟᱨ ᱱᱩᱭ ᱫᱚ ᱚᱱᱟ ᱡᱩᱨᱢᱟᱱᱟ ᱵᱟᱭ ᱮᱢᱮᱫ ᱠᱟᱱ ᱛᱟᱦᱮᱱᱟ᱾ ᱟᱫᱚ ᱚᱱᱟ ᱛᱮᱠᱚ ᱢᱮᱛᱟ ᱫᱮᱭᱟ, "ᱟᱢ ᱫᱚ ᱠᱳᱨᱴ ᱛᱮ ᱪᱟᱞᱟᱜ ᱦᱩᱭᱩᱜ ᱛᱟᱢᱟ᱾" ᱟᱨ ᱯᱩᱞᱤᱥ ᱚᱯᱷᱤᱥᱟᱨ ᱫᱚ ᱩᱱᱤᱭᱟᱜ ᱞᱟᱭᱥᱮᱱᱥ ᱮ ᱦᱟᱛᱟᱣ ᱠᱮᱫ ᱛᱟᱭᱟ ᱟᱨ ᱠᱳᱨᱴ ᱛᱮ ᱟᱡ ᱛᱟᱭᱚᱢ ᱛᱮ ᱜᱟᱹᱰᱤ ᱪᱟᱞᱟᱣ ᱟᱹᱜᱩᱭ ᱢᱮᱛᱟ ᱫᱮᱭᱟ᱾ ᱟᱨ ᱛᱤᱱᱨᱮ ᱚᱸᱰᱮ ᱥᱮᱴᱮᱨᱮᱱ ᱠᱷᱟᱱ, ᱯᱩᱞᱤᱥ ᱚᱯᱷᱤᱥᱟᱨ ᱫᱚ ᱵᱤᱪᱟᱹᱨᱤᱡ ᱮ ᱥᱟᱱᱟᱢᱟᱜ ᱮ ᱞᱟᱹᱭ ᱟᱫᱮᱭᱟ᱾ ᱟᱨ ᱩᱱᱨᱮ ᱵᱤᱪᱟᱹᱨᱤᱡ ᱫᱚ ᱩᱱᱤ ᱢᱮᱛᱟ ᱫᱮᱭᱟ, "ᱟᱢ ᱫᱚ ᱫᱚᱵᱲᱟ ᱛᱮ ᱡᱩᱨᱢᱟᱱᱟ ᱮᱢᱚᱜ ᱦᱩᱭᱩᱜ ᱛᱟᱢᱟ, ᱟᱨ ᱵᱟᱝᱠᱷᱟᱱ ᱟᱢ ᱫᱚ 15 ᱫᱤᱱ ᱦᱟᱹᱵᱤᱡ ᱦᱟᱡᱚᱛ ᱨᱮ ᱪᱟᱞᱟᱜ ᱦᱩᱭᱩᱜ ᱛᱟᱢᱟ᱾" ᱤᱵᱚᱱ ᱫᱚ ᱚᱵᱤᱥᱣᱟᱹᱥ ᱜᱮ ᱵᱩᱡᱷᱟᱹᱣ ᱠᱮᱫᱟ ᱡᱮ ᱩᱱᱤ ᱛᱤᱱᱟᱹᱜ ᱢᱩᱥᱠᱤᱞ ᱨᱮ ᱯᱟᱲᱟᱣ ᱮᱱᱟ ᱢᱮᱱᱛᱮ᱾ ᱛᱤᱨᱮ ᱩᱱᱤ ᱠᱚ ᱞᱟᱹᱭ ᱟᱫᱮᱭᱟ ᱡᱮ ᱟᱢ ᱫᱚ ᱫᱚᱵᱲᱟ ᱛᱮ ᱡᱩᱨᱢᱟᱱᱟ ᱯᱮᱨᱮᱡ ᱦᱩᱭᱩᱜ ᱛᱟᱢᱟ, ᱟᱨ ᱵᱟᱝᱠᱷᱟᱱ 15 ᱫᱤᱱ ᱦᱟᱹᱵᱤᱡ ᱟᱢ ᱫᱚ ᱦᱟᱡᱚᱛ ᱨᱮ ᱪᱟᱞᱟᱜ ᱦᱩᱭᱩᱜ ᱛᱟᱢᱟ᱾ ᱟᱨ ᱱᱤᱭᱟᱹ ᱵᱤᱪᱟᱹᱨ ᱨᱮ ᱟᱸᱡᱚᱢ ᱠᱮᱫ ᱠᱷᱟᱡ ᱩᱱᱤᱭᱟᱜ ᱢᱚᱱᱮ ᱨᱮᱫᱚ ᱫᱷᱟᱹᱨᱛᱤ ᱨᱮᱭᱟᱜ ᱢᱩᱪᱟᱹᱫ ᱫᱤᱱ ᱨᱮᱭᱟᱜ ᱱᱟᱠᱥᱟ ᱡᱷᱟᱞᱠᱟᱣ ᱨᱟᱠᱟᱵ ᱮᱱᱟ᱾ ᱤᱧ ᱱᱤᱛᱚᱜ ᱵᱟᱹᱧ ᱟᱹᱪᱩᱨ ᱞᱮᱱᱠᱷᱟᱱ ᱤᱥᱚᱨ ᱴᱷᱮᱱ, ᱤᱧ ᱦᱚᱸ ᱱᱚᱝᱠᱟ ᱜᱮ ᱫᱷᱟᱹᱨᱛᱤ ᱢᱩᱪᱟᱹᱫ ᱨᱮᱭᱟᱜ ᱵᱤᱪᱟᱹᱨ ᱫᱤᱱ ᱨᱮᱧ ᱥᱮᱴᱮᱨᱚᱜᱼᱟ᱾ ᱤᱵᱚᱱ ᱫᱚ ᱠᱷᱨᱤᱥᱪᱟᱱ ᱜᱷᱟᱨᱚᱸᱡᱽ ᱨᱮ ᱵᱟᱭ ᱦᱟᱨᱟ ᱟᱠᱟᱱᱟ, ᱢᱮᱱᱠᱷᱟᱱ ᱩᱱᱤ ᱫᱚ ᱤᱥᱚᱨ ᱨᱮ ᱯᱟᱹᱛᱭᱟᱹᱜ ᱠᱟᱱ ᱛᱟᱦᱮᱸ ᱠᱟᱱᱟ᱾ ᱩᱱᱤ ᱫᱚ ᱪᱷᱚᱠᱲᱟ ᱜᱮ ᱛᱟᱦᱮᱸ ᱠᱟᱱ ᱨᱮ ᱟᱡ ᱜᱚᱜᱚ ᱫᱚ ᱥᱮᱵᱷᱮᱱ ᱰᱮ ᱮᱰᱵᱷᱮᱱᱴᱤᱥᱴ ᱪᱟᱨᱪ ᱮ ᱤᱫᱤᱭᱮᱫᱮ ᱠᱟᱱ ᱛᱟᱦᱮᱱᱟ᱾ ᱟᱨ ᱩᱱᱨᱮ ᱩᱱᱤ ᱫᱚ ᱟᱡ ᱜᱚᱜᱚ ᱥᱟᱶᱛᱮ ᱠᱟᱹᱴᱤᱡ ᱠᱟᱹᱴᱤᱡ ᱫᱚᱞ ᱨᱮᱦᱚᱸᱭ ᱥᱮᱞᱮᱫᱚᱜ ᱠᱟᱱ ᱛᱟᱦᱮᱱᱟ᱾ ᱢᱮᱱᱠᱷᱟᱱ ᱛᱤᱨᱮ ᱩᱱᱤ ᱫᱚ ᱤᱭᱩᱱᱤᱵᱷᱟᱨᱥᱤᱴᱤ ᱛᱮ ᱪᱟᱞᱟᱣ ᱮᱱᱟ, ᱩᱱᱨᱮ ᱱᱩᱭ ᱫᱚ ᱤᱥᱚᱨ ᱠᱷᱚᱱᱮ ᱥᱟᱺᱜᱤᱧ ᱮᱱᱟ᱾ ᱱᱤᱛ ᱫᱚ ᱠᱳᱨᱴ ᱨᱮ ᱡᱩᱨᱢᱟᱱᱟ ᱮᱢ ᱞᱟᱹᱜᱤᱫ ᱯᱟᱭᱥᱟᱭ ᱧᱟᱢ ᱠᱮᱫᱟ ᱟᱨ ᱚᱱᱟ ᱡᱩᱨᱢᱟᱱᱟ ᱫᱚᱭ ᱯᱮᱨᱮᱡ ᱠᱮᱫᱟ ᱟᱨ ᱟᱭᱟᱜ ᱞᱟᱭᱥᱮᱱᱥ ᱠᱚ ᱧᱟᱢ ᱠᱟᱛᱮ ᱩᱱᱤ ᱫᱚ ᱜᱚᱜᱚᱣᱟᱜ ᱚᱲᱟᱜ ᱛᱮ ᱨᱩᱣᱟᱹᱲᱮ ᱢᱮᱱ ᱡᱚᱝ ᱟᱱᱟ᱾ ᱟᱨ ᱛᱤᱨᱮ ᱩᱱᱤ ᱟᱭᱟᱜ ᱞᱟᱭᱥᱮᱱᱥ ᱠᱚᱭ ᱧᱟᱢ ᱠᱮᱫᱟ, ᱩᱱᱤ ᱫᱚ ᱟᱹᱰᱤ ᱢᱚᱡᱽ ᱛᱮ ᱟᱭᱟᱜ ᱜᱟᱹᱰᱤ ᱟᱡ ᱜᱚᱜᱚᱣᱟᱜ ᱚᱲᱟᱜ ᱮ ᱪᱟᱞᱟᱣ ᱮᱱᱟ᱾ ᱟᱨ ᱩᱱᱨᱮ ᱚᱲᱟᱜ ᱮ ᱥᱮᱴᱮᱨᱮᱱ ᱠᱷᱟᱱ ᱩᱱᱤ ᱫᱚ ᱮᱱ ᱦᱤᱞᱳᱜ ᱩᱱᱤᱭᱟᱜ ᱦᱚᱲᱢᱚ ᱫᱚ ᱟᱹᱰᱤ ᱟᱸᱴ ᱫᱷᱤᱯᱟᱹᱣ ᱮᱱ ᱛᱟᱭᱟ᱾ ᱟᱨ ᱯᱮ ᱫᱤᱱ ᱦᱟᱹᱵᱤᱡ ᱞᱚᱞᱚ ᱜᱮ ᱛᱟᱦᱮᱸ ᱠᱟᱱᱟ᱾ ᱢᱮᱱᱠᱷᱟᱱ ᱩᱱᱨᱮ ᱛᱤᱨᱮ ᱨᱩᱣᱟᱹᱜ ᱠᱟᱱ ᱛᱟᱦᱮᱱ ᱨᱮ ᱩᱱᱤ ᱫᱚ ᱵᱟᱭᱵᱮᱞ ᱮ ᱧᱟᱢ ᱠᱮᱫᱟ ᱟᱨ ᱵᱟᱭᱵᱮᱞ ᱮ ᱚᱴᱟᱜ ᱠᱮᱫᱟ ᱟᱨ ᱩᱱᱤᱭᱟᱜ ᱢᱮᱫ ᱫᱚ ᱢᱟᱛᱷᱟᱭ 6:33 ᱨᱮ ᱯᱟᱲᱟᱣ ᱮᱱᱟ᱾ ᱚᱸᱰᱮ ᱱᱚᱝᱠᱟᱭ ᱢᱮᱱᱮᱫ ᱠᱟᱱᱟ, "ᱢᱮᱱᱠᱷᱟᱱ ᱩᱱᱤᱭᱟᱜ ᱨᱟᱡᱽ ᱟᱨ ᱫᱷᱚᱨᱚᱢ ᱧᱟᱢ ᱢᱟᱲᱟᱝ ᱯᱮ, ᱟᱫᱚ ᱱᱚᱣᱟ ᱠᱚ ᱥᱟᱱᱟᱢ ᱡᱩᱴᱤᱡ ᱟᱯᱮᱭᱟᱭ᱾" ᱡᱤᱥᱩᱣᱟᱜ ᱠᱟᱛᱷᱟ ᱩᱱᱤᱭᱟᱜ ᱚᱱᱛᱚᱨ ᱨᱮ ᱡᱚᱴᱮᱫ ᱠᱮᱫᱟ᱾ ᱩᱱᱤ ᱫᱚ ᱞᱟᱦᱟᱛᱮ ᱵᱟᱭ ᱯᱟᱹᱛᱭᱟᱹᱜ ᱠᱟᱱ ᱛᱟᱦᱮᱱᱟ, ᱢᱮᱱᱠᱷᱟᱱ ᱛᱤᱨᱮ ᱨᱩᱣᱟᱹ ᱨᱮ ᱯᱟᱲᱟᱣᱱᱟ ᱟᱨ ᱩᱱ ᱡᱚᱠᱷᱮᱡ ᱱᱚᱣᱟ ᱠᱟᱛᱷᱟᱭ ᱯᱟᱲᱦᱟᱣ ᱠᱮᱫᱟ, ᱩᱱᱤ ᱫᱚᱭ ᱵᱩᱡᱷᱟᱹᱣ ᱩᱨᱩᱢ ᱠᱮᱫᱟ ᱡᱮ ᱩᱱᱤ ᱫᱚ ᱟᱭᱟᱜ ᱯᱟᱲᱦᱟᱣ ᱟᱨ ᱟᱭᱟᱜ ᱜᱷᱟᱨᱚᱸᱡᱽ ᱠᱚᱦᱚᱸ ᱤᱥᱚᱨ ᱠᱷᱚᱱ ᱢᱟᱨᱟᱝ ᱨᱮᱭ ᱫᱚᱦᱚᱭᱮᱫ ᱠᱚᱣᱟ᱾ ᱩᱱᱤᱭᱟᱜ ᱦᱚᱲᱢᱚ ᱨᱮ ᱞᱚᱞᱚ ᱛᱟᱦᱮᱸ ᱠᱟᱱ ᱨᱮᱦᱚᱸ, ᱩᱱᱤ ᱫᱚ ᱤᱥᱚᱨ ᱥᱟᱶᱛᱮ ᱥᱩᱨᱩᱜ ᱮ ᱢᱮᱱ ᱡᱚᱝ ᱟᱱᱟ ᱟᱨ ᱩᱱᱤ ᱫᱚ ᱱᱤᱡᱷᱩᱢ ᱡᱟᱭᱜᱟ ᱥᱮᱸᱫᱽᱨᱟᱭ ᱮᱦᱚᱵ ᱠᱮᱫᱟ᱾ ᱟᱨ ᱚᱱᱟᱛᱮ ᱢᱤᱫ ᱫᱚᱢ ᱩᱱᱤ ᱫᱚ ᱨᱩᱣᱟᱹᱜ ᱛᱩᱞᱩᱡ ᱜᱮ ᱜᱟᱰᱟ ᱟᱲᱮ ᱨᱮ ᱪᱟᱞᱟᱣ ᱮᱱᱟ ᱟᱨ ᱚᱸᱰᱮ ᱩᱱᱤ ᱫᱚ ᱤᱥᱚᱨ ᱴᱷᱮᱱᱮ ᱠᱚᱭ ᱠᱮᱫᱟ ᱡᱮ, "ᱤᱥᱚᱨ, ᱤᱧ ᱫᱚ ᱛᱤᱦᱤᱧ ᱟᱢ ᱴᱷᱮᱡ ᱡᱤᱢᱟᱹ ᱤᱧ ᱢᱮᱱ ᱡᱚᱝ ᱠᱟᱱᱟ ᱟᱨ ᱟᱢᱟᱜ ᱠᱟᱛᱷᱟ ᱨᱮᱜᱮ ᱛᱟᱲᱟᱢᱤᱧ ᱢᱮᱱᱮᱜᱼᱟ᱾" ᱤᱵᱚᱱ ᱫᱚᱭ ᱤᱥᱚᱨ ᱴᱷᱮᱱᱮ ᱠᱚᱭ ᱠᱮᱫᱟ᱾ ᱩᱱᱤ ᱢᱮᱱ ᱠᱮᱫᱟ, "ᱤᱧ ᱫᱚ ᱟᱢ ᱴᱷᱮᱡ ᱨᱩᱣᱟᱹᱲᱤᱧ ᱠᱷᱚᱡᱽ ᱠᱟᱱᱟ᱾ ᱤᱧ ᱫᱚ ᱟᱢ ᱥᱩᱨ ᱨᱮ ᱛᱟᱦᱮᱱᱤᱧ ᱠᱷᱚᱡᱽ ᱠᱟᱱᱟ᱾" ᱚᱱᱟ ᱚᱠᱛᱮ ᱠᱷᱚᱱ ᱜᱮ ᱤᱵᱚᱱ ᱫᱚ ᱥᱟᱱᱟᱢ ᱨᱮ ᱤᱥᱚᱨ ᱜᱮ ᱯᱟᱹᱦᱤᱞ ᱴᱷᱟᱹᱭ ᱮ ᱮᱢᱟᱭᱮ ᱯᱚᱱᱛᱷᱟ ᱠᱮᱫᱟ᱾ ᱩᱱᱤ ᱡᱟᱹᱥᱛᱤ ᱚᱠᱛᱮ ᱠᱚᱭᱡᱚᱝ ᱨᱮ ᱵᱤᱛᱟᱹᱣ ᱮ ᱮᱦᱚᱵ ᱠᱮᱫᱟ ᱟᱨ ᱢᱚᱱᱮ ᱞᱟᱜᱟᱣ ᱠᱟᱛᱮ ᱵᱟᱭᱵᱮᱞ ᱮ ᱯᱟᱲᱦᱟᱜ ᱠᱟᱱ ᱛᱟᱦᱮᱱᱟ᱾ ᱟᱨ ᱛᱤᱱᱨᱮ ᱵᱟᱭᱵᱮᱞ ᱮ ᱯᱟᱲᱦᱟᱜ ᱠᱟᱱ ᱛᱟᱦᱮᱱᱟ, ᱚᱱᱟ ᱥᱟᱶᱛᱮ ᱩᱱᱤ ᱫᱚ ᱮᱞᱮᱱ ᱡᱤ ᱦᱳᱣᱟᱭᱤᱴ ᱟᱜ ᱯᱩᱛᱷᱤ ᱦᱚᱸᱭ ᱯᱟᱲᱦᱟᱜ ᱠᱟᱱ ᱛᱟᱦᱮᱱᱟ᱾ ᱟᱨ ᱱᱚᱝᱠᱟᱛᱮ ᱩᱱᱤᱭᱟᱜ ᱵᱤᱥᱣᱟᱹᱥ ᱫᱚ ᱟᱹᱰᱤ ᱜᱮ ᱠᱮᱴᱮᱡ ᱮᱱ ᱛᱟᱭᱟ ᱟᱨ ᱢᱤᱫ ᱫᱤᱱ ᱩᱱᱤ ᱫᱚ ᱵᱟᱯᱛᱤᱥᱢᱟᱭ ᱦᱟᱛᱟᱣ ᱠᱮᱫᱟ᱾ ᱩᱱᱤ ᱫᱚ ᱵᱟᱯᱛᱤᱥᱢᱟ ᱦᱟᱛᱟᱣ ᱞᱟᱦᱟᱨᱮ ᱠᱟᱡᱟᱱ ᱨᱮ ᱢᱤᱫᱴᱮᱱ ᱯᱷᱤᱴᱱᱮᱥ ᱠᱞᱟᱵᱽ ᱮ ᱪᱟᱞᱟᱣᱮᱫ ᱠᱟᱱ ᱛᱟᱦᱮᱸ ᱠᱟᱱᱟ᱾ ᱟᱨ ᱱᱚᱣᱟ ᱠᱞᱟᱵᱽ ᱫᱚ ᱟᱹᱰᱤ ᱢᱚᱡᱽ ᱛᱮ ᱪᱟᱞᱟᱜ ᱠᱟᱱ ᱛᱟᱦᱮᱱᱟ᱾ ᱚᱱᱟ ᱧᱮᱞ ᱠᱟᱛᱮ ᱚᱱᱟᱨᱮ ᱚᱸᱰᱮᱱ ᱠᱚ ᱦᱚᱲ ᱫᱚ, ᱚᱯᱷᱤᱥᱟᱨ ᱠᱚᱫᱚ ᱩᱱᱤᱭᱟᱜ ᱧᱩᱛᱩᱢ ᱫᱚ ᱠᱷᱚᱵᱚᱨ ᱠᱟᱜᱚᱡᱽ ᱨᱮᱠᱚ ᱨᱟᱠᱟᱵ ᱠᱮᱫ ᱛᱟᱭᱟ᱾ ᱟᱨ ᱮᱱ ᱦᱤᱞᱳᱜ ᱠᱷᱚᱱ ᱩᱱᱤ ᱴᱷᱮᱱ ᱫᱚ ᱟᱹᱰᱤ ᱟᱭᱢᱟ ᱜᱤᱫᱽᱨᱟᱹ ᱦᱤᱡᱩᱜ ᱠᱚ ᱮᱦᱚᱵ ᱠᱮᱫᱟ ᱟᱨ 20ᱴᱤ ᱜᱤᱫᱽᱨᱟᱹ ᱠᱚ ᱦᱩᱭᱮᱱ ᱛᱟᱭᱟ᱾ 20ᱴᱤ ᱜᱤᱫᱽᱨᱟᱹ ᱠᱷᱚᱱ ᱢᱤᱫᱴᱮᱱ ᱠᱩᱲᱤ ᱜᱤᱫᱽᱨᱟᱹ ᱫᱚᱭ ᱵᱩᱡᱷᱟᱹᱣ ᱠᱮᱫᱟ ᱡᱮ ᱱᱩᱭ ᱫᱚ ᱤᱥᱚᱨ ᱮ ᱫᱩᱞᱟᱹᱲ ᱤᱫᱤᱭᱟ ᱟᱨ ᱚᱱᱟᱛᱮ ᱩᱱᱤ ᱜᱤᱫᱽᱨᱟᱹ ᱦᱚᱸ ᱜᱤᱨᱡᱟᱹ ᱪᱟᱞᱟᱜ ᱮ ᱮᱦᱚᱵ ᱠᱮᱫᱟ᱾ ᱤᱭᱩᱱᱤᱵᱷᱟᱨᱥᱤᱴᱤ ᱠᱷᱚᱱ ᱤᱧᱡᱤᱱᱤᱭᱟᱨ ᱰᱤᱜᱽᱨᱤ ᱦᱟᱛᱟᱣ ᱠᱟᱛᱮ ᱩᱱᱤ ᱫᱚᱭ ᱵᱩᱡᱷᱟᱹᱣ ᱠᱮᱫᱟ ᱡᱮ ᱵᱟᱝ, ᱤᱥᱚᱨ ᱫᱚ ᱩᱱᱤᱭᱮ ᱦᱚᱦᱚᱣᱟᱭ ᱠᱟᱱᱟ᱾ ᱟᱨ ᱱᱚᱣᱟ ᱵᱩᱡᱷᱟᱹᱣ ᱠᱟᱛᱮ ᱩᱱᱤ ᱫᱚ ᱛᱷᱤᱭᱳᱞᱚᱡᱤ ᱯᱟᱲᱦᱟᱜ ᱞᱟᱹᱜᱤᱫ ᱟᱨ ᱯᱟᱥᱴᱚᱨᱟᱜ ᱠᱟᱹᱢᱤ ᱞᱟᱹᱜᱤᱫ᱾ ᱛᱤᱨᱮ ᱱᱚᱣᱟᱭ ᱵᱩᱡᱷᱟᱹᱣ ᱧᱟᱢ ᱠᱮᱫᱟ, ᱛᱚ ᱩᱱᱤ ᱫᱚ ᱡᱳᱣᱟᱥᱠᱟᱭ ᱮᱰᱵᱷᱮᱱᱴᱤᱥᱴ ᱤᱭᱩᱱᱤᱵᱷᱟᱨᱥᱤᱴᱤ ᱛᱮ ᱪᱟᱞᱟᱣ ᱮᱱᱟ ᱟᱨ ᱚᱸᱰᱮ ᱩᱱᱤ ᱫᱚ ᱛᱷᱤᱭᱳᱞᱚᱡᱤ ᱯᱟᱲᱦᱟᱜ ᱠᱟᱱᱟ᱾ ᱩᱱᱤ ᱫᱚ ᱛᱮᱥᱟᱨ ᱵᱚᱪᱷᱚᱨ ᱨᱮᱱ ᱯᱟᱹᱴᱷᱩᱣᱟᱹ ᱠᱟᱱᱟᱭ᱾ ᱟᱨ ᱛᱤᱱᱨᱮ ᱩᱱᱤ ᱫᱚ ᱪᱷᱩᱴᱤ ᱨᱮ ᱟᱭᱟᱜ ᱚᱲᱟᱜ ᱛᱮ ᱪᱟᱞᱟᱜ ᱠᱟᱱ ᱛᱟᱦᱮᱱ ᱨᱮ, ᱩᱱᱤ ᱫᱚ ᱚᱸᱰᱮ ᱜᱤᱫᱽᱨᱟᱹ ᱠᱚ ᱯᱷᱤᱴᱱᱮᱥ ᱨᱮᱭᱟᱜ ᱮ ᱴᱨᱮᱱᱤᱝ ᱮᱫ ᱠᱚᱣᱟ᱾ ᱟᱨ ᱡᱮᱢᱚᱱ ᱩᱱᱠᱩ ᱵᱷᱟᱜᱮ ᱥᱚᱢᱵᱟᱫ ᱦᱚᱸᱭ ᱞᱟᱹᱭ ᱫᱟᱲᱮᱭᱟᱠᱚ᱾ ᱚᱱᱟ ᱤᱭᱟᱹᱛᱮ ᱱᱩᱭ ᱫᱚ ᱱᱟᱝᱜᱽᱨᱟᱦᱟᱨ ᱨᱮᱭᱟᱜ ᱥᱚᱲᱚᱠ ᱠᱚᱭ ᱥᱟᱯᱷᱟ ᱟᱨ ᱚᱱᱠᱟᱱ ᱠᱟᱹᱢᱤ ᱦᱚᱸᱭ ᱪᱟᱞᱟᱣᱮᱫ ᱠᱟᱱᱟ᱾ ᱤᱵᱚᱱᱟᱜ ᱢᱚᱱᱮ ᱨᱮ 5 ᱵᱚᱪᱷᱚᱨ ᱞᱟᱦᱟ ᱨᱮᱭᱟᱜ ᱵᱟᱹᱲᱤᱡ ᱫᱤᱱ ᱫᱤᱥᱟᱹᱭ ᱫᱚ ᱵᱟᱭ ᱢᱮᱱ ᱡᱚᱝ ᱠᱟᱱᱟ᱾ ᱚᱱᱟ ᱢᱤᱫ ᱫᱤᱱ ᱵᱟᱹᱲᱤᱡ ᱫᱤᱱ ᱛᱟᱦᱮᱸ ᱠᱟᱱ ᱚᱠᱛᱮ ᱞᱟᱹᱜᱤᱫ ᱩᱱᱤᱭᱟᱜ ᱢᱚᱱᱮ ᱡᱚᱴᱮᱫ ᱮᱱ ᱛᱟᱭᱟ᱾ ᱢᱮᱱᱠᱷᱟᱱ ᱱᱤᱛ ᱫᱚ ᱵᱩᱡᱷᱟᱹᱣᱮᱫ ᱠᱟᱱᱟ ᱡᱮ ᱚᱱᱟ ᱩᱱᱤᱭᱟᱜ ᱡᱤᱭᱚᱱ ᱨᱮᱭᱟᱜ ᱟᱹᱰᱤ ᱦᱟᱦᱟᱲᱟ ᱫᱤᱱ ᱛᱟᱦᱮᱸ ᱠᱟᱱᱟ, ᱪᱮᱫᱟᱜ ᱡᱮ ᱤᱥᱥᱚᱨ ᱫᱚ ᱚᱱᱟ ᱵᱟᱧᱪᱟᱣᱤ ᱞᱟᱹᱜᱤᱫ ᱛᱮ ᱩᱱᱤᱭᱟᱜ ᱡᱤᱭᱚᱱ ᱨᱮ ᱢᱩᱥᱠᱤᱞ ᱮ ᱟᱹᱜᱩ ᱠᱮᱫᱟ᱾ ᱤᱵᱚᱱᱟᱜ ᱡᱤᱭᱚᱱ ᱪᱮᱫ ᱞᱮᱠᱟ ᱵᱚᱫᱚᱞᱮᱱ ᱛᱟᱭᱟ ᱟᱨ ᱩᱱᱤ ᱫᱚ ᱤᱥᱥᱚᱨᱟᱜ ᱠᱟᱹᱢᱤ ᱞᱟᱦᱟᱭ ᱞᱟᱹᱜᱤᱫ ᱢᱤᱫᱴᱮᱱ ᱥᱠᱩᱞ ᱚᱲᱟᱜ ᱵᱮᱱᱟᱣ ᱮ ᱢᱮᱱ ᱡᱚᱝ ᱠᱟᱱᱟ᱾ ᱟᱫᱚ ᱱᱩᱠᱩ ᱜᱤᱫᱽᱨᱟᱹ ᱯᱟᱲᱦᱟᱣ ᱠᱚ ᱞᱟᱹᱜᱤᱫ ᱥᱠᱩᱞ ᱚᱲᱟᱜ ᱵᱟᱹᱱᱩᱜᱼᱟ᱾ ᱟᱨ ᱩᱱᱤ ᱫᱚ ᱥᱠᱩᱞ ᱚᱲᱟᱜ ᱵᱮᱱᱟᱣ ᱞᱟᱹᱜᱤᱫ ᱢᱤᱫ ᱠᱟᱸᱫᱷᱟ ᱦᱟᱛᱟᱣ ᱮ ᱢᱮᱱᱮᱫ ᱠᱟᱱᱟ᱾ ᱟᱫᱚ ᱫᱮᱞᱟ, ᱟᱵᱚᱣᱟᱜ ᱱᱤᱭᱟᱹ ᱯᱮ ᱪᱟᱸᱫᱚ ᱨᱮᱭᱟᱜ ᱫᱟᱱ ᱠᱷᱚᱱᱟᱜ ᱢᱤᱫ ᱦᱤᱸᱥ ᱫᱚ ᱡᱳᱣᱟᱥᱠᱟᱭ ᱠᱷᱨᱤᱥᱪᱟᱱ ᱥᱠᱩᱞ ᱵᱮᱱᱟᱜ ᱞᱟᱹᱜᱤᱫ ᱪᱟᱞᱟᱜᱼᱟ᱾ ᱫᱮ, ᱟᱵᱚ ᱡᱚᱛᱚ ᱠᱚ ᱫᱟᱱ ᱠᱚᱵᱚᱱ ᱡᱟᱨᱣᱟᱭ ᱟᱨ ᱩᱱᱠᱩ ᱵᱚᱱ ᱜᱚᱲᱚ ᱫᱟᱲᱮᱭᱟᱠᱚ᱾ ᱟᱯᱮᱭᱟᱜ ᱫᱟᱱ ᱠᱚ ᱧᱩᱛᱩᱢ ᱛᱮ ᱡᱚᱛᱚ ᱠᱚ ᱡᱚᱦᱟᱨ᱾ ᱡᱚᱛᱚ ᱠᱚ ᱥᱟᱵᱟᱫ ᱡᱚᱦᱟᱨ᱾ ᱥᱟᱱᱟᱢ ᱠᱷᱚᱱ ᱞᱟᱦᱟ ᱨᱮ ᱤᱥᱚᱨ ᱵᱟᱵᱟ ᱵᱟᱹᱲᱛᱤ ᱜᱩᱱ ᱢᱟᱱᱟᱣ ᱡᱚᱦᱟᱨ ᱤᱧ ᱮᱢᱟᱭ ᱠᱟᱱᱟ, ᱪᱮᱫᱟᱜ ᱡᱮ ᱜᱚᱴᱟ ᱦᱟᱯᱛᱟ ᱟᱵᱚ ᱥᱟᱶ ᱥᱚᱸᱜᱮ ᱛᱮ ᱛᱟᱦᱮᱸ ᱠᱟᱱᱟ ᱟᱨ ᱛᱤᱦᱤᱧ ᱟᱭᱟᱜ ᱥᱚᱱᱚᱛ ᱫᱤᱱᱮ ᱧᱮᱞ ᱛᱤᱭᱳᱜ ᱦᱚᱪᱚ ᱟᱠᱟᱫ ᱵᱚᱱᱟ, ᱚᱱᱟ ᱤᱭᱟᱹᱛᱮ ᱥᱟᱨᱦᱟᱣ ᱤᱧ ᱮᱢᱟᱭ ᱠᱟᱱᱟ᱾ ᱟᱨ ᱟᱯᱮ ᱛᱤᱱᱟᱹᱜ ᱢᱮᱱᱟᱜ ᱯᱮ, ᱢᱟᱱᱚᱛᱟᱱ ᱜᱚ ᱵᱟᱵᱟ, ᱵᱚᱭᱦᱟ ᱢᱤᱥᱨᱟ ᱠᱚ, ᱟᱯᱮ ᱡᱚᱛᱚ ᱠᱚᱦᱚᱸ ᱱᱚᱣᱟ ᱥᱟᱵᱟᱫ ᱥᱠᱩᱞ ᱯᱨᱳᱜᱨᱟᱢ ᱨᱤᱧ ᱟᱛᱟᱝ ᱮᱫ ᱯᱮ ᱠᱟᱱᱟ᱾ ᱟᱨ ᱟᱵᱚ ᱥᱟᱢᱟᱝ ᱨᱮ ᱢᱮᱱᱟᱜ ᱠᱚ ᱢᱟᱱᱚᱛᱟᱱ ᱯᱟᱥᱴᱚᱨ ᱮᱥ ᱠᱤᱥᱠᱩ ᱟᱨ ᱢᱟᱦᱟᱥᱚᱭ ᱥᱚᱧᱡᱤᱵ ᱴᱩᱰᱩ, ᱢᱟᱦᱟᱥᱚᱭ ᱡᱳᱱᱟᱥ ᱢᱟᱨᱰᱤ, ᱟᱯᱮ ᱦᱚᱸ ᱱᱚᱣᱟ ᱯᱨᱳᱜᱨᱟᱢ ᱨᱤᱧ ᱟᱛᱟᱝ ᱮᱫ ᱯᱮ ᱠᱟᱱᱟ᱾ ᱱᱚᱣᱟ ᱫᱚ ᱯᱟᱸᱪᱟᱜ ᱯᱟᱴ ᱠᱟᱱ ᱛᱟᱵᱚᱱᱟ ᱟᱨ ᱱᱚᱣᱟ ᱦᱟᱯᱛᱟ ᱨᱮᱭᱟᱜ ᱵᱚᱦᱚᱜ ᱠᱟᱛᱷᱟ ᱫᱚ ᱠᱟᱱᱟ ᱥᱩᱞᱩᱠ ᱨᱮᱱ ᱵᱟᱹᱯᱩᱲᱤᱡ ᱨᱟᱡᱽᱠᱩᱣᱟᱹᱨ᱾ ᱟᱫᱚ ᱫᱮᱞᱟ, ᱞᱟᱦᱟ ᱥᱮᱫ ᱪᱟᱞᱟᱜ ᱞᱟᱦᱟ ᱨᱮᱵᱚᱱ ᱠᱚᱭᱟ᱾ ᱥᱮᱨᱢᱟ ᱨᱮᱱ ᱵᱟᱵᱟ, ᱜᱩᱱ ᱢᱟᱱᱟᱣ ᱟᱨ ᱞᱮ ᱡᱚᱦᱟᱨᱟᱢ ᱠᱟᱱᱟ, ᱱᱚᱣᱟ ᱥᱚᱢᱚᱭᱮᱢ ᱮᱢ ᱠᱟᱜ ᱞᱮ ᱚᱱᱟ ᱤᱭᱟᱹᱛᱮ ᱟᱹᱰᱤ ᱵᱟᱹᱲᱛᱤ ᱜᱩᱱ ᱢᱟᱱᱟᱣ ᱟᱨ ᱞᱮ ᱡᱚᱦᱟᱨᱟᱢ ᱠᱟᱱᱟ᱾ ᱮᱱᱛᱮ ᱟᱢ ᱫᱚ ᱟᱞᱮ ᱪᱮᱛᱟᱱ ᱨᱮ ᱟᱹᱰᱤ ᱟᱥᱟᱢᱵᱷᱮᱲ ᱫᱟᱭᱟ ᱫᱩᱞᱟᱹᱲᱮᱢ ᱥᱚᱫᱚᱨ ᱠᱟᱫᱟ, ᱚᱱᱟ ᱤᱭᱟᱹᱛᱮ ᱥᱟᱨᱦᱟᱣ ᱞᱮ ᱮᱢᱟᱢ ᱠᱟᱱᱟ ᱵᱟᱵᱟ᱾ ᱵᱤᱥᱮᱥ ᱠᱟᱭᱛᱮ ᱱᱤᱛᱚᱜ ᱟᱢᱟᱜ ᱛᱤ ᱨᱮᱞᱮ ᱡᱤᱢᱟᱹᱜ ᱠᱟᱱᱟ, ᱟᱢ ᱜᱮ ᱥᱚᱱᱚᱛ ᱡᱤᱣᱤ ᱛᱮ ᱯᱮᱨᱮᱡ ᱞᱮᱢᱮ ᱟᱨ ᱚᱠᱟ ᱠᱚ ᱠᱟᱛᱷᱟ ᱞᱮ ᱜᱟᱯᱟᱞ ᱢᱟᱨᱟᱣᱟ, ᱟᱢ ᱜᱮ ᱵᱩᱡᱷᱟᱹᱣ ᱞᱟᱹᱜᱤᱫ ᱫᱟᱲᱮ ᱮᱢᱟᱣᱟᱞᱮ ᱢᱮ ᱟᱨ ᱚᱱᱠᱟᱛᱮ ᱡᱮᱢᱚᱱ ᱢᱤᱢᱤᱫ ᱦᱚᱲ ᱠᱚ ᱴᱷᱮᱱ ᱟᱢᱟᱜ ᱵᱷᱟᱹᱜᱤ ᱥᱚᱢᱵᱟᱫ ᱞᱮ ᱯᱟᱥᱱᱟᱣ ᱫᱟᱲᱮᱭᱟᱜ᱾ ᱱᱤᱭᱟᱹ ᱥᱚᱢᱚᱭ ᱨᱮ ᱡᱚᱛᱚ ᱠᱚ ᱟᱢᱟᱜ ᱛᱤ ᱨᱮᱞᱮ ᱡᱤᱢᱟᱹᱜ ᱠᱟᱱᱟ᱾ ᱱᱤᱭᱟᱹ ᱜᱮ ᱦᱩᱰᱤᱧ ᱱᱮᱦᱚᱨ ᱠᱚᱭ ᱡᱚᱝ ᱥᱮᱨᱢᱟ ᱨᱮ ᱟᱛᱟᱝ ᱟᱨ ᱮᱢ ᱟᱸᱡᱚᱢ ᱠᱟᱫᱟ ᱞᱮᱭᱟ᱾ ᱟᱢᱮᱱ᱾ ᱟᱢᱮᱱ᱾ ᱫᱮᱞᱟ ᱵᱚᱱ ᱱᱤᱛᱚᱜ ᱫᱚ ᱫᱤᱥᱟᱹ ᱠᱟᱹᱞᱤ ᱵᱚᱱ ᱧᱮᱞᱟ, ᱟᱨ ᱚᱱᱟ ᱫᱚ ᱧᱟᱢᱚᱜ ᱠᱟᱱᱟ ᱡᱤᱥᱟᱭᱟ 9 ᱨᱮᱭᱟᱜ 6 ᱨᱮ᱾ ᱱᱚᱰᱮ ᱢᱮᱱᱮᱫ ᱠᱟᱱᱟ, ᱢᱤᱫᱴᱮᱱ ᱜᱤᱫᱽᱨᱟᱹᱭ ᱡᱟᱱᱟᱢ ᱟᱠᱟᱱ ᱛᱟᱵᱚᱱᱟ, ᱢᱤᱫᱴᱮᱱ ᱠᱚᱲᱟ ᱜᱤᱫᱽᱨᱟᱹ ᱵᱚᱱ ᱧᱟᱢ ᱟᱠᱟᱫᱮᱭᱟ᱾ ᱢᱟᱹᱞᱤᱠᱤ ᱫᱚ ᱩᱱᱤᱭᱟᱜ ᱛᱟᱨᱮᱱ ᱨᱮ ᱛᱟᱦᱮᱱᱟ ᱟᱨ ᱩᱱᱤ ᱫᱚᱭ ᱧᱩᱛᱩᱢᱚᱜᱼᱟ ᱦᱟᱦᱟᱲᱟ ᱥᱚᱥᱚᱞᱦᱟᱭᱤᱡ, ᱡᱚᱨᱟᱱ ᱤᱥᱥᱚᱨ, ᱡᱟᱭᱡᱩᱜᱽ ᱨᱮᱱ ᱵᱟᱵᱟ, ᱥᱩᱞᱩᱠ ᱨᱮᱱ ᱨᱟᱡᱽ ᱜᱮ᱾ ᱱᱚᱰᱮ ᱫᱚ ᱢᱤᱫᱴᱮᱱ ᱜᱤᱫᱽᱨᱟᱹ ᱵᱚᱱ ᱧᱟᱢᱮ ᱠᱟᱱᱟ ᱟᱨ ᱩᱱᱤ ᱫᱚ ᱥᱚᱥᱚᱞᱦᱟᱭᱤᱡ ᱟᱨ ᱡᱚᱨᱟᱱ ᱤᱥᱥᱚᱨ ᱠᱟᱱᱟᱭ, ᱡᱟᱭᱡᱩᱜᱽ ᱨᱮᱱ ᱵᱟᱵᱟ ᱟᱨ ᱥᱩᱞᱩᱠ ᱨᱮᱱ ᱨᱟᱡᱽ ᱜᱮ᱾ ᱟᱫᱚ ᱱᱚᱣᱟ ᱯᱩᱥᱴᱟᱹᱣ ᱛᱮᱵᱚᱱ ᱧᱮᱞᱟ, ᱱᱚᱰᱮ ᱢᱤᱫᱴᱮᱱ ᱠᱟᱹᱦᱱᱤ ᱮᱢ ᱠᱟᱱᱟ᱾ ᱱᱚᱰᱮ ᱫᱚ ᱢᱤᱫᱴᱮᱱ ᱵᱤᱜᱽᱜᱟᱱᱤᱠ ᱵᱚᱱ ᱧᱟᱢᱮ ᱠᱟᱱᱟ ᱟᱨ ᱩᱱᱤ ᱫᱚ ᱦᱩᱭᱩᱜ ᱠᱟᱱᱟ ᱰᱚᱠᱴᱚᱨ ᱨᱚᱵᱟᱨᱴ ᱳᱯᱮᱱᱦᱟᱭᱢᱟᱨ, ᱚᱠᱚᱭ ᱫᱚ ᱮᱴᱚᱢᱤᱠ ᱵᱳᱢᱟ ᱵᱮᱱᱟᱣ ᱦᱚᱸᱭ ᱧᱮᱞ ᱛᱚᱫᱟᱨᱚᱛᱮᱫ ᱛᱟᱦᱮᱱ᱾ ᱟᱨ ᱩᱱᱤ ᱫᱚ ᱟᱢᱮᱨᱤᱠᱟ ᱨᱮᱱ ᱪᱟᱞᱟᱣᱟ ᱠᱚ ᱥᱮ ᱪᱟᱞᱟᱣ ᱵᱟᱱᱟᱣ ᱠᱚ ᱢᱤᱫᱴᱮᱱ ᱫᱩᱯᱲᱩᱵ ᱨᱮᱭ ᱥᱮᱞᱮᱫ ᱮᱱᱟ ᱟᱨ ᱩᱱᱠᱩ ᱫᱚ ᱩᱱᱤ ᱠᱚ ᱠᱩᱞᱤ ᱠᱮᱫᱮᱭᱟ, ᱡᱩᱫᱤ ᱱᱚᱣᱟ ᱦᱟᱹᱛᱭᱟᱹᱨ ᱠᱷᱚᱱ ᱡᱟᱦᱟᱱ ᱨᱩᱠᱷᱤᱭᱟᱹᱜ ᱥᱮ ᱵᱟᱧᱪᱟᱜ ᱨᱮᱭᱟᱜ ᱡᱟᱦᱟᱱᱟᱜ ᱢᱮᱱᱟᱜᱼᱟ? ᱟᱨ ᱩᱱᱤ ᱢᱟᱨᱟᱝ ᱵᱷᱳᱭᱛᱤᱠ ᱵᱤᱜᱽᱜᱟᱱᱤ ᱫᱚᱭ ᱢᱮᱱ ᱠᱮᱫᱟ, ᱠᱷᱟᱹᱴᱤ ᱜᱮ᱾ ᱟᱨ ᱩᱱᱤ ᱫᱚ ᱚᱱᱟᱭ ᱢᱮᱱ ᱠᱮᱫ ᱠᱷᱟᱱ ᱩᱱᱠᱩ ᱫᱚ ᱩᱱᱤ ᱠᱚ ᱠᱚᱭᱚᱜ ᱩᱨᱤᱡ ᱟᱠᱟᱫᱮ ᱛᱟᱦᱮᱱᱟ ᱟᱨ ᱰᱚᱠᱴᱚᱨ ᱳᱯᱮᱱᱦᱟᱭᱢᱟᱨ ᱫᱚ ᱟᱸᱡᱚᱢ ᱞᱟᱹᱜᱤᱫ ᱛᱮ ᱠᱚᱭᱚᱜ ᱦᱚᱨ ᱟᱠᱟᱫ ᱦᱚᱲ ᱥᱮᱫ ᱮ ᱠᱚᱭᱚᱜ ᱠᱮᱫᱟ ᱟᱨ ᱢᱟᱹᱦᱤᱨ ᱟᱲᱟᱝ ᱛᱮᱭ ᱢᱮᱱ ᱠᱮᱫᱟ, ᱥᱩᱞᱩᱠ ᱥᱮ ᱥᱟᱱᱛᱤ ᱫᱚ ᱢᱟᱱᱣᱟ ᱡᱟᱹᱛ ᱠᱚ ᱞᱟᱹᱜᱤᱫ ᱛᱮ ᱢᱤᱫᱴᱮᱱ ᱢᱟᱨᱟᱝ ᱠᱩᱠᱢᱩ ᱠᱟᱱᱟ᱾ ᱟᱢᱫᱟᱡᱽ ᱟᱠᱟᱱ ᱡᱮ ᱱᱚᱣᱟ ᱫᱷᱟᱹᱨᱛᱤ ᱨᱮᱭᱟᱜ ᱤᱛᱤᱦᱟᱥ ᱮᱦᱚᱵ ᱟᱠᱟᱱ ᱠᱷᱚᱱ ᱮᱠᱮᱱ 8% ᱜᱮ ᱱᱚᱣᱟ ᱫᱷᱟᱹᱨᱛᱤ ᱨᱮ ᱯᱩᱨᱟᱹᱣ ᱟᱠᱟᱱᱟ ᱥᱮ ᱛᱟᱦᱮᱸ ᱠᱟᱱᱟ᱾ ᱱᱚᱣᱟ ᱠᱚ ᱵᱚᱪᱷᱚᱨ ᱠᱚᱨᱮ ᱠᱚᱢ ᱛᱮᱦᱚᱸ 8000 ᱜᱟᱱ ᱨᱟᱡᱤᱱᱟᱢᱟ ᱠᱚ ᱨᱟᱹᱯᱩᱫ ᱟᱠᱟᱱ ᱱᱚᱣᱟ ᱜᱚᱴᱟ ᱫᱷᱟᱹᱨᱛᱤ ᱨᱮᱭᱟᱜ ᱯᱟᱹᱦᱤᱞᱟᱜ ᱞᱟᱹᱲᱦᱟᱹᱭ᱾ ᱯᱟᱹᱦᱤᱞᱟᱜ ᱞᱟᱹᱲᱦᱟᱹᱭ ᱠᱷᱚᱱ ᱟᱫᱷᱟ ᱥᱟᱭ ᱥᱮᱨᱢᱟ ᱛᱟᱭᱚᱢ ᱦᱟᱹᱵᱤᱡ ᱛᱮ ᱚᱠᱟ ᱫᱚ ᱞᱟᱹᱲᱦᱟᱹᱭ ᱠᱚ ᱪᱟᱵᱟᱭ ᱨᱮᱭᱟᱜ ᱞᱟᱹᱲᱦᱟᱹᱭ ᱦᱩᱭᱩᱜ ᱡᱟᱹᱨᱩᱲ ᱛᱟᱦᱮᱸ ᱠᱟᱱ, ᱚᱱᱟ ᱚᱠᱛᱮ ᱨᱮ 100 ᱥᱮᱨᱢᱟ ᱨᱮᱭᱟᱜ ᱞᱟᱹᱜᱤᱫ ᱛᱮ ᱮᱠᱮᱱ 2 ᱢᱤᱱᱤᱴ ᱞᱟᱹᱜᱤᱫ ᱥᱟᱱᱛᱤ ᱛᱟᱦᱮᱸ ᱠᱟᱱᱟ᱾ ᱦᱚᱲᱟᱜ ᱠᱩᱠᱢᱩ ᱛᱟᱦᱮᱸ ᱠᱟᱱᱟ ᱡᱮ ᱱᱚᱣᱟ ᱫᱷᱟᱹᱨᱛᱤ ᱨᱮ ᱥᱟᱱᱛᱤ ᱧᱟᱢᱚᱜᱼᱟ, ᱢᱮᱱᱠᱷᱟᱱ ᱚᱠᱟ ᱢᱩᱪᱟᱹᱫ ᱞᱟᱹᱲᱦᱟᱹᱭ ᱛᱟᱦᱮᱸ ᱠᱟᱱ ᱟᱨ ᱚᱱᱟ ᱛᱟᱭᱚᱢ ᱫᱚ ᱞᱟᱹᱲᱦᱟᱹᱭ ᱵᱟᱝ ᱦᱩᱭᱩᱜᱼᱟ ᱢᱮᱱ ᱠᱟᱛᱮ, ᱢᱮᱱᱠᱷᱟᱱ ᱚᱱᱟ ᱛᱟᱭᱚᱢ ᱮᱠᱮᱱ 2 ᱢᱤᱱᱤᱴ ᱜᱮ ᱥᱟᱱᱛᱤ ᱛᱟᱦᱮᱸ ᱠᱟᱱᱟ᱾ ᱪᱮᱫ ᱞᱮᱠᱟ ᱪᱮᱛᱟᱱ ᱨᱮᱵᱚᱱ ᱧᱮᱞ ᱠᱮᱫᱟ, ᱟᱵᱚᱨᱮᱱ ᱢᱤᱫᱴᱮᱱ ᱪᱤᱞᱤ ᱥᱩᱞᱩᱠ ᱨᱮᱱ ᱨᱟᱡᱽ ᱵᱚᱱ ᱧᱟᱢᱮ ᱠᱟᱱᱟ᱾ ᱩᱱᱤ ᱨᱟᱡᱽ ᱠᱩᱸᱣᱟᱨ ᱫᱚ ᱪᱮᱫ ᱞᱮᱠᱟ ᱟᱵᱚ ᱛᱟᱞᱟᱨᱮ ᱥᱩᱞᱩᱠᱮ ᱟᱹᱜᱩᱭᱮᱫ ᱠᱟᱱᱟ, ᱟᱫᱚ ᱯᱩᱥᱴᱟᱹᱣ ᱛᱮᱵᱚᱱ ᱧᱮᱞᱟ᱾ ᱟᱨ ᱫᱮᱞᱟ ᱞᱟᱦᱟ ᱥᱮᱫ ᱵᱚᱱ ᱪᱟᱞᱟᱜᱼᱟ ᱨᱚᱵᱤᱵᱟᱨ ᱦᱤᱞᱳᱜ ᱨᱮᱭᱟᱜ ᱯᱟᱴ ᱨᱮ᱾ ᱱᱚᱰᱮ ᱫᱚᱭ ᱢᱮᱱᱮᱫ ᱠᱟᱱᱟ, ᱜᱟᱹᱞᱤᱞ ᱞᱟᱹᱜᱤᱫ ᱛᱮ ᱫᱷᱩᱱ ᱨᱮᱭᱟᱜ ᱢᱩᱪᱟᱹᱫ ᱥᱮ ᱚᱠᱟᱴᱟᱜ ᱢᱩᱦᱤᱢ ᱨᱮᱭᱟᱜ ᱢᱩᱪᱟᱹᱫ ᱵᱚᱱ ᱢᱮᱱ ᱫᱟᱲᱮ ᱠᱮᱭᱟ᱾ ᱟᱫᱚ ᱟᱵᱚ ᱱᱮᱦᱚᱨᱟᱭ ᱠᱟᱱᱟ ᱵᱚᱱ ᱟᱵᱚᱨᱮᱱ ᱯᱟᱥᱴᱚᱨ ᱡᱮᱢᱚᱱ ᱱᱚᱣᱟᱭ ᱞᱟᱹᱭ ᱵᱩᱡᱷᱟᱹᱣ ᱟᱵᱚᱱ᱾ ᱟᱹᱰᱤ ᱢᱚᱡᱽ ᱱᱚᱜᱼᱚᱭ ᱵᱚᱦᱚᱜ ᱠᱟᱛᱷᱟ ᱵᱚᱱ ᱧᱮᱞᱮᱫ ᱠᱟᱱ ᱱᱚᱣᱟ ᱦᱟᱯᱛᱟ ᱨᱮᱭᱟᱜ ᱥᱩᱞᱩᱠ ᱨᱮᱱ ᱵᱟᱹᱯᱲᱤᱡ ᱨᱟᱡᱽᱠᱩᱸᱣᱟᱨ᱾ ᱚᱱᱮ ᱵᱚᱱ ᱟᱸᱡᱚᱢ ᱠᱮᱫ, ᱥᱩᱞᱩᱠ ᱫᱚ ᱚᱠᱚᱭ ᱵᱟᱝ ᱡᱟᱹᱨᱩᱲᱤᱭᱟ᱾ ᱡᱟᱦᱟᱸ ᱛᱤᱱᱟᱹᱜ ᱢᱟᱱᱣᱟ ᱠᱚ ᱠᱩᱨᱩᱢᱩᱴᱩ ᱟᱠᱟᱫ ᱨᱮᱦᱚᱸ ᱥᱩᱞᱩᱠ ᱧᱟᱢ ᱞᱟᱹᱜᱤᱫ, ᱮᱱᱦᱚᱸ ᱵᱟᱠᱚ ᱧᱟᱢ ᱫᱟᱲᱮ ᱠᱟᱣᱫᱟ᱾ ᱟᱫᱚ ᱵᱚᱱ ᱧᱮᱞ ᱠᱮᱭᱟ ᱥᱩᱞᱩᱠ ᱫᱚ ᱚᱠᱟ ᱨᱮᱵᱚᱱ ᱧᱟᱢ ᱠᱮᱭᱟ ᱥᱮ ᱚᱠᱚᱭ ᱦᱚᱛᱮ ᱛᱮ ᱦᱩᱭ ᱫᱟᱲᱮᱭᱟᱜᱼᱟ᱾ ᱱᱚᱣᱟ ᱫᱷᱟᱹᱨᱛᱤ ᱨᱮ ᱛᱤᱱᱟᱹᱜ ᱞᱟᱹᱴᱩ ᱞᱟᱹᱴᱩ ᱨᱟᱡᱽ ᱨᱟᱯᱟᱡᱽ ᱠᱚᱠᱚ ᱛᱟᱦᱮᱸ ᱠᱟᱱ, ᱥᱟᱱᱟᱢ ᱠᱚ ᱠᱩᱨᱩᱢᱩᱴᱩ ᱟᱠᱟᱫᱼᱟ ᱵᱚᱞᱮ ᱢᱤᱫᱴᱮᱱ ᱥᱩᱞᱩᱠ ᱟᱹᱜᱩᱭ ᱥᱮ ᱥᱩᱞᱩᱠ ᱵᱮᱱᱟᱣ ᱟᱯᱱᱟᱨ ᱟᱯᱱᱟᱨ ᱨᱟᱡᱚᱥᱴᱤ ᱨᱮ, ᱢᱮᱱᱠᱷᱟᱱ ᱚᱱᱟ ᱫᱚ ᱵᱟᱝ ᱦᱩᱭ ᱫᱟᱲᱮ ᱟᱠᱟᱱᱟ᱾ ᱢᱮᱱᱠᱷᱟᱱ ᱵᱚᱱ ᱧᱮᱞᱟ, ᱵᱚᱦᱚᱜ ᱠᱟᱛᱷᱟ ᱡᱮᱞᱮᱠᱟ ᱢᱮᱱᱮᱫ ᱠᱟᱱ ᱱᱚᱰᱮ, ᱥᱩᱞᱩᱠ ᱨᱮᱱ ᱵᱟᱹᱯᱩᱲᱤᱡ ᱨᱟᱡᱽᱠᱩᱢᱟᱨ᱾ ᱟᱨ ᱠᱷᱟᱹᱴᱤ ᱜᱮᱵᱚᱱ ᱵᱟᱰᱟᱭᱟ ᱯᱟᱥᱮᱡ ᱱᱩᱭ ᱠᱟᱱ ᱜᱮᱭᱟᱭ ᱚᱠᱚᱭ ᱫᱚ ᱥᱩᱞᱩᱠ ᱮ ᱮᱢ ᱫᱟᱲᱮᱭᱟᱜ ᱟᱵᱚᱣᱟᱜ ᱡᱤᱭᱚᱱ ᱨᱮ᱾ ᱫᱮᱞᱟ ᱵᱚᱱ ᱱᱚᱣᱟ ᱨᱚᱵᱤᱵᱟᱨ ᱦᱤᱞᱳᱜ ᱯᱟᱴ ᱨᱮ ᱚᱱᱮ ᱢᱮᱱ ᱠᱮᱫ ᱞᱮᱠᱟ ᱜᱟᱹᱞᱤᱞ ᱞᱟᱹᱜᱤᱫ ᱛᱮ ᱫᱷᱩᱱ ᱨᱮᱭᱟᱜ ᱢᱩᱪᱟᱹᱫ᱾ ᱱᱚᱰᱮ ᱵᱚᱱ ᱧᱮᱞᱮᱫ ᱠᱟᱱ ᱜᱟᱹᱞᱤᱞ ᱞᱟᱹᱜᱤᱫ ᱛᱮ ᱫᱷᱩᱱ ᱨᱮᱭᱟᱜ ᱢᱩᱪᱟᱹᱫ᱾ ᱤᱧ ᱫᱚ ᱱᱚᱣᱟ ᱦᱚᱸᱧ ᱢᱮᱱ ᱦᱚᱪᱚ ᱠᱮᱭᱟ, ᱮᱠᱮᱱ ᱜᱟᱹᱞᱤᱞ ᱞᱟᱹᱜᱤᱫ ᱫᱚ ᱵᱟᱝ, ᱢᱮᱱᱠᱷᱟᱱ ᱱᱚᱣᱟ ᱵᱚᱱ ᱦᱩᱫᱤᱥ ᱠᱮᱭᱟ ᱵᱚᱞᱮ ᱟᱵᱚᱣᱟᱜ ᱡᱤᱭᱚᱱ ᱨᱮᱦᱚᱸ ᱫᱷᱩᱱ ᱨᱮᱭᱟᱜ ᱢᱩᱪᱟᱹᱫ ᱦᱩᱭ ᱫᱟᱲᱮᱭᱟᱜᱼᱟ᱾ ᱦᱮᱸ ᱥᱮ ᱵᱟᱝ? ᱚᱱᱠᱟ ᱦᱩᱭ ᱫᱟᱲᱮᱭᱟᱜᱼᱟ᱾ ᱱᱚᱰᱮ ᱵᱚᱱ ᱧᱮᱞᱟ ᱛᱮᱦᱮᱧ ᱢᱤᱫ ᱜᱷᱟᱹᱲᱤ ᱞᱟᱹᱜᱤᱫ ᱜᱟᱹᱞᱤᱞ ᱞᱟᱹᱜᱤᱫ ᱛᱮ ᱫᱷᱩᱱ ᱨᱮᱭᱟᱜ ᱢᱩᱪᱟᱹᱫ, ᱢᱮᱱᱠᱷᱟᱱ ᱟᱵᱚᱣᱟᱜ ᱡᱤᱭᱚᱱ ᱨᱮᱭᱟᱜ ᱦᱚᱸᱵᱚᱱ ᱦᱩᱫᱤᱥᱟ ᱚᱠᱟ ᱞᱮᱠᱟᱛᱮ ᱟᱵᱚᱣᱟᱜ ᱡᱤᱭᱚᱱ ᱨᱮᱭᱟᱜ ᱫᱷᱩᱱ, ᱢᱩᱦᱤᱱ, ᱢᱩᱥᱠᱤᱞ, ᱚᱱᱟ ᱠᱚ ᱠᱷᱚᱱ ᱪᱤᱠᱟ ᱫᱟᱲᱮᱭᱟᱜᱼᱟ ᱵᱚᱱ ᱥᱟᱦᱟ ᱨᱮ ᱥᱮ ᱵᱚᱱ ᱵᱟᱧᱪᱟᱣ ᱫᱟᱲᱮᱭᱟᱜᱼᱟ ᱥᱮ ᱢᱩᱪᱟᱹᱫ ᱦᱩᱭ ᱫᱟᱲᱮᱭᱟᱜᱼᱟ᱾ ᱟᱫᱚ ᱱᱚᱣᱟ ᱜᱟᱹᱞᱤᱞ ᱵᱟᱵᱚᱫ ᱛᱮᱵᱚᱱ ᱧᱮᱞᱟ, ᱡᱮᱥᱟᱭᱟ 9 ᱨᱮᱭᱟᱜ 1 ᱠᱷᱚᱱ 5 ᱤᱧ ᱯᱟᱲᱦᱟᱣ ᱟᱸᱡᱚᱢ ᱵᱚᱱ ᱠᱟᱱᱟ, ᱤᱱᱟᱹ ᱠᱟᱛᱮ ᱵᱚᱱ ᱠᱩᱨᱩᱢᱩᱴᱩᱭᱟ ᱚᱠᱟ ᱞᱮᱠᱟᱛᱮ ᱱᱚᱣᱟ ᱫᱚ ᱟᱵᱚ ᱞᱟᱹᱜᱤᱫ ᱯᱩᱥᱴᱟᱹᱣ ᱫᱟᱲᱮ ᱠᱚᱜᱼᱟ᱾ ᱱᱚᱰᱮ ᱢᱮᱱᱮᱫ ᱠᱟᱱᱟ ᱱᱚᱝᱠᱟ ᱞᱮᱠᱟ, ᱢᱮᱱᱠᱷᱟᱱ ᱫᱷᱩᱱ ᱫᱚ ᱵᱟᱝ ᱦᱩᱭᱩᱜᱼᱟ ᱚᱱᱟ ᱫᱤᱥᱚᱢ ᱞᱟᱹᱜᱤᱫ, ᱚᱱᱮ ᱚᱠᱟᱨᱮ ᱱᱤᱛ ᱜᱟᱹᱲ ᱢᱮᱱᱟᱜ᱾ ᱥᱮᱫᱟᱭ ᱡᱚᱠᱷᱮᱡ ᱜᱮ ᱩᱱᱤ ᱫᱚ ᱥᱮᱵᱩᱞᱩᱱ ᱟᱨ ᱱᱟᱯᱛᱟᱞᱤ ᱨᱮᱭᱟᱜ ᱫᱤᱥᱚᱢᱮ ᱱᱤᱦᱟᱹᱛ ᱞᱮᱫᱟ, ᱢᱮᱱᱠᱷᱟᱱ ᱥᱮᱥ ᱫᱤᱱ ᱠᱚᱨᱮ ᱫᱚ ᱱᱚᱣᱟ ᱴᱚᱴᱷᱟᱭ ᱢᱟᱱᱚᱛᱟ, ᱡᱟᱞᱟᱯᱩᱨᱤ ᱟᱲᱮ ᱛᱮᱭᱟᱜ ᱦᱚᱨ ᱠᱷᱚᱱ ᱡᱚᱨᱫᱟᱱ ᱚᱱ ᱯᱟᱨᱚᱢ ᱦᱟᱹᱵᱤᱡ ᱜᱮ᱾ ᱦᱮᱸ, ᱵᱚᱸᱜᱟᱱ ᱦᱚᱲ ᱡᱟᱹᱛ ᱨᱮᱱ ᱠᱚᱣᱟᱜ ᱜᱟᱹᱞᱤᱞ ᱦᱟᱹᱵᱤᱡ ᱜᱮ᱾ ᱧᱩᱛ ᱨᱮᱠᱚ ᱛᱟᱲᱟᱢᱮᱫ ᱛᱟᱦᱮᱸ ᱠᱟᱱ ᱡᱟᱹᱛ ᱨᱮᱱ ᱠᱚᱫᱚ ᱢᱟᱨᱟᱝ ᱚᱠᱚᱡ ᱢᱟᱨᱥᱟᱞ ᱠᱚ ᱧᱮᱞ ᱟᱠᱟᱫᱟ᱾ ᱢᱚᱨᱚᱱ ᱫᱷᱩᱸᱫ ᱨᱮᱭᱟᱜ ᱫᱤᱥᱚᱢ ᱨᱮ ᱵᱮᱨᱮᱞ ᱟᱠᱟᱱ ᱛᱟᱦᱮᱱ ᱠᱚ, ᱩᱱᱠᱩ ᱪᱮᱛᱟᱱ ᱨᱮᱫᱚ ᱢᱟᱨᱥᱟᱞ ᱵᱟᱢᱵᱮᱨ ᱟᱠᱟᱱᱟ᱾ ᱩᱱᱠᱩ ᱡᱟᱹᱛ ᱨᱮᱱ ᱠᱚᱢ ᱵᱟᱫᱷᱟᱣ ᱟᱠᱟᱫ ᱠᱚᱣᱟ, ᱩᱱᱠᱩᱣᱟᱜ ᱨᱟᱹᱥᱠᱟᱹᱢ ᱢᱟᱨᱟᱝ ᱟᱠᱟᱫ ᱛᱟᱠᱚᱣᱟ᱾ ᱟᱢ ᱥᱟᱢᱟᱝ ᱨᱮᱠᱚ ᱨᱟᱹᱥᱠᱟᱹᱜ ᱠᱟᱱᱟ, ᱤᱨᱚᱜ ᱫᱤᱱ ᱨᱮᱠᱚ ᱨᱟᱹᱥᱠᱟᱹᱜ ᱞᱮᱠᱟ, ᱞᱩᱴᱟᱜ ᱠᱚ ᱦᱟᱹᱴᱤᱧ ᱡᱚᱝ ᱡᱚᱠᱷᱮᱡ ᱠᱚ ᱦᱩᱞᱟᱹᱥᱚᱜ ᱞᱮᱠᱟ᱾ ᱮᱱᱛᱮ ᱩᱱᱤᱭᱟᱜ ᱦᱚᱴᱚᱜ ᱨᱮᱭᱟᱜ ᱦᱟᱢᱟᱞ ᱟᱨᱟᱲ ᱟᱨ ᱩᱱᱤᱭᱟᱜ ᱛᱟᱨᱮᱱ ᱨᱮᱭᱟᱜ ᱢᱟᱨᱟᱲ, ᱢᱮᱛᱟᱜ ᱢᱮ, ᱩᱱᱤ ᱡᱚᱦᱚᱛᱤᱡ ᱨᱮᱭᱟᱜ ᱯᱟᱭᱲᱟ ᱜᱮ᱾ ᱟᱢ ᱫᱚᱢ ᱠᱟᱪᱟ ᱠᱩᱪᱟᱹ ᱟᱠᱟᱫᱟ ᱢᱤᱫᱤᱭᱟᱱ ᱨᱮᱭᱟᱜ ᱫᱤᱱ ᱨᱮ ᱞᱮᱠᱟ᱾ ᱮᱱᱛᱮ ᱞᱟᱹᱲᱦᱟᱹᱭ ᱦᱩᱞᱢᱟᱞ ᱨᱮ ᱯᱟᱱᱟᱦᱤ ᱞᱮᱱ ᱦᱚᱲᱟᱜ ᱢᱤᱫ ᱠᱮ ᱢᱤᱫ ᱯᱟᱱᱟᱦᱤ ᱟᱨ ᱢᱟᱭᱟᱢ ᱨᱮ ᱡᱚᱵᱮ ᱞᱮᱱ ᱢᱤᱫ ᱠᱮ ᱢᱤᱫ ᱠᱤᱪᱨᱤᱡ ᱫᱚ ᱟᱛᱟᱨ ᱜᱤᱰᱤᱜ ᱞᱟᱹᱜᱤᱫ ᱦᱩᱭᱩᱜᱼᱟ, ᱥᱮᱸᱜᱮᱞ ᱞᱟᱹᱜᱤᱫ ᱥᱟᱦᱟᱱ ᱞᱮᱠᱟᱜᱮ᱾ ᱱᱚᱰᱮ ᱵᱚᱱ ᱧᱮᱞᱮᱫ ᱠᱟᱱ, ᱚᱱᱮ ᱜᱟᱹᱞᱤᱞ ᱞᱟᱹᱜᱤᱫ ᱢᱤᱫᱴᱮᱱ ᱪᱮᱫ ᱫᱷᱩᱱ ᱨᱮᱭᱟᱜ ᱢᱩᱪᱟᱹᱫ᱾ ᱱᱚᱰᱮ ᱵᱚᱱ ᱯᱟᱲᱦᱟᱣ ᱟᱸᱡᱚᱢ ᱠᱮᱫᱟ, ᱧᱩᱛ ᱨᱮ ᱛᱟᱲᱟᱢᱮᱫ ᱛᱟᱦᱮᱸ ᱠᱟᱱ ᱡᱟᱹᱛ ᱨᱮᱱ ᱠᱚᱫᱚ ᱢᱟᱨᱟᱝ ᱚᱠᱚᱡ ᱢᱟᱨᱥᱟᱞ ᱠᱚ ᱧᱮᱞ ᱟᱠᱟᱫᱟ᱾ ᱱᱚᱰᱮ ᱟᱵᱚᱣᱟᱜ ᱡᱤᱭᱚᱱ ᱨᱮ ᱟᱭᱢᱟ ᱡᱚᱠᱷᱮᱡ ᱵᱚᱱ ᱧᱮᱞᱟ, ᱢᱩᱥᱠᱤᱞᱟᱜ ᱥᱮ ᱥᱟᱢᱟᱝ ᱵᱚᱱ ᱧᱮᱞ ᱞᱮᱠᱷᱟᱡ ᱫᱟᱨᱟᱭ ᱠᱟᱱ ᱫᱤᱱ ᱟᱵᱚᱣᱟᱜ ᱡᱤᱭᱚᱱ ᱨᱮ ᱚᱠᱟ ᱞᱮᱠᱟ ᱦᱩᱭ ᱫᱟᱲᱮᱭᱟᱜᱼᱟ᱾ ᱟᱭᱢᱟ ᱡᱚᱠᱷᱮᱡ ᱫᱚᱵᱚᱱ ᱢᱮᱱᱟ, ᱤᱧᱟᱹᱜ ᱡᱤᱭᱚᱱ ᱨᱮᱫᱚ ᱢᱩᱥᱠᱤᱞᱟᱜ ᱜᱮ ᱧᱮᱞᱚᱜ ᱠᱟᱱᱟ, ᱥᱮ ᱩᱱᱟᱹᱜ ᱵᱷᱚᱵᱤᱥᱥᱚᱛ ᱨᱮ ᱡᱟᱦᱟᱱ ᱢᱚᱡᱟᱜ ᱵᱟᱹᱧ ᱧᱮᱞ ᱧᱟᱢᱮᱫ ᱠᱟᱱᱟ, ᱚᱱᱠᱟ ᱟᱴᱠᱟᱨᱚᱜᱼᱟ᱾ ᱢᱮᱱᱠᱷᱟᱱ ᱱᱚᱰᱮ ᱵᱚᱱ ᱧᱮᱞᱮᱫ ᱠᱟᱱ, ᱱᱚᱜᱼᱚᱭ ᱜᱟᱹᱞᱤᱞ ᱞᱟᱹᱜᱤᱫ ᱛᱮ ᱢᱤᱫᱴᱮᱱ ᱫᱷᱩᱱ ᱨᱮᱭᱟᱜ ᱢᱩᱪᱟᱹᱫ ᱫᱚ ᱚᱠᱟ ᱞᱮᱠᱟᱛᱮ ᱦᱩᱭᱩᱜ ᱠᱟᱱᱟ? ᱱᱚᱰᱮ ᱚᱱᱮᱧ ᱯᱟᱲᱦᱟᱣ ᱠᱮᱫ ᱞᱮᱠᱟ ᱢᱮᱱᱮᱫ ᱠᱟᱱᱟ, ᱩᱱᱠᱩ ᱡᱟᱹᱛ ᱨᱮᱱ ᱠᱚᱢ ᱵᱟᱰᱷᱟᱣ ᱟᱠᱟᱫ ᱠᱚ, ᱩᱱᱠᱩᱣᱟᱜ ᱨᱟᱹᱥᱠᱟᱹᱢ ᱢᱟᱨᱟᱝ ᱟᱠᱟᱫ ᱛᱟᱠᱚᱣᱟ᱾ ᱟᱭᱢᱟ ᱞᱮᱠᱟ ᱱᱚᱰᱮ ᱨᱚᱲᱚᱜ ᱠᱟᱱᱟ᱾ ᱚᱱᱟ ᱞᱟᱦᱟ ᱟᱨ ᱢᱤᱫ ᱟᱭᱟᱛᱤᱧ ᱯᱟᱲᱦᱟᱣ ᱤᱧ ᱢᱮᱱᱮᱫ ᱠᱟᱱ, ᱤᱱᱟᱹ ᱠᱟᱛᱮ ᱵᱚᱱ ᱧᱮᱞᱟ ᱞᱟᱦᱟ ᱥᱮᱫ᱾ ᱱᱚᱣᱟ ᱫᱚᱭ ᱢᱮᱱᱮᱫ ᱠᱟᱱᱟ ᱡᱮᱥᱟᱭᱟ 8 ᱨᱮᱭᱟᱜ 21 ᱟᱨ 22 ᱨᱮ ᱱᱚᱝᱠᱟ ᱞᱮᱠᱟᱭ ᱢᱮᱱᱮᱫ ᱠᱟᱱᱟ, ᱩᱱᱠᱩ ᱫᱚ ᱫᱤᱥᱚᱢ ᱛᱟᱞᱟ ᱛᱮᱠᱚ ᱯᱟᱨᱚᱢ ᱥᱮᱱᱚᱜᱼᱟ, ᱦᱟᱨᱠᱮᱛ ᱛᱮ ᱛᱮᱱ ᱟᱠᱟᱱ ᱟᱨ ᱨᱮᱸᱜᱮᱡ ᱛᱮ ᱟᱴᱟᱯ ᱡᱟᱲᱟᱯ ᱟᱠᱟᱱ, ᱨᱮᱸᱜᱮᱡ ᱞᱮᱠᱚ ᱨᱮ ᱠᱷᱤᱥᱚᱜ ᱛᱮ ᱟᱠᱚᱨᱮᱱ ᱨᱟᱡᱽ ᱟᱨ ᱟᱠᱚᱨᱮᱱ ᱤᱥᱚᱨ ᱠᱚ ᱥᱟᱨᱟᱯ ᱠᱤᱱᱟ ᱟᱨ ᱪᱚᱴ ᱥᱮᱫ ᱠᱚ ᱵᱮᱸᱜᱮᱫ ᱨᱟᱠᱟᱵᱟ᱾ ᱱᱚᱣᱟ ᱵᱚᱱ ᱧᱮᱞᱮᱫ ᱠᱟᱱ, ᱱᱚᱣᱟ ᱜᱟᱹᱞᱤᱞ ᱨᱮ ᱚᱠᱟ ᱫᱷᱩᱱ ᱨᱮᱭᱟᱜ ᱵᱚᱱ ᱨᱚᱲᱮᱫ ᱠᱟᱱ, ᱚᱱᱟ ᱞᱟᱦᱟ ᱨᱮᱭᱟᱜ ᱚᱵᱚᱥᱛᱟ ᱪᱮᱫ ᱞᱮᱠᱟ ᱛᱟᱦᱮᱸ ᱠᱟᱱᱟ? ᱟᱹᱰᱤ ᱢᱩᱥᱠᱤᱞ ᱚᱵᱚᱥᱛᱷᱟ ᱛᱟᱦᱮᱸ ᱠᱟᱱᱟ᱾ ᱢᱮᱱᱠᱷᱟᱱ ᱱᱤᱛᱚᱜ ᱵᱚᱱ ᱧᱮᱞᱮᱫ ᱠᱟᱱ ᱱᱚᱣᱟ ᱜᱟᱹᱞᱤᱢ ᱨᱮᱭᱟᱜ ᱚᱠᱟ ᱢᱩᱥᱠᱤᱞ ᱥᱮ ᱢᱩᱦᱤᱱ ᱥᱮ ᱛᱤᱱᱟᱹᱜ ᱦᱟᱨᱚᱱ ᱠᱚᱥᱴᱚ ᱛᱟᱦᱮᱸ ᱠᱟᱱᱟ, ᱚᱱᱟ ᱪᱤᱠᱟᱹᱜᱼᱟ? ᱚᱱᱟ ᱫᱚ ᱦᱟᱸᱜ ᱪᱟᱵᱟᱜᱼᱟ, ᱢᱩᱪᱟᱹᱫᱚᱜᱼᱟ᱾ ᱚᱱᱟ ᱫᱚ ᱱᱚᱰᱮ ᱢᱮᱱᱮᱫ ᱠᱟᱱ ᱞᱟᱦᱟ ᱥᱮᱫ ᱟᱨᱦᱚᱸ 22 ᱥᱮᱫ ᱢᱮᱱᱫᱟ, ᱟᱨ ᱚᱛ ᱥᱮᱫ ᱠᱚ ᱩᱭᱩᱝᱟ ᱟᱨ ᱧᱮᱞ ᱯᱮ, ᱦᱟᱨᱠᱮᱛ ᱟᱨ ᱧᱩᱛ ᱟᱨ ᱫᱷᱚᱨᱚᱥ ᱨᱮᱭᱟᱜ ᱫᱷᱩᱸᱫ ᱜᱮ ᱟᱨ ᱠᱟᱲᱟᱝ ᱠᱟᱲᱟᱝ ᱧᱩᱛ ᱨᱮᱠᱚ ᱞᱟᱜᱟ ᱟᱫᱮᱨᱚᱜᱼᱟ᱾ ᱟᱫᱚ ᱵᱚᱱ ᱧᱮᱞᱮᱫ ᱠᱟᱱᱟ ᱚᱱᱟ ᱞᱟᱦᱟ ᱚᱠᱛᱮ ᱱᱚᱣᱟ ᱫᱟᱥᱟ ᱛᱟᱦᱮᱸ ᱠᱟᱱᱟ, ᱢᱮᱱᱠᱷᱟᱱ ᱛᱟᱭᱚᱢ ᱛᱮᱵᱚᱱ ᱧᱮᱞᱮᱫ ᱠᱟᱱᱟ ᱚᱱᱟ ᱫᱟᱥᱟ ᱫᱚ ᱪᱤᱠᱟᱹᱜᱼᱟ? ᱯᱷᱮᱨᱟᱜᱼᱟ᱾ ᱢᱮᱛᱟᱜ ᱢᱮ ᱚᱱᱟ ᱢᱩᱥᱠᱤᱞ ᱠᱚᱫᱚ ᱪᱤᱠᱟᱹᱜᱼᱟ? ᱚᱱᱟ ᱫᱷᱩᱸᱫ ᱵᱚᱱ ᱢᱮᱛᱟᱜ ᱠᱟᱱ, ᱚᱱᱟ ᱪᱤᱠᱟᱹᱜᱼᱟ? ᱪᱟᱵᱟᱜᱼᱟ᱾ ᱟᱫᱚ ᱢᱮᱱᱮᱫ ᱠᱟᱱ ᱱᱚᱰᱮᱧ ᱯᱟᱲᱦᱟᱣ ᱟᱸᱡᱚᱢ ᱵᱚᱱ ᱠᱟᱱᱟ, ᱚᱱᱟ ᱵᱚᱫᱚᱞ ᱢᱤᱫᱴᱮᱱ ᱚᱠᱛᱮ ᱦᱤᱡᱩᱜᱼᱟ, ᱩᱱᱨᱮ ᱫᱷᱩᱸᱫ ᱫᱚ ᱵᱟᱝ ᱦᱩᱭᱩᱜᱼᱟ ᱚᱱᱟ ᱫᱤᱥᱚᱢ ᱞᱟᱹᱜᱤᱫ᱾ ᱧᱮᱞ ᱫᱟᱵᱚᱱ, ᱢᱤᱫᱴᱮᱱ ᱱᱚᱝᱠᱟᱱᱟᱜ ᱥᱚᱢᱚᱭ ᱦᱚᱸ ᱦᱤᱡᱩᱜᱼᱟ, ᱚᱱᱟ ᱫᱤᱥᱚᱢ ᱨᱮ ᱛᱤᱱᱟᱹᱜ ᱢᱩᱥᱠᱤᱞᱟᱜ ᱠᱚ ᱛᱟᱦᱮᱸ ᱠᱟᱱ, ᱢᱮᱛᱟᱜ ᱢᱮ ᱫᱷᱩᱸᱫ, ᱚᱱᱟ ᱫᱚ ᱪᱤᱠᱟᱹᱜᱼᱟ? ᱵᱟᱝ ᱦᱩᱭᱩᱜᱼᱟ, ᱪᱟᱵᱟᱜᱼᱟ ᱚᱱᱟ ᱫᱚ᱾ ᱚᱱᱮ ᱚᱠᱟᱨᱮ ᱱᱤᱛ ᱜᱟᱹᱨ ᱢᱮᱱᱟᱜ, ᱜᱟᱹᱨ ᱛᱟᱦᱮᱸ ᱠᱟᱱ, ᱚᱱᱟ ᱠᱚᱫᱚ ᱪᱤᱠᱟᱹᱜᱼᱟ? ᱪᱟᱵᱟᱜᱼᱟ᱾ ᱟᱫᱚ ᱞᱟᱦᱟ ᱥᱮᱫ ᱱᱚᱝᱠᱟ ᱞᱮᱠᱟᱭ ᱢᱮᱱᱮᱫ ᱠᱟᱱᱟ, ᱱᱚᱰᱮ ᱜᱟᱹᱞᱤᱞ ᱨᱮᱱ ᱦᱚᱲ ᱠᱚᱫᱚ ᱠᱚ ᱵᱷᱮᱜᱟᱨ ᱚᱪᱚᱜ ᱠᱟᱱᱟ ᱢᱤᱫᱴᱮᱱ ᱢᱟᱨᱟᱝ ᱚᱠᱚᱡ ᱢᱟᱨᱥᱟᱞ ᱛᱮ᱾ ᱤᱱᱟᱹ ᱠᱟᱛᱮ ᱟᱨᱦᱚᱸ ᱢᱮᱱᱮᱫ ᱠᱟᱱᱟ, ᱤᱱᱟᱹ ᱠᱟᱛᱮ ᱡᱮᱥᱟᱭᱟ 9 ᱨᱮᱭᱟᱜ 2 ᱨᱮ ᱚᱱᱮᱧ ᱯᱟᱲᱦᱟᱣᱟᱜ ᱵᱚᱱ ᱞᱮᱠᱟᱭ ᱢᱮᱱᱮᱫ ᱠᱟᱱᱟ, ᱵᱚᱨᱫᱟᱱ ᱠᱚ ᱧᱟᱢ ᱞᱟᱹᱜᱤᱫ ᱛᱮ ᱫᱤᱥᱚᱢ ᱨᱮᱱ ᱠᱚᱫᱚ ᱥᱟᱸᱜᱮ ᱫᱚᱠᱚ ᱥᱟᱸᱜᱮᱜᱼᱟ ᱟᱨ ᱠᱚ ᱨᱟᱹᱥᱠᱟᱹᱜᱼᱟ, ᱪᱮᱫᱟᱜ ᱡᱮ ᱤᱥᱥᱚᱨ ᱫᱚ ᱩᱱᱤ ᱡᱚᱦᱚᱛᱤᱡ ᱟᱜ ᱯᱟᱭᱲᱟ ᱫᱚᱭ ᱨᱟᱹᱯᱩᱫ ᱜᱤᱰᱤᱭᱟ᱾ ᱜᱟᱹᱞᱤᱞ ᱫᱚᱨᱭᱟᱣ ᱨᱮᱭᱟᱜ ᱴᱚᱴᱷᱟ ᱠᱚᱫᱚ ᱱᱚᱰᱮ ᱫᱚᱨᱥᱟᱣ ᱟᱠᱟᱱᱟ᱾ ᱮᱱᱛᱮ ᱤᱥᱨᱟᱭᱮᱞ ᱨᱮᱭᱟᱜ ᱱᱚᱣᱟ ᱠᱚ ᱴᱚᱴᱷᱟ ᱜᱮ ᱯᱟᱹᱦᱤᱞ ᱨᱮᱫᱚ ᱡᱤᱛᱟᱹᱣ ᱚᱪᱚᱜᱼᱟ᱾ ᱟᱦᱟᱥᱟᱜ ᱜᱚᱲᱚ ᱠᱷᱚᱡᱚᱜ ᱨᱮᱭᱟᱜ ᱨᱚᱲ ᱨᱩᱣᱟᱹᱲ ᱨᱮ ᱛᱤᱞᱜᱟᱛ ᱯᱤᱞᱮᱥᱟᱨ ᱫᱚ ᱩᱛᱛᱚᱨ ᱤᱥᱨᱟᱭᱮᱞ ᱨᱮᱭᱟᱜ ᱜᱟᱹᱞᱤᱞ ᱟᱨ ᱡᱚᱨᱫᱟᱱ ᱴᱚᱴᱷᱟ ᱠᱚᱭᱮ ᱦᱟᱛ ᱠᱮᱫᱟ᱾ ᱟᱫᱚᱢ ᱦᱚᱲ ᱫᱚᱭ ᱪᱟᱞᱚᱱ ᱤᱫᱤ ᱠᱮᱫ ᱠᱚᱣᱟ ᱟᱨ ᱚᱱᱟ ᱴᱷᱟᱹᱭ ᱫᱚ ᱟᱥᱩᱨ ᱨᱟᱡᱚᱥᱛᱤ ᱨᱮᱭᱟᱜ ᱢᱤᱫ ᱴᱷᱮᱱ ᱦᱤᱥᱟᱹᱭ ᱦᱩᱭ ᱦᱚᱪᱚ ᱠᱮᱫᱟ᱾ ᱟᱫᱚ ᱡᱮᱥᱟᱭᱟᱣᱟᱜ ᱥᱚᱢᱵᱟᱫ ᱫᱚ ᱠᱟᱱᱟ ᱡᱮ ᱯᱟᱹᱦᱤᱞ ᱡᱤᱛᱟᱹᱣ ᱚᱪᱚᱜᱼᱟᱜ ᱫᱚ ᱯᱟᱹᱦᱤᱞ ᱛᱮ ᱪᱤᱠᱟᱹᱜᱼᱟ? ᱪᱷᱟᱰᱟᱣ ᱚᱪᱚᱜᱼᱟ᱾ ᱱᱚᱜᱼᱚ ᱱᱚᱣᱟ ᱠᱟᱱᱟ ᱩᱱᱤᱭᱟᱜ ᱥᱚᱢᱵᱟᱫ᱾ ᱡᱩᱫᱤ ᱵᱚᱱ ᱧᱮᱞ ᱞᱮᱠᱷᱟᱡ ᱯᱟᱹᱦᱤᱞ ᱨᱟᱡᱟ 15 ᱨᱮᱭᱟᱜ 29 ᱨᱮ ᱚᱱᱟ ᱵᱚᱱ ᱧᱟᱢ ᱫᱟᱲᱮᱭᱟᱜᱼᱟ᱾ ᱱᱚᱰᱮ ᱢᱤᱫᱴᱮᱱ ᱟᱹᱰᱤ ᱢᱟᱨᱟᱝ ᱠᱩᱠᱞᱤ ᱱᱚᱰᱮ ᱦᱤᱡᱩᱜ ᱠᱟᱱ ᱱᱚᱣᱟ ᱨᱚᱵᱤᱵᱟᱨ ᱦᱤᱞᱳᱜ ᱯᱟᱴ ᱨᱮ ᱢᱮᱱᱮᱫ ᱠᱟᱱᱟ, ᱤᱥᱥᱚᱨ ᱫᱚ ᱟᱡᱨᱮᱱ ᱦᱚᱲ ᱠᱚ ᱨᱩᱠᱷᱤᱭᱟᱹ ᱠᱚ ᱞᱟᱹᱜᱤᱫ ᱛᱮ ᱚᱠᱚᱭᱮ ᱵᱮᱣᱦᱟᱨᱮᱭᱟ? ᱤᱥᱥᱚᱨ ᱫᱚ ᱟᱡᱨᱮᱱ ᱦᱚᱲ ᱠᱚ ᱨᱩᱠᱷᱤᱭᱟᱹ ᱠᱚ ᱞᱟᱹᱜᱤᱫ ᱛᱮ ᱚᱠᱚᱭ ᱵᱮᱣᱦᱟᱨᱮᱭᱟ? ᱚᱱᱟ ᱫᱚᱵᱚᱱ ᱧᱟᱢ ᱠᱮᱭᱟ ᱡᱮᱥᱟᱭᱟ 9 ᱨᱮᱭᱟᱜ 6 ᱟᱨ 7᱾ ᱚᱱᱟ ᱦᱚᱸᱧ ᱯᱟᱲᱦᱟᱣ ᱟᱸᱡᱚᱢᱤᱧ ᱢᱮᱱᱮᱫ ᱠᱟᱱ, ᱢᱮᱱᱮᱫ ᱠᱟᱱᱟᱭ ᱱᱚᱰᱮ ᱱᱚᱝᱠᱟ ᱞᱮᱠᱟ, ᱮᱱᱛᱮ ᱢᱤᱫᱴᱮᱱ ᱜᱤᱫᱽᱨᱟᱹᱭ ᱡᱟᱱᱟᱢ ᱟᱠᱟᱱ ᱛᱟᱵᱚᱱᱟ, ᱢᱤᱫᱴᱮᱱ ᱠᱚᱲᱟ ᱜᱤᱫᱽᱨᱟᱹ ᱵᱚ ᱧᱟᱢ ᱟᱠᱟᱫᱮᱭᱟ, ᱢᱟᱹᱞᱤᱠ ᱫᱚ ᱩᱱᱤᱭᱟᱜ ᱛᱟᱨᱮᱱ ᱨᱮ ᱛᱟᱦᱮᱱᱟ, ᱟᱨ ᱩᱱᱤ ᱫᱚᱭ ᱧᱩᱛᱩᱢᱚᱜᱼᱟ ᱦᱟᱦᱟᱲᱟ, ᱥᱚᱥᱚᱞᱦᱟᱭᱤᱡ, ᱡᱚᱨᱟᱱ ᱤᱥᱥᱚᱨ, ᱡᱟᱭᱡᱩᱜᱽ ᱨᱮᱱ ᱵᱟᱵᱟ, ᱥᱩᱞᱩᱠ ᱨᱮᱱ ᱨᱟᱡᱽ ᱜᱮ᱾ ᱩᱱᱤᱭᱟᱜ ᱢᱟᱹᱞᱤᱠᱤ ᱨᱮᱭᱟᱜ ᱵᱟᱰᱷᱟᱣ ᱟᱨ ᱥᱩᱞᱩᱠ ᱨᱮᱭᱟᱜ ᱢᱩᱪᱟᱹᱫ ᱫᱚ ᱵᱟᱝ ᱛᱟᱦᱮᱱᱟ᱾ ᱫᱟᱣᱩᱫ ᱨᱮᱭᱟᱜ ᱥᱤᱝᱦᱟᱥᱚᱱ ᱨᱮ ᱟᱨ ᱩᱱᱤᱭᱟᱜ ᱨᱟᱡᱚᱥᱴᱤ ᱨᱮ ᱦᱚᱠ ᱟᱨ ᱫᱷᱚᱨᱚᱢ ᱛᱮ ᱚᱱᱟ ᱵᱟᱸᱫᱷᱟᱣ ᱞᱟᱹᱜᱤᱫ ᱟᱨ ᱴᱟᱨᱦᱟᱣ ᱠᱟᱭ ᱫᱚᱦᱚᱭ ᱞᱟᱹᱜᱤᱫ ᱱᱤᱛ ᱠᱷᱚᱱ ᱡᱟᱭᱡᱩᱜᱽ ᱦᱟᱹᱵᱤᱡ ᱜᱮ ᱯᱷᱟᱹᱫ ᱠᱚᱨᱮᱱ ᱯᱨᱚᱵᱷᱩᱣᱟᱜ ᱟᱸᱴ ᱜᱮ ᱚᱱᱟᱭ ᱦᱩᱭ ᱦᱚᱪᱚᱭᱟ᱾ ᱢᱮᱱᱮᱫ ᱠᱟᱱᱟ ᱱᱚᱰᱮ, ᱚᱱᱮ ᱠᱩᱠᱞᱤ ᱫᱚᱦᱚ ᱟᱠᱟᱱ ᱞᱮᱠᱟ, ᱤᱥᱥᱚᱨ ᱫᱚ ᱟᱡᱨᱮᱱ ᱦᱚᱲ ᱠᱚ ᱨᱩᱠᱷᱤᱭᱟᱹ ᱠᱚ ᱞᱟᱹᱜᱤᱫ ᱚᱠᱚᱭ ᱵᱮᱣᱦᱟᱨᱮᱭᱟ? ᱛᱤᱦᱤᱧ ᱫᱚ ᱱᱚᱜᱼᱚ ᱱᱚᱣᱟ ᱠᱚ ᱚᱱᱮ ᱦᱟᱹᱴᱤᱧ ᱠᱩᱠᱞᱤ ᱵᱚᱱ ᱯᱟᱲᱦᱟᱣ ᱠᱮᱫ, ᱟᱹᱰᱤ ᱩᱛᱟᱹᱨ ᱠᱟᱛᱷᱟ ᱱᱚᱰᱮ ᱢᱮᱱᱟᱜ᱾ ᱦᱟᱦᱟᱲᱟ, ᱥᱚᱥᱚᱞᱦᱟᱭᱤᱡ, ᱡᱚᱨᱟᱱ ᱤᱥᱥᱚᱨ, ᱡᱟᱭᱡᱩᱜᱽ ᱨᱮᱱ ᱵᱟᱵᱟ, ᱥᱩᱞᱩᱠ ᱨᱮᱱ ᱨᱟᱡᱟ, ᱦᱚᱸᱜᱼᱚ ᱱᱚᱣᱟ ᱠᱚ ᱠᱟᱛᱷᱟ ᱫᱚ ᱚᱠᱚᱭ ᱞᱟᱹᱜᱤᱫ ᱵᱮᱣᱦᱟᱨ ᱠᱚᱜᱼᱟ? ᱪᱮᱫ ᱢᱤᱫᱴᱮᱱ ᱱᱚᱣᱟ ᱫᱷᱟᱹᱨᱛᱤ ᱨᱮᱱ ᱚᱱᱠᱟᱱᱤᱡ ᱨᱟᱡᱟ ᱢᱮᱱᱟᱭᱟ ᱡᱮ ᱩᱱᱤ ᱨᱮᱱ ᱱᱚᱜᱼᱚ ᱱᱚᱣᱟ ᱠᱚ ᱜᱩᱱ ᱥᱮ ᱱᱚᱜᱼᱚ ᱱᱚᱣᱟ ᱵᱷᱟᱹᱜᱤᱭᱟᱜ ᱠᱟᱛᱷᱟ ᱠᱚ ᱩᱱᱤ ᱞᱟᱹᱜᱤᱫ ᱵᱮᱣᱦᱟᱨ ᱠᱚᱜ? ᱤᱧᱟᱹᱜ ᱦᱩᱫᱤᱥ ᱨᱮᱫᱚᱭ ᱢᱮᱱᱫᱟ ᱚᱱᱠᱟᱱᱟᱜ ᱫᱚ ᱵᱟᱝ ᱦᱩᱭ ᱫᱟᱲᱮᱭᱟᱜᱼᱟ᱾ ᱮᱱᱛᱮ ᱢᱤᱫᱴᱮᱡ ᱨᱟᱡᱟ ᱫᱚ ᱟᱨ ᱮᱴᱟᱜ ᱨᱟᱡᱟ ᱥᱚᱸᱜᱮ ᱪᱤᱠᱟᱹ ᱞᱟᱹᱲᱦᱟᱹᱭᱟᱭ? ᱥᱩᱞᱩᱠ ᱧᱟᱢᱟ ᱢᱮᱱᱛᱮ, ᱥᱮ ᱩᱱᱤᱭᱟᱜ ᱨᱟᱡᱚᱥᱴᱤ ᱦᱟᱛᱟ ᱢᱮᱱᱛᱮ᱾ ᱢᱮᱱᱠᱷᱟᱱ ᱱᱚᱰᱮ ᱫᱚ ᱪᱮᱫ ᱮ ᱢᱮᱱᱮᱫ ᱠᱟᱱᱟ? ᱦᱮᱸ, ᱩᱱᱤ ᱫᱚᱭ ᱧᱩᱛᱩᱢᱚᱜᱼᱟ ᱦᱟᱦᱟᱲᱟ ᱟᱨ ᱥᱚᱥᱚᱞᱦᱟᱭᱤᱡ᱾ ᱩᱱᱤ ᱫᱚ ᱢᱤᱫᱴᱮᱱ ᱥᱚᱥᱚᱞᱦᱟᱭᱤᱡ᱾ ᱚᱠᱟᱨᱮ ᱨᱮᱴᱮ ᱯᱮᱴᱮ ᱨᱚᱯᱚᱲ ᱠᱚ ᱢᱮᱱᱟᱜ, ᱡᱷᱚᱜᱽᱲᱟ ᱠᱚ ᱢᱮᱱᱟᱜ, ᱞᱟᱹᱲᱦᱟᱹᱭ ᱠᱚ ᱢᱮᱱᱟᱜ, ᱚᱱᱟ ᱪᱤᱠᱟᱹ ᱩᱱᱤ ᱫᱚᱭ ᱪᱟᱵᱟᱭᱟ᱾ ᱟᱨ ᱢᱤᱫᱴᱮᱱ ᱥᱩᱞᱩᱠ ᱮ ᱟᱹᱜᱩᱭᱟ᱾ ᱛᱚᱵᱮ ᱵᱚᱱ ᱢᱮᱱ ᱠᱮᱭᱟ ᱱᱩᱭ ᱫᱚ ᱚᱠᱚᱭ ᱦᱩᱭ ᱫᱟᱲᱮᱭᱟᱜᱼᱟ? ᱚᱠᱚᱭ ᱦᱩᱭ ᱫᱟᱲᱮ ᱠᱚᱜᱼᱟ ᱱᱩᱭ ᱫᱚ? ᱚᱱᱮ ᱱᱚᱰᱮ ᱢᱮᱱᱮᱫ ᱠᱟᱱ ᱤᱥᱥᱚᱨ ᱫᱚ ᱟᱡᱨᱮᱱ ᱦᱚᱲ ᱠᱚ ᱨᱩᱠᱷᱤᱭᱟᱹ ᱠᱚ ᱞᱟᱹᱜᱤᱫ ᱚᱠᱚᱭ ᱵᱮᱣᱦᱟᱨᱮᱭᱟ? ᱱᱤᱭᱟᱹ ᱜᱮ ᱯᱩᱨᱟᱹ ᱥᱚᱥᱛᱚᱨ ᱵᱚᱱ ᱰᱩᱰᱷᱟᱹᱣ ᱠᱷᱟᱡ, ᱱᱚᱣᱟ ᱠᱟᱹᱭ ᱨᱮᱭᱟᱜ ᱢᱩᱪᱟᱹᱫ ᱚᱠᱚᱭ ᱟᱹᱜᱩ ᱫᱟᱲᱮᱭᱟᱜᱼᱟ? ᱱᱚᱣᱟ ᱫᱷᱟᱹᱨᱛᱤ ᱨᱮ ᱥᱩᱞᱩᱠ ᱚᱠᱚᱭ ᱟᱹᱜᱩ ᱫᱟᱲᱮᱭᱟᱜᱼᱟ? ᱮᱠᱮᱱ ᱤᱥᱥᱚᱨ ᱦᱚᱯᱚᱱ ᱡᱤᱥᱩ ᱜᱮ ᱟᱹᱜᱩ ᱫᱟᱲᱮᱭᱟᱜᱼᱟ᱾ ᱱᱚᱜᱼᱚ ᱱᱚᱣᱟ ᱢᱮᱱ ᱦᱚᱪᱚᱭᱮᱫ ᱠᱟᱱᱟ᱾ ᱟᱫᱚ ᱱᱚᱰᱮ ᱫᱚ ᱱᱚᱣᱟ ᱨᱟᱡᱟ ᱠᱚ ᱚᱠᱛᱮ ᱨᱮ ᱩᱱᱠᱩᱣᱟᱜ ᱡᱤᱵᱚᱱ, ᱩᱱᱠᱩᱣᱟᱜ ᱠᱟᱹᱢᱤ ᱠᱚ ᱦᱚᱛᱮ ᱛᱮ ᱪᱤᱠᱟᱹᱜ ᱠᱟᱱᱟ, ᱢᱤᱫᱴᱮᱱ ᱡᱩᱨᱤᱜ ᱠᱟᱱᱟ ᱩᱱᱠᱩᱣᱟᱜ ᱠᱟᱹᱢᱤ᱾ ᱤᱱᱟᱹ ᱠᱟᱛᱮ ᱫᱟᱨᱟ ᱠᱟᱱ ᱨᱟᱡᱟᱣᱟᱜ ᱩᱱᱤᱭᱟᱜ ᱪᱚᱞᱚᱱ ᱥᱮ ᱩᱱᱤᱭᱟᱜ ᱫᱟᱲᱮ ᱠᱚ ᱱᱚᱰᱮ ᱵᱚᱱ ᱯᱩᱥᱴᱟᱹᱜ ᱠᱟᱱᱟ᱾ ᱟᱫᱚ ᱵᱚᱱ ᱢᱮᱱ ᱠᱮᱭᱟ ᱠᱷᱟᱴᱚ ᱛᱮ, ᱱᱚᱣᱟ ᱫᱚ ᱠᱷᱟᱹᱴᱤ ᱞᱮᱠᱟᱛᱮ ᱩᱱᱤ ᱤᱥᱥᱚᱨ ᱨᱮᱱ ᱦᱚᱯᱚᱱ ᱡᱤᱥᱩ ᱢᱟᱹᱥᱤ ᱜᱮ ᱪᱤᱠᱟᱹᱭ ᱠᱟᱱᱟᱭ, ᱩᱫᱩᱜ ᱤᱫᱤ ᱠᱟᱱᱟ᱾ ᱮᱱᱛᱮ ᱩᱱᱤ ᱜᱮ ᱢᱤᱫᱴᱮᱱ ᱥᱟᱱᱟᱢ ᱫᱟᱲᱮᱭᱟᱜ ᱫᱚ ᱦᱩᱭ ᱫᱟᱲᱮᱭᱟᱜᱼᱟ, ᱩᱱᱤ ᱜᱮ ᱢᱤᱫᱴᱮᱱ ᱥᱚᱥᱚᱞᱟᱭᱤᱡ ᱮ ᱦᱩᱭ ᱫᱟᱲᱮᱭᱟᱜᱼᱟ, ᱩᱱᱤ ᱜᱮ ᱢᱤᱫᱴᱮᱱ ᱚᱱᱮ ᱥᱩᱞᱩᱠ ᱮ ᱮᱢ ᱫᱟᱲᱮᱭᱟᱜᱼᱟ ᱡᱟᱭᱡᱩᱜᱽ ᱞᱟᱹᱜᱤᱫ, ᱮᱠᱮᱱ ᱩᱱᱤ ᱠᱟᱱ ᱜᱮᱭᱟᱭ᱾ ᱟᱫᱚ ᱢᱮᱱᱮᱫ ᱠᱟᱱᱟᱭ, ᱩᱱᱤ ᱦᱚᱛᱮ ᱛᱮᱜᱮ ᱤᱥᱥᱚᱨ ᱫᱚ ᱟᱡᱨᱮᱱ ᱦᱚᱲ ᱠᱚᱭ ᱪᱤᱠᱟ ᱠᱚᱣᱟᱭ, ᱨᱩᱠᱷᱤᱭᱟᱹ ᱠᱚᱣᱟᱭ ᱥᱮ ᱵᱟᱧᱪᱟᱣ ᱠᱚᱣᱟᱭ᱾ ᱢᱮᱱᱮᱫ ᱠᱟᱱᱟᱭ ᱞᱟᱦᱟ ᱥᱮᱫ ᱟᱨᱦᱚᱸ, ᱢᱮᱱᱮᱫ ᱠᱟᱱᱟᱭ ᱜᱷᱚᱴᱱᱟ ᱞᱮᱠᱟ ᱛᱮᱫᱚ ᱵᱟᱝ, ᱡᱤᱥᱩᱣᱟᱜ ᱮᱛᱚᱦᱚᱵ ᱥᱟᱵ ᱫᱟᱵ ᱠᱟᱹᱢᱤ ᱠᱚᱫᱚ ᱜᱟᱹᱞᱤᱞ ᱴᱚᱴᱷᱟ ᱨᱮ ᱮᱦᱚᱵ ᱮᱱᱟ ᱢᱮᱱᱛᱮ ᱫᱚ᱾ ᱱᱚᱣᱟ ᱫᱚ ᱜᱷᱚᱴᱱᱟ ᱫᱚ ᱵᱟᱝ ᱠᱟᱱᱟ᱾ ᱢᱤᱢᱤᱫ ᱠᱟᱹᱢᱤ ᱚᱸᱰᱮ ᱵᱚᱱ ᱧᱮᱞᱮᱫ ᱠᱟᱱ ᱥᱚᱥᱛᱚᱨ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ, ᱱᱚᱣᱟ ᱫᱚ ᱟᱹᱰᱤ ᱢᱟᱨᱟᱝ ᱯᱚᱱᱛᱷᱟ ᱠᱟᱱᱟ ᱤᱥᱥᱚᱨᱟᱜ᱾ ᱟᱢ ᱟᱨ ᱤᱧ ᱟᱵᱚ ᱯᱟᱥᱮᱡ ᱟᱵᱚᱣᱟᱜ ᱱᱚᱡᱚᱨ ᱛᱮᱵᱚᱱ ᱧᱮᱞᱟ, ᱱᱚᱣᱟ ᱫᱚ ᱚᱠᱟ ᱞᱮᱠᱟ ᱦᱩᱭᱱᱟ, ᱪᱮᱫᱟᱜ ᱦᱩᱭᱱᱟ, ᱪᱤᱠᱟᱛᱮ ᱱᱚᱣᱟ ᱜᱷᱚᱴᱱᱟ ᱦᱩᱭᱱᱟ, ᱟᱵᱚᱣᱟᱜ ᱦᱩᱫᱤᱥ ᱨᱮ ᱦᱩᱫᱤᱥᱚᱜᱼᱟ ᱚᱱᱠᱟ, ᱢᱮᱱᱠᱷᱟᱱ ᱱᱚᱣᱟ ᱥᱟᱱᱟᱢ ᱤᱥᱥᱚᱨᱟᱜ ᱪᱮᱫ ᱠᱟᱱᱟ? ᱟᱹᱰᱤ ᱢᱟᱨᱟᱝ ᱯᱚᱱᱛᱷᱟ ᱠᱟᱱᱟ᱾ ᱚᱱᱮ ᱡᱤᱥᱩ ᱢᱟᱹᱥᱤ ᱚᱱᱮ ᱡᱮ ᱟᱭᱟᱜ ᱠᱟᱹᱢᱤ ᱠᱚ ᱮᱦᱚᱵ ᱠᱮᱫᱟ ᱜᱟᱹᱞᱤᱞ ᱴᱚᱴᱷᱟ ᱠᱚᱨᱮ, ᱚᱱᱟ ᱫᱚ ᱤᱥᱚᱨ ᱯᱚᱱᱛᱷᱟ ᱜᱮ ᱛᱟᱦᱮᱸ ᱠᱟᱱᱟ᱾ ᱚᱠᱟᱨᱮ ᱩᱱᱤ ᱫᱚ ᱤᱥᱚᱨ ᱨᱟᱡᱽ ᱨᱮᱭᱟᱜ ᱵᱷᱟᱜᱮ ᱥᱚᱢᱵᱟᱫ ᱮ ᱪᱤᱠᱟ ᱠᱮᱫ, ᱞᱟᱹᱭ ᱡᱟᱹᱦᱤᱨ ᱦᱚᱛᱮᱛᱮ ᱟᱨ ᱦᱚᱲ ᱠᱚ ᱵᱩᱜᱤ ᱠᱚ ᱦᱚᱛᱮᱛᱮ, ᱥᱟᱶᱛᱮ ᱵᱷᱩᱛ ᱡᱟᱯᱟᱲ ᱦᱚᱲ ᱠᱚ ᱵᱟᱹᱲᱤᱡ ᱡᱤᱣ ᱜᱩᱞᱟᱢ ᱠᱚ ᱠᱷᱚᱱ ᱪᱷᱟᱰᱟᱣ ᱠᱚ ᱦᱚᱛᱮᱛᱮ ᱟᱥ ᱮ ᱮᱢᱟᱣ ᱟᱠᱟᱫ ᱠᱚ᱾ ᱧᱮᱞ ᱫᱟᱵᱚᱱ, ᱡᱤᱥᱩ ᱢᱟᱹᱥᱤ ᱚᱱᱟ ᱜᱟᱹᱞᱤᱞ ᱨᱮ ᱪᱮᱫ ᱪᱤᱠᱟ ᱠᱮᱫᱟ? ᱚᱸᱰᱮ ᱠᱟᱹᱢᱤ ᱠᱮᱫᱟᱭ ᱱᱚᱣᱟ᱾ ᱚᱱᱟ ᱢᱩᱥᱠᱤᱞ ᱚᱵᱚᱥᱛᱷᱟ ᱨᱮᱠᱚ ᱛᱟᱦᱮᱸ ᱠᱟᱱᱟ ᱚᱸᱰᱮᱱ ᱠᱚ ᱦᱚᱲ, ᱚᱸᱰᱮ ᱫᱷᱩᱸᱫ ᱦᱮᱡ ᱠᱟᱜ ᱠᱚ ᱛᱟᱦᱮᱸ ᱠᱟᱱᱟ᱾ ᱡᱤᱥᱩ ᱢᱟᱹᱥᱤ ᱥᱮᱴᱮᱨ ᱠᱟᱛᱮ ᱜᱮ ᱪᱤᱠᱟᱭᱮᱫᱟ ᱱᱚᱣᱟ ᱠᱚᱫᱚ, ᱚᱱᱟ ᱠᱷᱚᱡ ᱢᱤᱫᱴᱮᱱ ᱥᱟᱹᱫᱷᱤᱱᱮᱫ ᱠᱚᱣᱟᱭ, ᱥᱮ ᱚᱱᱟ ᱠᱷᱚᱡ ᱪᱷᱟᱰᱟᱣᱮᱫ ᱠᱚᱣᱟᱭ, ᱚᱱᱟ ᱠᱷᱚᱡ ᱵᱟᱧᱪᱟᱣᱮᱫ ᱠᱚᱣᱟ ᱵᱚᱱ ᱧᱮᱞ ᱫᱟᱲᱮᱭᱟᱜ ᱠᱟᱱᱟ᱾ ᱱᱚᱸᱰᱮ ᱜᱮ ᱚᱠᱟᱨᱮ ᱫᱚ ᱢᱤᱫᱴᱮᱱ ᱠᱷᱟᱹᱴᱤ ᱱᱟᱢᱩᱱᱟ ᱵᱚᱱ ᱧᱮᱞ ᱫᱟᱲᱮᱭᱟᱜ ᱠᱟᱱᱟ, ᱪᱮᱫ ᱞᱮᱠᱟ ᱵᱟᱭᱵᱮᱞ ᱫᱚ ᱢᱟᱨᱮ ᱱᱤᱭᱚᱢ ᱨᱮᱭᱟᱜ ᱦᱩᱭ ᱟᱠᱟᱱᱟ ᱜᱷᱚᱴᱱᱟ ᱠᱚᱫᱚ ᱱᱟᱣᱟ ᱱᱤᱭᱚᱢ ᱚᱠᱛᱮ ᱨᱮ ᱦᱩᱭᱩᱜ ᱨᱮᱭᱟᱜ ᱪᱤᱱᱦᱟᱹ ᱞᱮᱠᱟᱛᱮ ᱩᱫᱩᱜ ᱮᱫ ᱠᱟᱱ᱾ ᱯᱨᱚᱵᱷᱩ ᱫᱚ ᱢᱤᱫ ᱡᱩᱜᱽ ᱨᱮᱭᱟᱜ ᱠᱟᱛᱷᱟ ᱠᱚ ᱮᱴᱟᱜ ᱡᱩᱜᱽ ᱥᱟᱶᱛᱮ ᱪᱤᱠᱟᱹᱭᱮᱫ ᱠᱟᱱᱟᱭ? ᱢᱤᱞᱟᱹᱣᱮᱫ ᱠᱟᱱᱟᱭ, ᱡᱚᱲᱟᱣᱮᱫ ᱠᱟᱱᱟᱭ᱾ ᱢᱟᱨᱮ ᱱᱤᱭᱚᱢ ᱨᱮᱭᱟᱜ ᱠᱟᱛᱷᱟ ᱵᱚᱱ ᱧᱮᱞ ᱠᱷᱟᱱ ᱟᱭᱢᱟ ᱵᱚᱪᱷᱚᱨ ᱨᱮᱭᱟᱜ ᱠᱟᱛᱷᱟ ᱠᱟᱱᱟ᱾ ᱟᱨ ᱱᱤᱛ ᱱᱟᱣᱟ ᱱᱤᱭᱚᱢ ᱨᱮᱵᱚᱱ ᱧᱮᱞᱮᱫ ᱠᱟᱱ ᱠᱷᱟᱱ ᱚᱱᱟ ᱟᱭᱢᱟ ᱵᱚᱪᱷᱚᱨ ᱛᱟᱭᱚᱢ ᱦᱩᱭᱩᱜ ᱠᱟᱱᱟ, ᱢᱮᱱᱠᱷᱟᱱ ᱩᱱ ᱨᱮᱭᱟᱜ ᱜᱷᱚᱴᱱᱟ, ᱩᱱ ᱨᱮᱭᱟᱜ ᱠᱟᱹᱢᱤ ᱟᱨ ᱱᱤᱛᱟᱜ ᱚᱱᱟ ᱪᱤᱠᱟᱹᱜ ᱠᱟᱱᱟ? ᱢᱤᱞᱟᱹᱜ ᱠᱟᱱᱟ, ᱢᱤᱫᱚᱜ ᱠᱟᱱᱟ᱾ ᱟᱨ ᱱᱚᱣᱟ ᱫᱚ ᱠᱷᱟᱹᱴᱤ ᱜᱮ ᱥᱚᱱᱚᱛ ᱡᱤᱣᱤ ᱨᱮᱭᱟᱜ ᱫᱟᱲᱮ ᱦᱚᱛᱮ ᱛᱮ ᱱᱚᱣᱟ ᱠᱚ ᱠᱟᱹᱢᱤ ᱫᱚ ᱦᱩᱭᱩᱜ ᱠᱟᱱᱟ᱾ ᱥᱚᱠᱛᱚ ᱨᱮ ᱢᱤᱫᱴᱮᱱ ᱚᱱᱠᱟᱱᱟᱜ ᱠᱟᱛᱷᱟ ᱦᱚᱸ ᱵᱟᱹᱱᱩᱜᱼᱟ, ᱚᱱᱮ ᱡᱮ ᱪᱤᱠᱟᱹᱜ ᱠᱟᱱ, ᱯᱮᱲᱛᱟᱜ ᱠᱟᱱ, ᱵᱟᱝ ᱢᱤᱞᱟᱹᱜ ᱠᱟᱱ᱾ ᱮᱱᱛᱮ ᱵᱚᱱ ᱵᱟᱰᱟᱭ ᱜᱮᱭᱟ ᱥᱚᱥᱛᱚᱨ ᱨᱮ ᱢᱤᱢᱤᱫ ᱠᱟᱛᱷᱟ ᱫᱚ ᱤᱥᱚᱨ ᱮᱥᱮᱨ ᱛᱮᱭᱟᱜ ᱠᱟᱱᱟ᱾ ᱟᱨ ᱚᱱᱟ ᱞᱮᱠᱟ ᱵᱚᱱ ᱧᱮᱞᱮᱫ ᱠᱟᱱ ᱟᱭᱢᱟ ᱵᱚᱪᱷᱚᱨ ᱞᱟᱦᱟ ᱨᱮ ᱱᱚᱣᱟ ᱥᱚᱫᱚᱨ ᱠᱟᱱ ᱨᱮᱦᱚᱸ ᱛᱟᱭᱚᱢ ᱫᱟᱨᱟᱢ ᱵᱚᱱ ᱧᱮᱞᱮᱫ ᱠᱟᱱ ᱚᱸᱰᱮ ᱪᱤᱠᱟᱹᱜ ᱠᱟᱱᱟ? ᱢᱤᱫᱚᱜ ᱠᱟᱱᱟ᱾ ᱚᱠᱟ ᱯᱚᱱᱛᱷᱟ ᱠᱟᱱ ᱤᱥᱚᱨ ᱚᱱᱟ ᱫᱚ ᱪᱤᱠᱟᱹᱜ ᱠᱟᱱᱟ? ᱢᱤᱞᱟᱹᱣ ᱤᱫᱤᱜ ᱠᱟᱱᱟ᱾ ᱱᱚᱰᱮ ᱢᱮᱱᱮᱫ ᱠᱟᱱ ᱞᱮᱠᱟ ᱞᱟᱦᱟ ᱥᱮᱫ ᱯᱨᱚᱵᱷᱩ ᱫᱚ ᱢᱤᱫ ᱡᱩᱜᱽ ᱨᱮᱭᱟᱜ ᱠᱟᱛᱷᱟ ᱠᱚ ᱮᱴᱟᱜ ᱡᱩᱜᱽ ᱥᱟᱶᱛᱮ ᱢᱤᱞᱟᱹᱣᱮᱫ ᱠᱟᱱᱟ᱾ ᱡᱮᱞᱮᱠᱟ ᱢᱟᱛᱷᱟᱭ 24 ᱨᱮ ᱚᱱᱮ ᱚᱞ ᱟᱠᱟᱱ, ᱡᱤᱥᱩ ᱫᱚ 70 ᱥᱟᱞ ᱨᱮ ᱡᱮᱨᱩᱥᱟᱞᱮᱢ ᱨᱮᱭᱟᱜ ᱫᱷᱟᱝ ᱫᱷᱟᱥᱮᱨᱚᱜ ᱥᱟᱶᱛᱮ ᱱᱚᱣᱟ ᱫᱷᱟᱹᱨᱛᱤ ᱨᱮᱭᱟᱜ ᱢᱩᱪᱟᱹᱫ ᱫᱤᱱ ᱨᱮ ᱫᱷᱟᱝ ᱫᱷᱟᱥᱮᱨᱚᱜ ᱮ ᱢᱤᱞᱟᱹᱣᱮᱫ ᱠᱟᱱ᱾ ᱡᱮᱞᱮᱠᱟ ᱡᱮᱨᱩᱥᱟᱞᱮᱢ ᱱᱟᱜᱽᱨᱟᱦᱟ ᱚᱱᱮ ᱱᱚᱥᱴᱚᱭᱮᱱ, ᱟᱨ ᱱᱤᱛᱚᱜ ᱵᱚᱱ ᱧᱮᱞ ᱞᱮᱠᱷᱟᱱ ᱱᱚᱣᱟ ᱫᱟᱨᱟ ᱠᱟᱱ ᱚᱠᱛᱮ ᱦᱚᱸ ᱱᱚᱣᱟ ᱫᱷᱟᱹᱨᱛᱤ ᱨᱮᱭᱟᱜ ᱱᱚᱥᱴᱚᱜ ᱫᱚ ᱴᱟᱨᱦᱟᱣ ᱟᱠᱟᱱᱟ᱾ ᱧᱮᱞ ᱫᱟᱵᱚᱱ ᱱᱚᱣᱟ ᱡᱩᱨᱤᱜᱼᱟ, ᱱᱚᱣᱟ ᱫᱟᱨᱟ ᱠᱟᱱ ᱚᱠᱛᱮ ᱪᱮᱫ ᱠᱚ ᱜᱷᱚᱴᱱᱟ ᱜᱷᱚᱴᱟᱜᱼᱟ, ᱚᱠᱟᱴᱟᱜ ᱦᱩᱭ ᱠᱟᱱ, ᱚᱱᱟ ᱨᱟᱡᱚᱥᱴᱤ ᱠᱚᱵᱚᱱ ᱧᱮᱞᱮᱫ ᱠᱟᱱ ᱟᱭᱢᱟ, ᱚᱱᱟ ᱦᱚᱸ ᱫᱟᱨᱟ ᱠᱟᱱ ᱨᱟᱡᱚᱥᱴᱤ ᱪᱤᱠᱟᱹᱭᱮᱫ ᱠᱟᱱᱟᱭ? ᱩᱫᱩᱜ ᱮᱫ ᱠᱟᱱᱟᱭ᱾ ᱚᱱᱟ ᱢᱤᱫᱴᱮᱱ ᱨᱟᱡᱟ ᱫᱚᱭ ᱞᱟᱹᱲᱦᱟᱹᱭ ᱠᱟᱱᱟ ᱮᱴᱟᱜ ᱨᱟᱡᱟ ᱥᱟᱶᱛᱮ, ᱡᱤᱛᱟᱹᱜ ᱠᱟᱱᱟᱭ᱾ ᱱᱚᱣᱟ ᱫᱚ ᱢᱟᱱᱣᱟ ᱟᱭᱟᱜ ᱫᱟᱲᱮ ᱛᱮ, ᱢᱮᱱᱠᱷᱟᱱ ᱛᱟᱭᱚᱢ ᱫᱟᱨᱟᱢ ᱱᱚᱣᱟ ᱫᱷᱟᱹᱨᱛᱤ ᱨᱮᱭᱟᱜ ᱨᱟᱡᱚᱥᱴᱤ ᱫᱚ ᱩᱱᱤ ᱡᱤᱥᱩ ᱴᱷᱮᱱ ᱦᱩᱭᱩᱜᱼᱟ᱾ ᱩᱱᱤ ᱫᱚ ᱥᱟᱱᱟᱢ ᱵᱟᱹᱲᱤᱡ ᱟᱜ ᱪᱤᱠᱟᱹᱭᱟ? ᱱᱚᱥᱴᱚ ᱪᱟᱵᱟᱭᱟ, ᱢᱩᱪᱟᱹᱫᱟᱭ, ᱥᱟᱱᱟᱢ ᱫᱷᱩᱸᱫ ᱫᱚ ᱪᱟᱵᱟᱭᱟ᱾ ᱟᱨ ᱢᱤᱫᱴᱮᱱ ᱱᱚᱝᱠᱟᱱᱟᱜ ᱨᱟᱡᱚᱥᱴᱤ ᱩᱱᱤ ᱵᱮᱱᱟᱣᱟ, ᱚᱱᱮ ᱡᱟᱣᱜᱮ ᱪᱤᱠᱟ ᱛᱟᱦᱮᱱ, ᱥᱩᱞᱩᱠ ᱜᱮ ᱛᱟᱦᱮᱱ᱾ ᱟᱫᱚ ᱢᱮᱱᱮᱫ ᱠᱟᱱᱟᱭ ᱱᱚᱰᱮ ᱢᱩᱪᱟᱹᱫ ᱨᱮ ᱠᱩᱠᱞᱤ ᱢᱤᱫᱴᱮᱡ, ᱡᱩᱫᱤ ᱡᱟᱦᱟᱸᱭ ᱠᱩᱞᱤ ᱢᱮ ᱠᱷᱟᱱ, ᱡᱤᱥᱩ ᱫᱚ ᱟᱢ ᱪᱮᱫ ᱠᱷᱚᱱᱮ ᱵᱟᱧᱪᱟᱣ ᱟᱠᱟᱫ ᱢᱮᱭᱟ? ᱟᱢᱟᱜ ᱨᱚᱲ ᱨᱩᱣᱟᱹᱲ ᱫᱚ ᱪᱮᱫ ᱦᱩᱭ ᱠᱚᱜᱼᱟ? ᱪᱮᱫ ᱦᱩᱭ ᱠᱚᱜᱼᱟ? ᱟᱢᱟᱜ ᱡᱤᱭᱚᱱ ᱨᱮ ᱢᱟᱹᱥᱤᱭᱟᱜ ᱫᱟᱲᱮ ᱵᱟᱵᱚᱫ ᱛᱮ ᱪᱮᱫ ᱱᱤᱡᱮ ᱜᱚᱦᱟᱢ ᱮᱢ ᱫᱟᱲᱮ ᱠᱮᱭᱟ? ᱪᱮᱫ ᱠᱷᱟᱹᱴᱤ ᱜᱮ ᱱᱚᱣᱟ ᱵᱚᱱ ᱮᱢ ᱫᱟᱲᱮ ᱠᱮᱭᱟ? ᱤᱧ ᱟᱥᱚᱜ ᱠᱟᱱᱟ ᱢᱤᱢᱤᱫ ᱠᱚᱣᱟᱜ ᱡᱤᱭᱚᱱ ᱨᱮ ᱡᱤᱥᱩ ᱢᱟᱹᱥᱤ ᱱᱚᱝᱠᱟᱱᱟᱜ ᱠᱟᱹᱢᱤ ᱟᱠᱟᱫᱼᱟ, ᱚᱱᱮ ᱨᱚᱲ ᱨᱮ ᱟᱹᱰᱤ ᱟᱭᱢᱟ ᱦᱮᱱᱟᱜ ᱛᱟᱵᱚᱱ᱾ ᱤᱧ ᱫᱚ ᱱᱚᱣᱟ ᱜᱤᱧ ᱢᱮᱱ ᱠᱮᱭᱟ, ᱠᱟᱹᱭᱟᱱ ᱦᱚᱲ ᱠᱟᱱ ᱨᱮᱦᱚᱸ ᱡᱤᱥᱩ ᱢᱟᱹᱥᱤ ᱟᱭᱟᱜ ᱫᱟᱭᱟ ᱛᱮ ᱱᱚᱜᱼᱚᱭ ᱛᱮᱦᱮᱧ ᱫᱷᱟᱹᱵᱤᱡ ᱡᱤᱣᱮᱫ ᱨᱮ ᱫᱚᱦᱚ ᱠᱟᱹᱫᱤᱧ᱾ ᱱᱚᱣᱟ ᱟᱹᱰᱤ ᱢᱟᱨᱟᱝ ᱜᱚᱦᱟ ᱦᱩᱭ ᱫᱟᱲᱮᱭᱟᱜᱼᱟ, ᱦᱮᱸ ᱥᱮ ᱵᱟᱝ? ᱟᱨ ᱚᱱᱠᱟ ᱞᱮᱠᱟ ᱟᱯᱮᱭᱟᱜ ᱡᱤᱭᱚᱱ ᱨᱮ ᱥᱮ ᱟᱵᱚ ᱢᱤᱫ ᱠᱚᱣᱟᱜ ᱡᱤᱭᱚᱱ ᱨᱮ ᱟᱹᱰᱤ ᱢᱟᱨᱟᱝ ᱚᱱᱠᱟᱱᱟᱜ ᱜᱚᱦᱟ ᱠᱚ ᱢᱮᱱᱟᱜᱼᱟ, ᱚᱱᱮ ᱚᱠᱟ ᱞᱮᱠᱟᱛᱮ ᱡᱤᱥᱩ ᱢᱟᱹᱥᱤ ᱫᱚ ᱟᱹᱰᱤ ᱦᱟᱞ ᱠᱟᱛᱮ ᱪᱤᱠᱟᱹᱣ ᱠᱟᱱ ᱱᱤᱛ ᱫᱷᱟᱹᱵᱤᱡ ᱵᱟᱧᱪᱟᱣ ᱠᱟᱛᱮ ᱫᱚᱦᱚ ᱠᱟᱱ᱾ ᱟᱫᱚ ᱱᱚᱣᱟ ᱨᱮᱜᱮ ᱨᱚᱲ ᱠᱟᱛᱮ ᱤᱧ ᱢᱮᱱᱮᱫ ᱠᱟᱱ, ᱢᱩᱪᱟᱹᱫᱮᱫ ᱠᱟᱱ ᱱᱚᱣᱟ ᱨᱚᱵᱤᱵᱟᱨ ᱦᱤᱞᱳᱜ ᱯᱟᱴ ᱨᱮ᱾ ᱟᱫᱚ ᱱᱩᱠᱤᱱ ᱢᱟᱦᱟᱥᱚᱭ ᱠᱤᱱ ᱢᱮᱱᱟᱜ ᱠᱤᱱ, ᱩᱱᱠᱤᱱ ᱫᱚ ᱯᱟᱥᱮᱡ ᱢᱮᱱᱟᱜ ᱛᱟᱹᱠᱤᱱ ᱨᱚᱲ ᱨᱮᱭᱟᱜ ᱛᱷᱚᱲᱟ ᱜᱟᱱ, ᱟᱫᱚ ᱠᱤᱱ ᱡᱩᱴᱤᱡ ᱫᱟᱲᱮᱭᱟᱜᱼᱟ᱾ ᱟᱹᱰᱤ ᱢᱚᱡᱽ ᱵᱚᱱ ᱟᱸᱡᱚᱢ ᱠᱮᱫᱟ, ᱯᱟᱥᱴᱚᱨ ᱟᱹᱰᱤ ᱯᱩᱥᱴᱟᱹᱣ ᱛᱮ ᱱᱚᱰᱮ ᱞᱟᱹᱭᱟᱫ ᱵᱚᱱᱟ ᱪᱮᱫ ᱞᱮᱠᱟ ᱫᱷᱩᱱ ᱫᱚ ᱪᱟᱵᱟᱜ ᱠᱟᱱᱟ ᱟᱨ ᱚᱠᱚᱭ ᱚᱱᱟ ᱪᱟᱵᱟ ᱛᱮᱫ ᱫᱚ ᱚᱠᱚᱭ ᱟᱹᱜᱩᱭᱮᱫᱟ ᱥᱮ ᱥᱩᱞᱩᱠ ᱫᱚ ᱚᱠᱚᱭ ᱟᱹᱜᱩᱭᱮᱫᱟ᱾ ᱛᱚ ᱱᱚᱣᱟ ᱚᱠᱛᱮ ᱨᱮ ᱛᱮᱦᱮᱧ ᱢᱤᱫᱴᱮᱱ ᱠᱟᱛᱷᱟ ᱜᱮ ᱟᱨᱦᱚᱸ ᱨᱚᱲ ᱡᱩᱴᱤᱡᱟᱜ ᱤᱧ ᱢᱮᱱᱮᱫ ᱠᱟᱱᱟ, ᱡᱮ ᱚᱠᱟᱴᱟᱜ ᱱᱚᱰᱮ ᱢᱮᱱᱟᱜ ᱡᱮ ᱜᱷᱚᱴᱚᱱᱟ ᱞᱮᱠᱟ ᱛᱮᱫᱚ ᱵᱟᱝ, ᱢᱮᱱᱠᱷᱟᱱ ᱡᱤᱥᱩᱣᱟᱜ ᱚᱠᱟ ᱜᱟᱹᱞᱤᱞ ᱨᱮ ᱥᱟᱵ ᱫᱟᱵ ᱠᱟᱹᱢᱤ ᱮᱦᱚᱵ ᱠᱮᱫ, ᱱᱚᱣᱟ ᱫᱚ ᱤᱥᱚᱨᱟᱜ ᱢᱤᱫᱴᱮᱱ ᱯᱞᱟᱱ ᱛᱟᱦᱮᱸ ᱠᱟᱱᱟ ᱥᱮ ᱵᱷᱟᱹᱜᱤ ᱥᱚᱢᱵᱟᱫ ᱞᱟᱹᱭ ᱡᱟᱹᱦᱤᱨ ᱞᱟᱹᱜᱤᱫ ᱩᱱᱤᱭᱟᱜ ᱜᱚᱴᱟ ᱛᱟᱦᱮᱸ ᱠᱟᱱᱟ᱾ ᱛᱚ ᱚᱱᱠᱟ ᱜᱮ ᱛᱮᱦᱮᱧ ᱟᱵᱚ ᱦᱚᱸᱵᱚᱱ ᱦᱩᱫᱤᱥ ᱢᱟ ᱡᱮ ᱟᱵᱚᱣᱟᱜ ᱡᱤᱭᱚᱱ ᱨᱮ ᱡᱟᱦᱟᱱᱟᱜ ᱜᱮ ᱵᱷᱟᱜᱮᱭᱟᱜ ᱦᱩᱭᱩᱜ ᱠᱟᱱ, ᱱᱚᱣᱟ ᱫᱚ ᱤᱥᱚᱨᱟᱜ ᱜᱚᱴᱟ ᱠᱟᱱᱟ ᱥᱮ ᱤᱥᱚᱨ ᱫᱚ ᱱᱚᱣᱟ ᱦᱚᱛᱮ ᱛᱮ ᱟᱡ ᱥᱮᱱᱮ ᱚᱨ ᱟᱹᱜᱩᱭᱮᱫ ᱵᱚᱱᱟ᱾ ᱟᱫᱚ ᱚᱱᱟᱛᱮ ᱡᱟᱣᱜᱮ ᱟᱵᱚᱣᱟᱜ ᱡᱤᱭᱚᱱ ᱨᱮᱭᱟᱜ ᱜᱷᱚᱴᱚᱱᱟ ᱦᱚᱸ ᱵᱚᱱ ᱧᱮᱞ ᱢᱟ ᱟᱨ ᱪᱮᱫ ᱞᱮᱠᱟᱛᱮ ᱚᱱᱟ ᱦᱚᱛᱮ ᱛᱮ ᱟᱵᱚ ᱤᱥᱚᱨ ᱥᱮᱱ ᱵᱚᱱ ᱦᱮᱡ ᱫᱟᱲᱮᱭᱟᱜᱼᱟ, ᱚᱱᱟ ᱨᱮᱭᱟᱜ ᱵᱚᱱ ᱠᱩᱨᱩᱢᱩᱴᱩᱭ ᱢᱟ᱾ ᱱᱤᱭᱟᱹ ᱜᱮ ᱤᱧ ᱥᱮᱱᱟᱜ ᱞᱟᱹᱭ ᱫᱚ᱾ ᱟᱵᱚᱨᱮᱱ ᱯᱟᱥᱴᱚᱨ ᱟᱨ ᱢᱟᱦᱟᱥᱚᱭ ᱠᱤᱱ ᱟᱹᱰᱤ ᱥᱟᱨᱦᱟᱣ ᱤᱧ ᱮᱢᱟ ᱠᱤᱱ ᱠᱟᱱᱟ᱾ ᱫᱮᱞᱟ ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱥᱳᱢᱵᱟᱨ ᱦᱤᱞᱳᱜ ᱨᱮᱭᱟᱜ ᱯᱟᱴ ᱨᱮ ᱱᱚᱰᱮ ᱢᱮᱱᱮᱫ ᱠᱟᱱᱟ, ᱟᱵᱚ ᱞᱟᱹᱜᱤᱫ ᱢᱤᱫᱴᱮᱱ ᱜᱤᱫᱽᱨᱟᱹ᱾ ᱚᱠᱚᱭ ᱠᱟᱱᱟᱭ ᱟᱵᱚ ᱞᱟᱹᱜᱤᱫ ᱜᱤᱫᱽᱨᱟᱹ ᱫᱚ? ᱥᱮ ᱟᱨ ᱠᱷᱟᱹᱞᱤ ᱟᱵᱚ ᱢᱚᱛᱚᱡ ᱞᱟᱹᱜᱤᱫ ᱥᱮ ᱱᱚᱣᱟ ᱫᱷᱟᱹᱨᱛᱤ ᱨᱮ ᱦᱚᱲ ᱢᱮᱱᱟᱜ ᱠᱚ ᱩᱱᱠᱩ ᱠᱚᱦᱚᱸ ᱞᱟᱹᱜᱤᱫ? ᱟᱫᱚ ᱟᱵᱚᱨᱮᱱ ᱢᱟᱦᱟᱥᱚᱭ ᱵᱚᱱ ᱱᱮᱦᱚᱨᱮᱭᱟ, ᱥᱚᱧᱡᱤᱵ ᱴᱩᱰᱩ, ᱞᱟᱹᱭ ᱵᱚᱱᱟᱭ᱾ ᱟᱨ ᱛᱮᱦᱮᱧᱟᱜ ᱯᱟᱴ ᱵᱚᱱ ᱧᱮᱞ ᱠᱮᱜᱼᱟ, ᱟᱵᱚ ᱞᱟᱹᱜᱤᱫ ᱢᱤᱫᱴᱮᱱ ᱜᱤᱫᱽᱨᱟᱹ᱾ ᱟᱨ ᱡᱮᱥᱟᱭᱟ 9 ᱨᱮᱱᱟᱜ 6 ᱟᱨ 7 ᱞᱟᱦᱟ ᱛᱮᱵᱚᱱ ᱯᱟᱲᱦᱟᱣ ᱠᱮᱫ ᱜᱮ᱾ ᱟᱨ ᱱᱚᱣᱟ ᱵᱚᱱ ᱧᱮᱞ ᱠᱮᱜᱼᱟ, ᱥᱟᱹᱨᱤᱜᱮ ᱩᱱᱤ ᱫᱚ ᱚᱠᱚᱭ ᱠᱟᱱᱟᱭ ᱢᱮᱱᱛᱮ ᱧᱮᱞ ᱩᱯᱨᱩᱢ ᱧᱟᱢ ᱫᱟᱵᱚᱱ ᱱᱚᱣᱟ ᱯᱟᱴ ᱦᱚᱛᱮ ᱛᱮ᱾ ᱥᱟᱹᱨᱤᱜᱮ ᱟᱵᱚ ᱞᱟᱹᱜᱤᱫ ᱢᱤᱫᱴᱮᱱ ᱜᱤᱫᱽᱨᱟᱹ᱾ ᱱᱚᱰᱮ ᱟᱵᱚ ᱵᱚᱱ ᱧᱮᱞ ᱜᱮᱭᱟ, ᱜᱤᱫᱽᱨᱟᱹ ᱢᱟ ᱡᱚᱛᱚ ᱨᱮᱱ ᱜᱮ ᱢᱮᱱᱟᱜ ᱠᱚᱣᱟ᱾ ᱜᱤᱫᱽᱨᱟᱹ ᱟᱵᱚ ᱵᱚᱱ ᱢᱮᱱ ᱠᱮᱭᱟ, ᱱᱩᱭ ᱫᱚ ᱤᱧ ᱨᱮᱱ, ᱩᱱᱤᱴᱟᱜ ᱫᱚ ᱟᱢ ᱨᱮᱱ᱾ ᱱᱚᱰᱮ ᱫᱚ ᱢᱤᱫᱴᱟᱝ ᱥᱚᱵᱫᱚ ᱵᱚᱱ ᱧᱟᱢ ᱮᱫᱟ, ᱵᱚᱞᱮ ᱟᱵᱚᱨᱮᱱ᱾ ᱟᱵᱚᱨᱮᱱ ᱢᱮᱱᱠᱷᱟᱱ ᱱᱚᱰᱮ ᱡᱚᱛᱚ ᱠᱚᱨᱮᱱ᱾ ᱟᱨ ᱱᱚᱣᱟ ᱫᱷᱟᱹᱨᱛᱤ ᱞᱟᱹᱜᱤᱫ ᱜᱮ ᱱᱚᱣᱟ ᱪᱤᱱᱦᱟᱹ ᱫᱚᱭ ᱩᱫᱩᱜᱚᱜ ᱠᱟᱱᱟ᱾ ᱢᱮᱱᱫᱟ ᱱᱚᱰᱮ ᱱᱚᱣᱟ ᱯᱟᱴ ᱦᱚᱛᱮ ᱛᱮᱵᱚᱱ ᱧᱮᱞ ᱫᱮᱭᱟ, ᱤᱢᱟᱱᱩᱭᱮᱞ ᱢᱮᱱᱛᱮ ᱢᱤᱫᱴᱟᱝ ᱥᱚᱵᱫᱚ ᱵᱚᱱ ᱧᱟᱢ ᱮᱫᱟ᱾ ᱟᱨ ᱱᱚᱣᱟ ᱤᱢᱟᱱᱩᱭᱮᱞ ᱚᱱᱟ ᱥᱚᱵᱫᱚ ᱨᱮᱱᱟᱜ ᱫᱚ ᱚᱨᱛᱷᱚ ᱪᱮᱫ ᱠᱟᱱᱟ? ᱵᱚᱞᱮ ᱤᱥᱚᱨ ᱵᱟᱵᱟ ᱟᱵᱚ ᱥᱟᱶᱛᱮ᱾ ᱟᱨ ᱤᱥᱚᱨ ᱵᱟᱵᱟ ᱡᱩᱫᱤ ᱟᱵᱚ ᱥᱟᱶᱛᱮ ᱢᱮᱱᱟᱭ ᱠᱷᱟᱱ, ᱱᱚᱣᱟ ᱪᱮᱫ ᱞᱮᱠᱟ ᱵᱚᱱ ᱵᱟᱲᱟᱭ ᱦᱚᱪᱚ ᱫᱟᱲᱮᱭᱟᱜ ᱠᱮᱭᱟ ᱵᱚᱞᱮ ᱱᱩᱭ ᱜᱤᱫᱽᱨᱟᱹ ᱟᱵᱚ ᱞᱟᱹᱜᱤᱫ ᱜᱮ ᱠᱟᱱᱟᱭ ᱢᱮᱱᱛᱮ, ᱟᱨ ᱱᱩᱭ ᱚᱠᱚᱭᱴᱟᱜ ᱠᱟᱱᱟᱭ ᱢᱮᱱᱛᱮ ᱱᱚᱣᱟ ᱯᱟᱴ ᱮ ᱩᱫᱩᱜ ᱠᱟᱱᱟᱭ᱾ ᱟᱨ ᱱᱚᱰᱮ ᱟᱭᱢᱟ ᱢᱚᱡᱽ ᱯᱟᱴ ᱡᱮᱥᱚᱭᱟ 9 ᱨᱮᱱᱟᱜ 6-7 ᱨᱮᱵᱚᱱ ᱧᱮᱞ ᱫᱟᱲᱮᱭᱟᱜ ᱠᱮᱭᱟ ᱡᱮ ᱤᱥᱚᱨ ᱚᱠᱚᱭᱴᱟᱜ ᱡᱟᱭᱡᱩᱜᱽ ᱨᱮᱱ ᱥᱤᱨᱡᱟᱹᱣᱟᱱᱤᱡ ᱟᱨ ᱩᱱᱤᱴᱟᱜ ᱤᱥᱚᱨ ᱚᱠᱚᱭᱴᱟᱜ ᱨᱟᱡᱟ ᱠᱚᱨᱮᱱ ᱨᱟᱡᱟ ᱟᱨ ᱚᱠᱚᱭ ᱥᱚᱞᱦᱟᱭ ᱮᱢᱚᱜ ᱟᱹᱱᱤᱡ ᱟᱨ ᱥᱟᱱᱛᱤ ᱨᱮᱱ ᱥᱩᱞᱩᱠ ᱨᱮᱱ ᱨᱟᱡᱟ ᱢᱮᱱᱛᱮ ᱟᱵᱚ ᱵᱚᱱ ᱧᱮᱞ ᱫᱟᱲᱮᱭᱟᱭ ᱠᱟᱱᱟ᱾ ᱟᱨ ᱱᱩᱭ ᱚᱱᱟ ᱯᱟᱴ ᱛᱮᱜᱮ ᱩᱯᱨᱩᱢᱚᱜ ᱠᱟᱱᱟᱭ, ᱱᱩᱭ ᱫᱚ ᱚᱠᱚᱭ ᱦᱚᱸ ᱵᱟᱝ, ᱢᱮᱱᱫᱚ ᱡᱤᱥᱩ ᱢᱟᱹᱥᱤ ᱩᱫᱩᱜ ᱠᱟᱱᱟᱭ᱾ ᱟᱨ ᱡᱤᱥᱩ ᱢᱟᱹᱥᱤᱭᱟᱜ ᱡᱚᱱᱚᱢ ᱞᱟᱦᱟᱨᱮ ᱵᱟᱝ ᱦᱚᱸ, ᱱᱚᱣᱟ ᱫᱚ 700 ᱵᱚᱪᱷᱚᱨ ᱞᱟᱦᱟ ᱨᱮᱜᱮ ᱱᱚᱣᱟ ᱥᱟᱥᱛᱨᱚ ᱦᱚᱛᱮᱛᱮ ᱱᱚᱣᱟ ᱞᱟᱹᱭ ᱦᱩᱭ ᱠᱟᱱᱟ ᱡᱮ ᱱᱚᱝᱠᱟᱱᱤᱡ ᱢᱤᱫᱴᱟᱝ ᱦᱚᱲ ᱚᱠᱚᱭᱴᱟᱜ ᱜᱤᱫᱽᱨᱟᱹᱭ ᱡᱟᱱᱟᱢᱚᱜᱼᱟᱭ, ᱩᱱᱤ ᱫᱚ ᱤᱢᱟᱱᱩᱭᱮᱞ ᱵᱟ ᱩᱱᱤ ᱡᱤᱥᱩ ᱢᱟᱹᱥᱤ ᱢᱮᱱᱛᱮ ᱧᱩᱛᱩᱢᱚᱜᱼᱟᱭ᱾ ᱟᱨ ᱱᱚᱣᱟ ᱠᱟᱛᱷᱟ ᱟᱵᱚ ᱢᱚᱡᱽ ᱛᱮᱵᱚᱱ ᱧᱮᱞ ᱫᱟᱲᱮ ᱠᱮᱜᱼᱟ ᱞᱩᱠᱟᱜ ᱯᱩᱛᱷᱤ ᱨᱮ 2 ᱨᱮᱱᱟᱜ 8 ᱠᱷᱚᱱ 14 ᱨᱮ, ᱚᱸᱰᱮ ᱜᱩᱯᱤ ᱠᱚ ᱴᱷᱮᱱ ᱫᱩᱛ ᱠᱚ ᱪᱮᱫ ᱞᱮᱠᱟ ᱠᱚ ᱥᱚᱫᱚᱨ ᱮᱱᱟ᱾ ᱟᱨ ᱚᱸᱰᱮ ᱵᱚᱱ ᱧᱮᱞ ᱫᱟᱲᱮ ᱠᱮᱭᱟ ᱡᱮ ᱚᱠᱚᱭᱟᱜ ᱵᱤᱥᱚᱭ ᱛᱮ ᱱᱚᱰᱮ ᱵᱚ ᱨᱚᱯᱚᱲᱚᱜ ᱠᱟᱱ᱾ ᱟᱨ ᱱᱚᱝᱠᱟ ᱧᱮᱞ ᱫᱚᱵᱚᱱ ᱱᱚᱰᱮ ᱚᱠᱚᱭᱴᱟᱜ ᱵᱤᱥᱚᱭ ᱛᱮ ᱱᱚᱣᱟ ᱞᱟᱹᱭᱚᱜ ᱠᱟᱱᱟ ᱡᱮ ᱩᱱᱠᱩ ᱫᱩᱛ ᱥᱟᱶᱛᱮ ᱡᱚᱠᱷᱚᱱ ᱩᱱᱠᱩ ᱜᱩᱯᱤ ᱠᱚ ᱧᱮᱯᱞᱮᱱ ᱟᱨ ᱜᱩᱯᱤ ᱠᱚ ᱩᱱ ᱡᱚᱠᱷᱚᱡ ᱜᱩᱯᱤᱭᱮᱫ ᱠᱚ ᱛᱟᱦᱮᱱᱟ ᱠᱚ ᱟᱠᱚᱨᱮᱱ ᱢᱤᱰᱤ, ᱩᱱᱨᱮ ᱩᱱ ᱡᱚᱠᱷᱚᱡ ᱧᱮᱞᱚᱜ ᱠᱟᱱᱟ ᱫᱩᱛ ᱠᱚᱠᱚ ᱚᱸᱰᱮ ᱧᱮᱞᱚᱜᱼᱟ᱾ ᱟᱨ ᱚᱱᱟ ᱫᱩᱛ ᱜᱮ ᱞᱟᱹᱭ ᱟᱠᱚ ᱠᱟᱱᱟᱭ ᱡᱮ ᱱᱚᱝᱠᱟᱱᱤᱡ ᱛᱮᱦᱮᱧ ᱱᱟᱜᱽᱨᱟᱦᱟᱨ ᱨᱮ, ᱫᱟᱣᱩᱫᱟᱜ ᱱᱟᱜᱽᱨᱟᱦᱟᱨ ᱨᱮ ᱚᱸᱰᱮ ᱡᱩᱫᱟ ᱨᱮ ᱢᱤᱫᱴᱮᱱ ᱜᱤᱫᱽᱨᱟᱹᱭ ᱡᱟᱱᱟᱢ ᱠᱟᱱ᱾ ᱟᱨ ᱩᱱᱤ ᱜᱤᱫᱽᱨᱟᱹ ᱚᱠᱚᱭ ᱠᱟᱱᱟᱭ ᱢᱮᱱᱛᱮ ᱚᱱᱟ ᱡᱚᱛᱚ ᱠᱟᱛᱷᱟ ᱞᱟᱹᱭᱟᱫ ᱠᱚᱣᱟᱭ᱾ ᱛᱟᱭᱱᱚᱢ ᱛᱮ ᱩᱱᱠᱩ ᱠᱚ ᱧᱮᱞ ᱮᱫᱟ, ᱩᱱᱠᱩ ᱫᱩᱛ ᱠᱚ ᱟᱨ ᱚᱱᱟ ᱫᱩᱛ ᱠᱚᱨᱮᱱ ᱯᱷᱟᱹᱫ ᱟᱭᱢᱟ ᱡᱟᱣᱨᱟ ᱠᱟᱛᱮ ᱠᱚ ᱚᱸᱰᱮ ᱤᱥᱚᱨᱟᱜ ᱠᱚ ᱥᱟᱨᱦᱟᱣ ᱠᱟᱱᱟ, ᱤᱥᱚᱨ ᱠᱚ ᱥᱟᱨᱦᱟᱣ ᱠᱟᱱᱟ ᱟᱨ ᱢᱟᱱᱚᱛᱮ ᱠᱟᱱᱟ, ᱠᱟᱨᱚᱱ ᱤᱥᱚᱨ ᱜᱮ ᱚᱱᱟ ᱡᱚᱛᱚ ᱵᱚᱱᱫᱳᱵᱚᱥᱛ ᱟᱹᱱᱤᱡ᱾ ᱚᱱᱟᱛᱮ ᱱᱩᱭ ᱜᱤᱫᱽᱨᱟᱹ ᱫᱚ ᱦᱟᱦᱟᱲᱟ ᱟᱨ ᱩᱱᱤ ᱟᱭᱢᱟ ᱫᱟᱲᱮᱭᱟᱱᱤᱡ ᱜᱤᱫᱽᱨᱟᱹ ᱢᱮᱱᱛᱮ ᱢᱮᱱᱚᱜ ᱠᱟᱱᱟ᱾ ᱚᱱᱟ ᱛᱮᱜᱮ ᱟᱵᱚ ᱞᱟᱹᱜᱤᱫ ᱱᱩᱭ ᱢᱤᱫᱴᱟᱝ ᱜᱤᱫᱽᱨᱟᱹ, ᱟᱨ ᱱᱩᱭ ᱢᱤᱫᱴᱟᱝ ᱡᱟᱹᱛ ᱟᱨ ᱢᱤᱫᱴᱟᱝ ᱠᱩᱞ ᱨᱮᱱ ᱫᱚ ᱵᱟᱝ ᱢᱮᱱᱛᱮ ᱜᱚᱴᱟ ᱫᱷᱟᱹᱨᱛᱤ ᱨᱮᱱ ᱞᱟᱹᱜᱤᱫ ᱱᱩᱭ ᱜᱤᱫᱽᱨᱟᱹᱭ ᱡᱟᱱᱟᱢ ᱱᱟᱭ᱾ ᱟᱨ ᱱᱩᱭ ᱚᱠᱚᱭ ᱦᱚᱸ ᱵᱟᱝ, ᱡᱤᱥᱩ ᱢᱟᱹᱥᱤ ᱜᱮ ᱠᱟᱱᱟᱭ᱾ ᱟᱨ ᱱᱚᱣᱟ ᱯᱟᱴ ᱨᱮ ᱟᱨ ᱟᱭᱢᱟ ᱞᱮᱠᱟᱱᱟᱜ ᱠᱟᱛᱷᱟ ᱵᱟᱹᱜᱤ ᱟᱠᱟᱱ ᱠᱷᱟᱡ, ᱵᱤᱥᱮᱥ ᱤᱧ ᱯᱟᱥᱴᱚᱨᱤᱧ ᱱᱮᱦᱚᱨᱟᱭᱟ ᱢᱤᱫ ᱵᱟᱨ ᱠᱟᱛᱷᱟᱭ ᱡᱩᱴᱤᱭᱟ ᱛᱟᱵᱚᱱᱟᱭ᱾ ᱟᱹᱰᱤ ᱢᱚᱡᱽ ᱵᱚᱱ ᱟᱸᱡᱚᱢ ᱤᱫᱤ ᱠᱮᱫᱟ ᱵᱚᱭᱦᱟ ᱥᱚᱧᱡᱤᱵ ᱦᱚᱛᱮᱛᱮ ᱟᱵᱚ ᱞᱟᱹᱜᱤᱫ ᱢᱤᱫᱴᱮᱱ ᱜᱤᱫᱽᱨᱟᱹ᱾ ᱚᱱᱮ ᱤᱧ ᱦᱚᱸ ᱚᱱᱟ ᱨᱚᱵᱤᱵᱟᱨ ᱦᱤᱞᱳᱜ ᱯᱟᱴ ᱨᱮ ᱱᱟᱥᱮ ᱤᱧ ᱨᱚᱲ ᱛᱤᱭᱳᱜ ᱞᱮᱫ, ᱟᱨ ᱱᱚᱜᱼᱚᱭ ᱥᱳᱢᱵᱟᱨ ᱦᱤᱞᱳᱜ ᱯᱟᱴ ᱨᱮᱫᱚ ᱵᱚᱱ ᱯᱩᱥᱴᱟᱹᱣ ᱩᱛᱟᱹᱨᱚᱜ ᱠᱟᱱᱟ᱾ ᱱᱚᱰᱮ ᱦᱟᱹᱴᱤᱧ ᱟᱭᱟᱛ ᱠᱚ ᱱᱚᱰᱮ ᱮᱢ ᱠᱟᱱ ᱞᱮᱠᱟ, ᱡᱚᱦᱚᱱ ᱵᱷᱟᱜᱮ ᱥᱳᱢᱵᱟᱫ 1 ᱨᱮᱭᱟᱜ 1 ᱠᱷᱚᱱ 3 ᱵᱚᱱ ᱧᱮᱞ ᱞᱮᱠᱷᱟᱱ ᱚᱸᱰᱮ ᱦᱚᱸ ᱯᱩᱥᱴᱟᱹᱜ ᱠᱟᱱᱟ᱾ ᱚᱱᱟ ᱠᱷᱚᱱ ᱞᱟᱦᱟᱨᱮ ᱱᱚᱰᱮ ᱢᱮᱱᱮᱫ ᱠᱟᱱ ᱞᱮᱠᱟ, ᱟᱫᱚᱢ ᱦᱚᱲ ᱫᱚ ᱩᱱᱤ ᱦᱤᱥᱠᱤᱭᱟ ᱨᱟᱡᱟ ᱠᱟᱱᱟᱭ ᱢᱮᱱ ᱠᱟᱛᱮ ᱠᱚ ᱩᱯᱨᱩᱢ ᱫᱮ ᱛᱟᱦᱮᱸ ᱠᱟᱱᱟ ᱱᱩᱭ ᱜᱤᱫᱽᱨᱟᱹ ᱫᱚ᱾ ᱢᱮᱱᱠᱷᱟᱱ ᱚᱱᱟ ᱵᱤᱵᱚᱨᱚᱱ ᱚᱠᱟᱴᱟᱜ ᱧᱟᱢᱚᱜ ᱠᱟᱱ ᱱᱩᱭ ᱜᱤᱫᱽᱨᱟᱹ ᱨᱮ, ᱚᱱᱟ ᱫᱚ ᱩᱱᱤ ᱞᱟᱹᱜᱤᱫ ᱫᱚ ᱵᱟᱝ ᱡᱚᱡᱟᱜ ᱠᱟᱱᱟ ᱱᱚᱣᱟ ᱫᱚ᱾ ᱵᱮᱪᱠᱚᱢ ᱱᱩᱭ ᱜᱤᱫᱽᱨᱟᱹᱣᱟᱜ ᱚᱠᱟᱴᱟᱜ ᱧᱟᱢᱚᱜ ᱠᱟᱱ ᱩᱯᱨᱩᱢ ᱠᱚ ᱥᱮ ᱩᱱᱤᱭᱟᱜ ᱪᱚᱞᱚᱱ ᱠᱚ ᱵᱮᱵᱚᱦᱟᱨᱚᱜ ᱠᱟᱱ, ᱚᱱᱟ ᱫᱚ ᱱᱩᱭ ᱥᱟᱫᱷᱟᱨᱚᱱ ᱜᱤᱫᱽᱨᱟᱹ ᱠᱷᱚᱱ ᱫᱚ ᱥᱚᱨᱚᱥ ᱜᱮᱭᱟ᱾ ᱟᱨ ᱚᱱᱟ ᱞᱮᱠᱟ ᱛᱮᱵᱚᱱ ᱧᱮᱞᱮᱫ ᱠᱟᱱ, ᱱᱚᱣᱟ ᱫᱚ ᱮᱠᱮᱱ ᱡᱤᱥᱩ ᱨᱮᱜᱮ ᱪᱤᱠᱟᱹᱜ ᱠᱟᱱᱟ, ᱱᱚᱣᱟ ᱫᱚ ᱯᱩᱥᱴᱟᱹᱜ ᱠᱟᱱᱟ, ᱩᱫᱩᱜᱚᱜ ᱠᱟᱱᱟ ᱢᱮᱱᱛᱮ᱾ ᱢᱮᱱᱮᱫ ᱠᱟᱱᱟ ᱱᱚᱰᱮ, ᱮᱠᱮᱱ ᱢᱤᱫᱴᱮᱱ ᱜᱮ ᱱᱚᱣᱟ ᱨᱮᱫᱚᱭ ᱡᱚᱡᱟᱜᱼᱟ, ᱢᱮᱛᱟᱜ ᱢᱮ ᱡᱤᱥᱩ ᱢᱟᱹᱥᱤ ᱜᱮ, ᱚᱠᱚᱭ ᱫᱚ ᱡᱟᱭᱡᱩᱜᱽ ᱤᱥᱥᱚᱨ ᱨᱮᱱ ᱦᱚᱯᱚᱱ ᱟᱨ ᱥᱤᱥᱤᱨᱡᱟᱹᱣᱤᱡ ᱠᱟᱱᱮ᱾ ᱡᱚᱦᱚᱱ ᱵᱷᱟᱜᱮ ᱥᱚᱢᱵᱟᱫ 1 ᱨᱮᱭᱟᱜ 1 ᱠᱷᱚᱱ 3 ᱯᱟᱲᱦᱟᱣ ᱤᱧ ᱢᱮᱱᱮᱫ ᱠᱟᱱᱟ ᱱᱟᱥᱮᱭᱟᱜ᱾ ᱮᱛᱚᱦᱚᱵ ᱨᱮ ᱠᱟᱛᱷᱟ ᱛᱮᱫ ᱛᱟᱦᱮᱸ ᱠᱟᱱᱟ, ᱟᱨ ᱠᱟᱛᱷᱟ ᱛᱮᱫ ᱫᱚ ᱤᱥᱥᱚᱨ ᱴᱷᱮᱱᱮ ᱛᱟᱦᱮᱸ ᱠᱟᱱᱟ, ᱟᱨ ᱠᱟᱛᱷᱟ ᱛᱮᱫ ᱫᱚ ᱤᱥᱥᱚᱨᱮ ᱛᱟᱦᱮᱸ ᱠᱟᱱᱟ᱾ ᱩᱱᱤ ᱜᱮ ᱮᱛᱚᱦᱚᱵ ᱨᱮ ᱤᱥᱥᱚᱨ ᱴᱷᱮᱱᱮ ᱛᱟᱦᱮᱸ ᱠᱟᱱᱟ᱾ ᱥᱟᱱᱟᱢᱟᱜ ᱠᱚᱜᱮ ᱩᱱᱤ ᱦᱚᱛᱮᱛᱮ ᱦᱩᱭᱮᱱᱟ, ᱟᱨ ᱩᱱᱤ ᱵᱮᱜᱚᱨ ᱫᱚ ᱢᱤᱫ ᱜᱚᱴᱮᱱ ᱦᱚᱸ ᱵᱟᱝ ᱦᱩᱭ ᱞᱮᱱᱟ ᱚᱱᱮ ᱚᱠᱟ ᱦᱩᱭ ᱟᱠᱟᱱ ᱫᱚ᱾ ᱤᱱᱟᱹ ᱠᱟᱛᱮ ᱢᱮᱱᱫᱟ ᱱᱚᱰᱮ 14 ᱨᱮ ᱱᱚᱝᱠᱟ ᱚᱞ ᱠᱟᱱᱟ, ᱟᱨ ᱠᱟᱛᱷᱟ ᱛᱮᱫ ᱫᱚᱭ ᱢᱟᱱᱣᱟ ᱡᱟᱹᱛ ᱮᱱᱟ ᱟᱨ ᱟᱵᱚ ᱛᱟᱞᱟᱨᱮ ᱪᱷᱟᱹᱣᱱᱤ ᱞᱮᱱᱟ᱾ ᱟᱨ ᱩᱱᱤᱭᱟᱜ ᱴᱷᱚᱱᱚᱠ ᱞᱮ ᱧᱮᱞ ᱟᱠᱟᱣᱱᱟ, ᱟᱯᱟᱛ ᱴᱷᱮᱱ ᱠᱷᱚᱱ ᱮᱥᱠᱟᱨ ᱡᱟᱱᱟᱢᱤᱡ ᱨᱮᱭᱟᱜ ᱴᱷᱚᱱᱚᱠ ᱞᱮᱠᱟᱜᱮ ᱫᱟᱭᱟ ᱟᱨ ᱥᱟᱹᱨᱤᱭᱟᱜ ᱛᱮ ᱯᱮᱨᱮᱡ ᱜᱮ᱾ ᱧᱮᱞᱮᱫ ᱠᱟᱱᱟ ᱵᱚᱱ ᱱᱚᱜᱼᱚ ᱱᱚᱣᱟ ᱠᱚ ᱠᱟᱛᱷᱟ ᱚᱠᱟᱴᱟᱜ ᱵᱤᱵᱚᱨᱚᱱ ᱨᱮ ᱮᱢᱮᱫ ᱠᱟᱱ, ᱚᱱᱟᱨᱮ ᱱᱚᱝᱠᱟᱱᱟᱜ ᱥᱚᱨᱚᱥ ᱜᱩᱱ ᱠᱚ ᱢᱮᱱᱟᱜ, ᱚᱱᱮ ᱚᱱᱟ ᱫᱚ ᱮᱠᱮᱱ ᱤᱥᱥᱚᱨ ᱨᱮᱱ ᱦᱚᱯᱚᱱ ᱞᱟᱹᱜᱤᱫ ᱱᱚᱣᱟ ᱫᱚ ᱡᱚᱡᱟᱜ, ᱮᱴᱟᱜ ᱨᱮᱫᱚ ᱵᱟᱝ ᱦᱩᱭ ᱫᱟᱲᱮᱭᱟᱜᱼᱟ᱾ ᱚᱱᱮ ᱛᱮᱵᱚᱱ ᱯᱩᱥᱴᱟᱹᱜ ᱠᱟᱱᱟ ᱱᱩᱭ ᱫᱚ ᱚᱠᱚᱭ ᱠᱟᱱᱟᱭ? ᱡᱤᱥᱩ ᱢᱟᱹᱥᱤ ᱜᱮ᱾ ᱟᱨ ᱡᱤᱥᱩ ᱢᱟᱹᱥᱤ ᱛᱤᱱᱨᱮ ᱱᱚᱣᱟ ᱫᱷᱟᱹᱨᱛᱤ ᱨᱮ ᱦᱮᱡ ᱮᱱ, ᱩᱱᱤ ᱟᱭᱢᱟ ᱚᱠᱛᱮ ᱩᱱᱤ ᱫᱚ ᱟᱭᱢᱟ ᱢᱩᱥᱠᱤᱞᱟᱜ ᱠᱚᱭ ᱧᱮᱞ ᱯᱟᱨᱚᱢ ᱤᱫᱤ ᱠᱮᱫᱟ᱾ ᱢᱮᱱ ᱠᱮᱭᱟ ᱵᱚᱱ ᱱᱚᱰᱮ, ᱛᱤᱱᱨᱮ ᱢᱟᱹᱥᱤ ᱫᱚ ᱟᱵᱚᱣᱟᱜ ᱫᱷᱟᱹᱨᱛᱤ ᱛᱮ ᱦᱮᱡ ᱮᱱᱟ, ᱥᱚᱭᱛᱟᱱ ᱫᱚ ᱚᱛ ᱨᱮ ᱛᱟᱦᱮᱸ ᱠᱟᱱᱟ ᱩᱱ ᱡᱚᱠᱷᱮᱡ, ᱚᱱᱟ ᱵᱚᱱ ᱵᱟᱰᱟᱭ ᱠᱟᱱ ᱜᱮᱭᱟ᱾ ᱟᱨ ᱰᱟᱠᱟᱰᱟᱜ ᱠᱷᱚᱱ ᱠᱟᱞᱵᱟᱨᱤ ᱦᱟᱹᱵᱤᱡ ᱛᱮ ᱩᱱᱤᱭᱟᱜ ᱞᱟᱦᱟᱜ ᱥᱮᱫ ᱛᱟᱲᱟᱢ ᱯᱤᱪᱷᱮ ᱩᱱᱤ ᱫᱚ ᱪᱤᱠᱟ ᱠᱮᱫᱟᱭ? ᱛᱤᱸᱜᱩ ᱫᱟᱨᱟᱢ ᱥᱮ ᱩᱱᱤ ᱵᱤᱨᱩᱫᱷ ᱮ ᱦᱩᱭᱱᱟ᱾ ᱥᱚᱭᱛᱟᱱ ᱫᱚ ᱤᱥᱥᱚᱨᱮ ᱵᱚᱦᱚᱜ ᱠᱮᱫᱮᱭᱟ ᱡᱮ ᱩᱱᱤ ᱫᱚ ᱫᱩᱛ ᱠᱚ ᱴᱷᱮᱱ ᱠᱷᱚᱱ ᱟᱯᱱᱟᱨ ᱵᱟᱝᱚᱜ ᱮ ᱠᱷᱚᱡᱽ ᱠᱟᱱᱟ᱾ ᱚᱱᱮ ᱩᱱᱤ ᱟᱡ ᱜᱮ ᱚᱱᱟ ᱪᱮᱫ ᱠᱟᱱᱟ ᱚᱱᱟ ᱫᱚ ᱵᱟᱭ ᱵᱟᱰᱟᱭ᱾ ᱟᱨ ᱚᱱᱮ ᱩᱱᱤ ᱫᱚ ᱟᱡ ᱜᱮ ᱮᱴᱟᱜ ᱠᱚ ᱞᱟᱹᱜᱤᱫ ᱛᱮ ᱟᱯᱱᱟᱨ ᱵᱟᱭ ᱵᱟᱝᱚᱜ᱾ ᱱᱚᱣᱟ ᱠᱟᱱ ᱜᱮᱭᱟ ᱚᱱᱟ ᱫᱚ, ᱚᱱᱮ ᱥᱚᱭᱛᱟᱱ ᱫᱚ ᱤᱥᱥᱚᱨᱮ ᱵᱚᱦᱚᱜ ᱤᱫᱤ ᱠᱟᱱ᱾ ᱟᱨ ᱩᱱᱤ ᱵᱟᱹᱲᱤᱡ ᱤᱡ ᱫᱚ ᱥᱮᱨᱢᱟ ᱠᱷᱚᱱᱮ ᱞᱟᱜᱟ ᱛᱩᱫ ᱦᱚᱪᱚᱭᱮᱱ ᱠᱷᱟᱱ, ᱩᱱᱤ ᱫᱚ ᱯᱨᱚᱵᱷᱩ ᱚᱱᱟ ᱥᱟᱵ ᱫᱟᱵ ᱨᱮᱭᱟᱜ ᱮ ᱵᱚᱦᱚᱜ ᱤᱫᱤ ᱠᱮᱫᱮᱭᱟ, ᱚᱠᱟ ᱫᱚ ᱟᱡ ᱛᱤᱥ ᱦᱚᱸ ᱵᱟᱭ ᱪᱮᱠᱟᱭ᱾ ᱢᱚᱥᱤ ᱫᱚ ᱱᱚᱣᱟ ᱠᱚ ᱟᱹᱣᱨᱤ ᱵᱚᱦᱚᱜᱼᱟᱜ ᱥᱟᱢᱱᱟᱭ ᱞᱟᱹᱜᱤᱫ ᱛᱮ ᱟᱨ ᱤᱥᱥᱚᱨ ᱥᱚᱫᱚᱨᱮ ᱞᱟᱹᱜᱤᱫ ᱛᱮ ᱱᱚᱣᱟ ᱫᱷᱟᱹᱨᱛᱤ ᱛᱮᱭ ᱦᱮᱡ ᱞᱮᱱᱟ᱾ ᱱᱚᱰᱮ ᱢᱮᱱᱮᱫ ᱠᱟᱱᱟ, ᱢᱟᱹᱥᱤ ᱡᱤᱥᱩ ᱚᱱᱮ ᱟᱭᱢᱟ ᱞᱮᱠᱟᱱᱟᱜ ᱠᱟᱛᱷᱟ ᱵᱮᱦᱚᱠ ᱛᱮ ᱚᱱᱮ ᱥᱚᱭᱛᱟᱱ ᱫᱚᱭ ᱥᱚᱫᱚᱨᱮᱫ ᱠᱟᱱ ᱛᱟᱦᱮᱱ, ᱢᱮᱱᱠᱷᱟᱱ ᱡᱤᱥᱩ ᱢᱟᱹᱥᱤ ᱫᱚ ᱚᱱᱟ ᱦᱚᱸᱭ ᱪᱤᱠᱟᱹᱭᱮᱫᱟ? ᱥᱟᱢᱱᱟᱭᱮᱫ ᱠᱟᱱᱟᱭ᱾ ᱟᱨ ᱟᱭᱟᱜ ᱜᱩᱱ ᱪᱚᱞᱚᱱ, ᱚᱱᱮ ᱟᱭᱟᱜ ᱧᱩᱛᱩᱢ ᱨᱮᱵᱚᱱ ᱧᱟᱢᱮᱫ ᱠᱟᱱ, ᱚᱱᱟ ᱪᱤᱠᱟᱹᱭᱮᱫᱟ? ᱯᱩᱥᱴᱟᱹᱣ ᱩᱛᱟᱹᱨᱮᱫ ᱠᱟᱱᱟᱭ᱾ ᱟᱨ ᱚᱱᱠᱟ ᱞᱮᱠᱟᱛᱮ ᱵᱚᱱ ᱧᱮᱞᱮᱫ ᱠᱟᱱ, ᱱᱩᱭ ᱟᱵᱚ ᱞᱟᱹᱜᱤᱫ ᱢᱤᱫᱴᱮᱱ ᱜᱤᱫᱽᱨᱟᱹ, ᱱᱩᱭ ᱫᱚ ᱡᱤᱥᱩ ᱜᱮ ᱠᱟᱱᱟᱭ᱾ ᱩᱱᱤ ᱪᱷᱟᱰᱟ ᱟᱨ ᱮᱴᱟᱜ ᱠᱚᱨᱮ ᱱᱚᱣᱟ ᱠᱚ ᱪᱚᱞᱚᱱ ᱥᱮ ᱜᱩᱱ ᱠᱚᱫᱚ ᱵᱟᱝᱜᱮ ᱡᱚᱡᱟᱣ ᱠᱚᱜᱼᱟ᱾ ᱚᱱᱟᱛᱮ ᱵᱚᱱ ᱯᱩᱥᱴᱟᱹᱜ ᱠᱟᱱᱟ ᱵᱚᱞᱮ ᱱᱩᱭ ᱫᱚ ᱡᱤᱥᱩ ᱢᱟᱹᱥᱤ ᱠᱟᱱ ᱜᱮᱭᱟᱭ᱾ ᱟᱵᱚᱨᱮᱱ ᱢᱚᱦᱟᱥᱚᱭ ᱟᱨ ᱯᱟᱥᱴᱚᱨ ᱠᱤᱱ ᱟᱹᱰᱤ ᱥᱟᱨᱦᱟᱣ ᱤᱧ ᱮᱢᱟ ᱠᱤᱱ ᱠᱟᱱᱟ᱾ ᱫᱮᱞᱟ ᱵᱚᱱ ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱢᱚᱝᱜᱚᱞᱵᱟᱨ ᱦᱤᱞᱳᱜ ᱨᱮᱭᱟᱜ ᱯᱟᱴ ᱨᱮ ᱱᱚᱰᱮ ᱫᱚᱭ ᱢᱮᱱᱮᱫ ᱠᱟᱱᱟ, ᱤᱥᱚᱨᱟᱜ ᱮᱫᱽᱨᱮ ᱨᱮᱭᱟᱜ ᱴᱷᱮᱸᱜᱟ᱾ ᱤᱥᱚᱨᱟᱜ ᱮᱫᱽᱨᱮ ᱨᱮᱭᱟᱜ ᱴᱷᱮᱸᱜᱟ ᱫᱚ ᱪᱮᱫᱟᱜ ᱟᱨ ᱚᱠᱚᱭ ᱞᱟᱹᱜᱤᱫ? ᱥᱮ ᱚᱱᱟ ᱠᱚᱫᱚ ᱩᱱᱤᱭᱟᱜ ᱜᱩᱱ ᱟᱨ ᱢᱚᱱᱮ ᱡᱚᱝᱟᱜ ᱪᱮᱫ ᱞᱮᱠᱟ ᱛᱮᱭᱮ ᱩᱫᱩᱜ ᱮᱫ ᱠᱟᱱᱟ? ᱟᱫᱚ ᱪᱟᱞᱟᱜ ᱟᱵᱚᱱ ᱟᱵᱚᱨᱮᱱ ᱢᱚᱦᱟᱥᱚᱭ ᱴᱷᱮᱱ᱾ ᱢᱚᱦᱟᱥᱚᱭ ᱡᱚᱱᱮᱥ ᱢᱟᱨᱰᱤ, ᱟᱢ ᱞᱟᱹᱭ ᱵᱩᱡᱷᱟᱹᱣ ᱟᱵᱚᱱ ᱢᱮ᱾ ᱴᱷᱤᱠ ᱜᱮᱭᱟ, ᱟᱹᱰᱤ ᱡᱚᱦᱟᱨ᱾ ᱟᱵᱚ ᱪᱮᱫ ᱞᱮᱠᱟ ᱵᱚᱱ ᱧᱮᱞ ᱟᱹᱜᱩ ᱠᱮᱫᱟ ᱮᱛᱚᱦᱚᱵ ᱠᱷᱚᱱ, ᱢᱤᱢᱤᱫ ᱯᱟᱴ ᱠᱚ ᱥᱮ ᱢᱤᱢᱤᱫ ᱵᱚᱦᱚᱜ ᱠᱟᱛᱷᱟ ᱠᱚᱨᱮ ᱵᱚᱱ ᱧᱮᱞ ᱟᱹᱜᱩ ᱠᱮᱫᱟ᱾ ᱛᱚ ᱡᱮᱞᱮᱠᱟ ᱵᱚᱱ ᱧᱮᱞ ᱠᱮᱫᱟ, ᱥᱩᱞᱩᱠ ᱨᱮᱱ ᱩᱱᱤ ᱵᱟᱹᱯᱩᱲᱤᱡ ᱨᱟᱡᱽᱠᱩᱸᱣᱟᱨ, ᱩᱱᱤ ᱫᱚ ᱚᱠᱚᱭ ᱠᱟᱱᱟᱭ ᱟᱨ ᱪᱮᱫ ᱞᱮᱠᱟᱛᱮ ᱩᱱᱤ ᱫᱚ ᱜᱟᱹᱞᱤᱞ ᱨᱮᱭᱟᱜ ᱫᱷᱩᱸᱫ ᱮ ᱪᱟᱵᱟᱭᱮᱫ ᱠᱟᱱᱟ ᱟᱨ ᱩᱱᱤᱭᱟᱜ ᱧᱩᱛᱩᱢ ᱫᱚ ᱪᱮᱫ ᱦᱩᱭᱩᱜ ᱠᱟᱱᱟ᱾ ᱱᱚᱰᱮ ᱩᱱᱤᱭᱟᱜ ᱟᱭᱢᱟ ᱰᱷᱮᱨ ᱧᱩᱛᱩᱢ ᱵᱚᱱ ᱟᱸᱡᱚᱢ ᱠᱮᱫ ᱛᱟᱭᱟ, ᱦᱟᱦᱟᱲᱟ, ᱥᱚᱥᱚᱞᱦᱟᱭᱤᱡ, ᱡᱚᱨᱟᱱ ᱤᱥᱥᱚᱨ, ᱡᱟᱭᱡᱩᱜᱽ ᱨᱮᱱ ᱵᱟᱵᱟ, ᱥᱩᱞᱩᱠ ᱨᱮᱱ ᱨᱟᱡᱽ᱾ ᱛᱚ ᱱᱚᱰᱮ ᱟᱨᱦᱚᱸ ᱵᱚᱱ ᱧᱮᱞ ᱠᱮᱫᱟ ᱩᱱᱤ ᱫᱚ ᱚᱠᱚᱭ ᱠᱟᱱᱟᱭ᱾ ᱟᱨ ᱩᱱᱤ ᱫᱚ ᱢᱤᱫᱴᱮᱱ ᱥᱟᱫᱷᱟᱨᱚᱱ ᱦᱚᱲ ᱴᱷᱮᱱ ᱫᱚ ᱩᱱᱤᱭᱟᱜ ᱵᱤᱵᱚᱨᱚᱱ ᱫᱚ ᱵᱟᱝ ᱡᱚᱡᱟᱜ ᱠᱟᱱᱛᱮ ᱩᱱᱤ ᱵᱚᱱ ᱧᱮᱞ ᱩᱨᱩᱢ ᱠᱮᱫᱮᱭᱟ ᱡᱮ ᱩᱱᱤ ᱫᱚ ᱡᱤᱥᱩ ᱢᱟᱹᱥᱤ ᱠᱟᱱᱟᱭ᱾ ᱟᱨ ᱱᱚᱰᱮ ᱡᱤᱥᱩ ᱢᱟᱹᱥᱤ ᱫᱚ ᱪᱮᱫ ᱞᱮᱠᱟᱛᱮ ᱜᱟᱹᱞᱤᱞ ᱨᱮᱱ ᱦᱚᱲ ᱠᱚᱭ ᱵᱟᱧᱪᱟᱣᱮᱫ ᱠᱚᱣᱟ ᱥᱮ ᱩᱱᱠᱩ ᱴᱷᱮᱱ ᱢᱟᱨᱥᱟᱞᱮ ᱟᱹᱜᱩᱭᱮᱫ ᱠᱟᱱᱟ, ᱚᱱᱟ ᱫᱷᱩᱸᱫ ᱛᱟᱦᱮᱸ ᱠᱟᱱ, ᱫᱷᱩᱸᱫ ᱮ ᱢᱮᱴᱟᱣᱮᱫ ᱠᱟᱱᱟ, ᱚᱱᱟ ᱵᱟᱵᱚᱫ ᱨᱮ, ᱟᱨ ᱱᱚᱣᱟ ᱫᱷᱩᱸᱫ ᱫᱚ ᱪᱮᱫ ᱞᱮᱠᱟ ᱛᱟᱦᱮᱸ ᱠᱟᱱᱟ, ᱪᱮᱫᱟᱜ ᱩᱱᱠᱩ ᱨᱮ ᱫᱷᱩᱸᱫ ᱦᱮᱡ ᱮᱱᱟ, ᱚᱱᱟ ᱵᱟᱵᱚᱫ ᱨᱮ ᱛᱮᱦᱮᱧ ᱟᱨ ᱛᱷᱚᱲᱟ ᱵᱚᱱ ᱧᱮᱞ ᱤᱫᱤᱭᱟ᱾ ᱵᱤᱥᱮᱥ ᱠᱟᱭᱛᱮ ᱛᱮᱦᱮᱧ ᱤᱥᱚᱨᱟᱜ ᱤᱫᱨᱤ ᱨᱮᱭᱟᱜ ᱴᱷᱮᱸᱜᱟ ᱱᱚᱣᱟ ᱫᱚ ᱡᱮᱥᱟᱭᱟ 9 ᱨᱮᱭᱟᱜ 8 ᱠᱷᱚᱱ ᱵᱚᱱ ᱧᱮᱞ ᱞᱮᱠᱷᱟᱡ ᱧᱟᱢᱚᱜ ᱠᱟᱱᱟ᱾ ᱟᱨ ᱚᱸᱰᱮ ᱫᱚ ᱪᱮᱫ ᱞᱮᱠᱟᱛᱮ ᱩᱱᱠᱩ ᱪᱮᱛᱟᱱ ᱨᱮ ᱱᱚᱣᱟ ᱢᱩᱦᱤᱢ ᱥᱮ ᱢᱩᱥᱠᱤᱞ ᱦᱮᱡ ᱮᱱᱟ, ᱚᱱᱟ ᱵᱟᱵᱚᱫ ᱨᱮᱵᱚᱱ ᱧᱮᱞᱮᱫ ᱠᱟᱱᱟ᱾ ᱱᱚᱸᱰᱮ ᱯᱟᱲᱦᱟᱣ ᱞᱮᱠᱷᱟᱡ ᱱᱚᱸᱰᱮ ᱢᱮᱱᱮᱫ ᱠᱟᱱᱟ ᱡᱮ ᱤᱥᱨᱟᱭᱮᱞ ᱦᱚᱲ ᱠᱚ ᱪᱮᱛᱟᱱ ᱨᱮ ᱩᱱᱠᱩ ᱫᱚ ᱪᱤᱠᱟ ᱤᱥᱚᱨ ᱠᱷᱚᱱ ᱵᱟᱹᱲᱤᱡ ᱟᱨ ᱠᱚ ᱪᱟᱞᱟᱣ ᱮᱱᱟ᱾ ᱱᱚᱸᱰᱮ ᱢᱮᱱᱫᱟ, 8 ᱨᱮ ᱢᱮᱱᱮᱫ ᱠᱟᱱᱟ, ᱯᱨᱚᱵᱷᱩ ᱫᱚ ᱢᱤᱫᱴᱮᱱ ᱠᱟᱛᱷᱟ ᱡᱟᱠᱚᱵ ᱩᱯᱚᱨ ᱛᱮ ᱠᱳᱞ ᱟᱠᱟᱫᱟ ᱟᱨ ᱚᱱᱟ ᱫᱚ ᱤᱥᱨᱟᱭᱮᱞ ᱠᱚᱨᱮ ᱧᱩᱨ ᱯᱟᱲᱟᱣᱜᱼᱟ ᱟᱨ ᱩᱱᱠᱩ ᱥᱟᱱᱟᱢ ᱦᱚᱲ ᱜᱮᱠᱚ ᱵᱟᱰᱟᱭᱟ, ᱮᱯᱷᱨᱟᱭᱤᱢ ᱨᱮᱱ ᱠᱚ ᱟᱨ ᱥᱟᱢᱟᱨᱤᱭᱟᱹ ᱨᱮ ᱛᱟᱦᱮᱱ ᱠᱚᱜᱮ᱾ ᱚᱱᱮ ᱩᱱᱠᱩ ᱵᱟᱹᱰᱟᱹᱭ ᱟᱨ ᱢᱚᱴᱟ ᱢᱚᱱ ᱛᱮᱠᱚ ᱢᱮᱱᱮᱫ, ᱤᱴᱟᱹ ᱠᱚᱫᱚ ᱞᱟᱹᱸᱫᱩᱲ ᱟᱠᱟᱱᱟ, ᱢᱮᱱᱠᱷᱟᱱ ᱟᱞᱮ ᱫᱚ ᱞᱟᱜ ᱨᱚᱜ ᱟᱜ ᱫᱷᱤᱨᱤ ᱠᱚᱛᱮ ᱞᱮ ᱵᱮᱱᱟᱣᱟ᱾ ᱯᱚᱰᱚ ᱠᱟᱴ ᱠᱚᱫᱚ ᱢᱟᱜ ᱨᱟᱹᱯᱩᱫ ᱟᱠᱟᱱᱟ, ᱢᱮᱱᱠᱷᱟᱱ ᱟᱞᱮ ᱫᱚ ᱫᱮᱵᱽᱫᱟᱹᱨᱩ ᱠᱟᱴ ᱛᱮ ᱚᱱᱟ ᱠᱚᱞᱮ ᱵᱚᱫᱚᱞᱟ᱾ ᱚᱱᱟ ᱤᱭᱟᱹᱛᱮ ᱯᱨᱚᱵᱷᱩ ᱫᱚ ᱩᱱᱠᱩ ᱩᱯᱚᱨ ᱛᱮ ᱢᱚᱫᱚᱭ ᱠᱚᱜᱮᱭᱮ ᱩᱥᱩᱞ ᱟᱠᱟᱫ ᱠᱚᱣᱟ ᱟᱨ ᱩᱱᱠᱩ ᱨᱮᱱ ᱵᱟᱹᱭᱨᱤ ᱠᱚᱜᱮᱭᱮ ᱩᱥᱠᱩᱨ ᱟᱠᱟᱫ ᱠᱚᱣᱟ᱾ ᱯᱩᱨᱩᱵ ᱥᱮᱫ ᱠᱷᱚᱱ ᱫᱚ ᱟᱨᱟᱢ ᱨᱮᱱ ᱠᱚ, ᱯᱚᱪᱷᱤᱢ ᱥᱮᱫ ᱠᱷᱚᱱ ᱫᱚ ᱯᱷᱤᱞᱤᱥᱴᱤ ᱠᱚ᱾ ᱩᱱᱠᱩ ᱫᱚ ᱢᱚᱪᱟ ᱪᱟᱦᱟᱵ ᱠᱟᱛᱮ ᱤᱥᱨᱟᱭᱮᱞ ᱠᱚᱠᱚ ᱛᱟᱹᱦᱩᱲᱮᱫ ᱠᱚᱣᱟ᱾ ᱱᱚᱣᱟ ᱠᱚ ᱥᱟᱱᱟᱢᱟᱜ ᱛᱮ ᱦᱚᱸ ᱩᱱᱤᱭᱟᱜ ᱯᱤᱛ ᱫᱚ ᱵᱟᱝ ᱨᱮᱭᱟᱲ ᱟᱠᱟᱱ ᱛᱟᱭᱟ ᱟᱨ ᱩᱱᱤᱭᱟᱜ ᱛᱤ ᱫᱚ ᱱᱤᱛ ᱦᱚᱸ ᱛᱤᱭᱟᱹᱨ ᱜᱮᱛᱟᱭᱟ᱾ ᱛᱚ ᱱᱚᱰᱮ ᱵᱚᱱ ᱧᱮᱞᱮᱫ ᱠᱟᱱᱟ ᱡᱮ ᱤᱥᱨᱟᱭᱮᱞ ᱥᱮ ᱥᱟᱢᱟᱨᱤᱭᱟᱹ ᱨᱮᱱ ᱠᱚᱣᱟᱜ ᱵᱟᱹᱰᱟᱹᱭ ᱠᱷᱟᱹᱛᱤᱨ ᱛᱮ ᱩᱱᱠᱩ ᱨᱮᱫᱚ ᱪᱮᱫ ᱦᱮᱡ ᱮᱱᱟ? ᱢᱩᱥᱠᱤᱞᱟᱜ ᱦᱮᱡ ᱟᱹᱜᱩᱱᱟ᱾ ᱟᱨ ᱤᱥᱚᱨ ᱫᱚ ᱩᱱᱠᱩ ᱞᱟᱹᱜᱤᱫ ᱛᱮ ᱟᱭᱟᱜ ᱴᱷᱮᱸᱜᱟᱭ ᱛᱮᱭᱟᱨ ᱠᱮᱫᱟ ᱟᱨ ᱚᱸᱰᱮ ᱢᱮᱱᱮᱫ ᱠᱟᱱᱟ ᱡᱮ ᱩᱱᱠᱩ ᱪᱮᱛᱟᱱ ᱨᱮ ᱥᱟᱹᱡᱟᱹᱭ ᱟᱹᱜᱩᱭᱮᱫ ᱠᱟᱱᱟ ᱢᱤᱢᱤᱫ ᱡᱟᱹᱛ ᱡᱟᱹᱛ ᱨᱮᱱ ᱠᱚ ᱦᱚᱛᱮ ᱛᱮ᱾ ᱟᱨ ᱩᱱᱠᱩ ᱫᱚ ᱪᱤᱞᱤ ᱠᱚ ᱠᱟᱱᱟ ᱠᱚ? ᱱᱚᱰᱮ ᱟᱵᱚ ᱵᱚᱱ ᱯᱩᱥᱴᱟᱹᱣ ᱛᱮᱵᱚᱱ ᱧᱮᱞ ᱠᱮᱫᱟ ᱟᱨᱟᱢ ᱨᱮᱱ ᱠᱚ ᱟᱨ ᱯᱷᱤᱞᱤᱥᱴᱤ ᱠᱚ᱾ ᱢᱮᱱᱠᱷᱟᱱ ᱟᱨᱦᱚᱸᱭ ᱢᱮᱱᱮᱫ ᱠᱟᱱᱟ ᱵᱚᱞᱮ ᱮᱱ ᱨᱮᱦᱚᱸ ᱡᱮ ᱤᱥᱚᱨᱟᱜ ᱚᱠᱟᱴᱟᱜ ᱯᱤᱛ ᱚᱱᱟ ᱫᱚ ᱵᱟᱝ ᱨᱮᱭᱟᱲ ᱠᱟᱱ ᱛᱟᱭᱟ᱾ ᱟᱨ ᱱᱚᱣᱟ ᱫᱚ ᱩᱱᱠᱩ ᱪᱮᱛᱟᱱ ᱨᱮ ᱦᱟᱨᱠᱮᱛ ᱥᱟᱥᱮᱛ ᱵᱟᱵᱚᱫ ᱨᱮᱵᱚᱱ ᱧᱟᱢᱮᱫ ᱠᱟᱱᱟ, ᱪᱮᱫ ᱞᱮᱠᱟᱛᱮ ᱩᱱᱠᱩ ᱪᱮᱛᱟᱱ ᱨᱮ ᱦᱟᱨᱠᱮᱛ ᱥᱟᱥᱮᱛ ᱦᱤᱡᱩᱜ ᱠᱟᱱᱟ᱾ ᱟᱨ ᱵᱤᱥᱮᱥ ᱠᱟᱭᱛᱮ ᱮᱱ ᱨᱮᱦᱚᱸ ᱩᱱᱠᱩ ᱫᱚ ᱪᱮᱫ ᱠᱚ ᱪᱤᱠᱟᱹᱭᱮᱫ ᱠᱟᱱᱟ? ᱵᱟᱹᱰᱟᱹᱭᱚᱜ ᱠᱟᱱᱟ ᱠᱚ᱾ ᱟᱨ ᱠᱚ ᱢᱮᱱᱮᱫ ᱠᱟᱱᱟ ᱪᱮᱫ, ᱤᱴᱟᱹ ᱨᱮᱭᱟᱜ ᱡᱤᱱᱤᱥ ᱨᱟᱹᱯᱩᱫ ᱮᱱ ᱠᱷᱟᱡ ᱫᱚ ᱫᱷᱤᱨᱤ ᱛᱮᱞᱮ ᱵᱮᱱᱟᱣ ᱨᱟᱠᱟᱵᱟ, ᱟᱨ ᱯᱚᱰᱚ ᱠᱟᱴ ᱨᱮᱭᱟᱜ ᱡᱩᱫᱤ ᱨᱟᱹᱯᱩᱫ ᱮᱱ ᱠᱷᱟᱡ ᱟᱞᱮ ᱫᱚ ᱫᱮᱵᱽᱫᱟᱹᱨᱩ ᱠᱟᱴ ᱨᱮᱭᱟᱜ ᱛᱮ ᱚᱱᱟᱞᱮ ᱵᱮᱱᱟᱣ ᱨᱟᱠᱟᱵᱟ᱾ ᱢᱟᱱᱮ ᱚᱠᱟᱴᱟᱜ ᱤᱥᱚᱨ ᱩᱱᱠᱩ ᱞᱟᱹᱜᱤᱫ ᱛᱮ ᱡᱟᱦᱟᱱᱟᱜ ᱟᱹᱜᱩᱭᱮᱫ ᱠᱟᱱ, ᱚᱱᱟ ᱵᱚᱫᱚᱞ ᱛᱮ ᱩᱱᱠᱩ ᱫᱚ ᱪᱤᱠᱟ ᱟᱠᱚ ᱛᱮᱫ ᱜᱮ ᱟᱯᱱᱟᱨ ᱛᱮᱠᱚ ᱦᱟᱨᱟᱜ ᱠᱟᱱᱟ᱾ ᱢᱮᱱᱠᱷᱟᱱ ᱚᱱᱟ ᱛᱟᱞᱟ ᱨᱮᱵᱚᱱ ᱧᱮᱞ ᱞᱮᱠᱷᱟᱡ ᱟᱨᱦᱚᱸ ᱵᱚᱱ ᱵᱤᱥᱮᱥ ᱵᱚᱱ ᱧᱮᱞ ᱠᱮᱭᱟ ᱡᱮ ᱤᱥᱥᱚᱨ ᱫᱚ ᱩᱱᱠᱩ ᱪᱮᱛᱟᱱ ᱨᱮ ᱮᱱᱨᱮᱦᱚᱸ ᱪᱤᱠᱟ ᱢᱤᱫ ᱫᱚᱢ ᱨᱮ ᱵᱟᱭ ᱱᱚᱥᱴᱚᱭᱮᱫ ᱠᱚᱣᱟ᱾ ᱱᱚᱰᱮ ᱢᱮᱱᱫᱟ, ᱡᱩᱫᱤ ᱤᱥᱥᱚᱨ ᱫᱚ ᱟᱡ ᱨᱮᱱ ᱦᱚᱲ ᱠᱚ ᱱᱚᱥᱴᱚ ᱠᱚᱭᱮ ᱠᱷᱚᱡᱚᱜ ᱠᱟᱱ ᱛᱟᱦᱮᱸ ᱠᱟᱱ ᱠᱷᱟᱱ, ᱩᱱᱤ ᱫᱚ ᱥᱟᱶ ᱥᱟᱶᱛᱮ ᱟᱥᱩᱨ ᱨᱮᱱ ᱠᱚᱣᱟᱜ ᱛᱤᱨᱮᱭ ᱟᱲᱟᱜ ᱜᱤᱰᱤ ᱠᱟᱠᱚ ᱠᱮᱭᱟ᱾ ᱢᱮᱱᱠᱷᱟᱱ ᱩᱱᱤ ᱫᱚᱭ ᱥᱟᱦᱟᱣ ᱠᱮᱫᱟ᱾ ᱢᱮᱱᱠᱷᱟᱱ ᱤᱥᱥᱚᱨ ᱫᱚ ᱮᱱ ᱨᱮᱦᱚᱸ ᱩᱱᱤ ᱥᱟᱦᱟᱣ ᱠᱟᱛᱮ ᱩᱱᱠᱩ ᱴᱷᱮᱱᱮ ᱥᱟᱦᱟᱣ ᱢᱤᱫᱴᱮᱱ ᱪᱟᱱᱥ ᱮ ᱮᱢᱟᱜ ᱠᱚᱣᱟ᱾ ᱱᱚᱰᱮ ᱫᱚᱥᱟᱨ ᱯᱟᱛᱨᱟᱥ 3 ᱨᱮᱭᱟᱜ 9 ᱨᱮ ᱚᱞ ᱠᱟᱱ ᱞᱮᱠᱟ, ᱡᱟᱦᱟᱸᱭ ᱠᱚ ᱱᱚᱥᱴᱚᱜ ᱵᱟᱭ ᱢᱮᱱ ᱡᱚᱝ ᱠᱟᱱᱛᱮ, ᱵᱤᱪᱠᱚᱢ ᱥᱟᱱᱟᱢ ᱠᱚ ᱡᱮᱢᱚᱱ ᱢᱚᱱ ᱟᱹᱪᱩᱨ ᱦᱩᱭᱩᱜ ᱛᱟᱠᱚ᱾ ᱛᱚ ᱤᱥᱥᱚᱨ ᱫᱚ ᱩᱱᱠᱩ ᱴᱷᱮᱱ ᱵᱤᱪᱟᱹᱨᱮ ᱟᱹᱜᱩᱭᱮᱫ ᱠᱟᱱᱟ, ᱟᱨ ᱮᱱ ᱨᱮᱦᱚᱸ ᱩᱱᱠᱩᱭ ᱫᱟᱭᱟ ᱟᱠᱚ ᱠᱟᱱᱟ, ᱡᱮᱢᱚᱱ ᱩᱱᱠᱩ ᱟᱠᱚᱣᱟᱜ ᱚᱠᱟᱴᱟᱜ ᱵᱟᱹᱲᱤᱡ ᱠᱟᱹᱢᱤ, ᱚᱱᱟ ᱨᱮᱭᱟᱜ ᱠᱩᱲᱟᱹᱭ ᱛᱮᱠᱚ ᱟᱴᱠᱟᱨ ᱫᱟᱲᱮᱭᱟᱜ, ᱟᱨ ᱟᱠᱚ ᱚᱠᱟᱴᱟᱜ ᱠᱚ ᱪᱤᱠᱟᱹᱭᱮᱫ ᱠᱟᱱ, ᱚᱱᱟ ᱠᱷᱚᱱ ᱪᱤᱠᱟ ᱟᱹᱪᱩᱨ ᱨᱩᱣᱟᱹᱲᱚᱜ ᱞᱟᱹᱜᱤᱫ ᱥᱚᱢᱚᱭ ᱠᱚ ᱧᱟᱢ ᱫᱟᱲᱮᱭᱟᱜ᱾ ᱢᱮᱱᱠᱷᱟᱱ ᱛᱤᱱᱨᱮ ᱩᱱᱠᱩ ᱫᱚ ᱟᱠᱚᱣᱟᱜ ᱠᱟᱹᱢᱤ ᱠᱚᱨᱮ ᱠᱚ ᱜᱟᱹᱦᱤᱨ ᱤᱫᱤᱜ ᱠᱟᱱᱟ ᱥᱮ ᱵᱟᱹᱲᱤᱡ ᱠᱟᱹᱢᱤ ᱨᱮᱠᱚ ᱜᱟᱹᱦᱤᱨ ᱤᱫᱤᱜ ᱠᱟᱱᱟ, ᱤᱥᱥᱚᱨ ᱫᱚ ᱪᱤᱠᱟ ᱩᱱᱠᱩ ᱠᱷᱚᱱᱮ ᱯᱷᱟᱨᱟᱠ ᱪᱟᱞᱟᱜ ᱠᱟᱱᱟ ᱟᱨ ᱩᱱᱠᱩ ᱫᱚ ᱯᱩᱨᱟᱹᱯᱩᱨᱤ ᱠᱚ ᱤᱥᱥᱚᱨ ᱠᱷᱚᱱ ᱠᱚ ᱫᱟᱱᱟᱝᱚᱜ ᱠᱟᱱᱟ᱾ ᱛᱚ ᱱᱚᱰᱮ ᱵᱚᱱ ᱧᱮᱞᱮᱫ ᱠᱟᱱᱟ ᱤᱥᱥᱚᱨᱟᱜ ᱢᱤᱫᱴᱮᱱ ᱫᱟᱭᱟ᱾ ᱟᱨ 9 ᱨᱮᱭᱟᱜ ᱵᱤᱥᱮᱥ ᱠᱟᱭᱛᱮ ᱵᱚᱱ ᱧᱮᱞ ᱞᱮᱠᱷᱟᱡ ᱤᱥᱥᱚᱨᱟᱜ ᱫᱟᱭᱟ ᱵᱟᱵᱚᱫ ᱨᱮᱜᱮ ᱵᱚᱱ ᱧᱟᱢᱮᱫ ᱠᱟᱱᱟ, ᱪᱮᱫ ᱞᱮᱠᱟᱛᱮ ᱤᱥᱥᱚᱨ ᱫᱚ ᱟᱡ ᱨᱮᱱ ᱦᱚᱲ ᱠᱚ ᱵᱟᱧᱪᱟᱣ ᱠᱚ ᱞᱟᱹᱜᱤᱫ ᱮ ᱢᱮᱱᱮᱫ ᱠᱟᱱᱟ᱾ ᱡᱟᱦᱟᱸ ᱛᱤᱱᱟᱹᱜ ᱟᱡ ᱨᱮᱱ ᱦᱚᱲ ᱫᱚᱠᱚ ᱵᱟᱹᱰᱟᱹᱭᱚᱜ ᱠᱟᱱ ᱟᱨ ᱟᱠᱚ ᱛᱮᱠᱚ ᱩᱥᱩᱞᱚᱜ ᱠᱟᱱ, ᱟᱨ ᱱᱚᱰᱮ ᱩᱱᱠᱩ ᱫᱚᱠᱚ ᱵᱟᱹᱰᱟᱹᱭᱚᱜ ᱠᱟᱱᱛᱮ ᱚᱠᱟᱴᱟᱜ ᱯᱨᱚᱵᱷᱩ ᱚᱠᱟᱴᱟᱜ ᱞᱮᱠᱟᱭ ᱪᱤᱠᱟᱹᱭᱮᱫ ᱠᱟᱱ, ᱚᱱᱟ ᱠᱷᱚᱱ ᱪᱤᱠᱟ ᱟᱠᱚ ᱜᱮ ᱟᱠᱚᱛᱮ ᱵᱮᱱᱟᱣ ᱨᱟᱠᱟᱵ ᱠᱚ ᱜᱚᱴᱟᱭᱮᱫ ᱠᱟᱱ, ᱚᱠᱟ ᱯᱨᱚᱵᱷᱩ ᱩᱱᱠᱩ ᱨᱮ ᱚᱠᱟᱴᱟᱜ ᱥᱟᱹᱡᱟᱹᱭ ᱵᱤᱪᱟᱹᱨᱮ ᱟᱹᱜᱩᱭᱮᱫ ᱠᱟᱱᱛᱮ ᱩᱱᱠᱩ ᱵᱟᱰᱟᱭ ᱩᱨᱩᱢ ᱦᱚᱪᱚ ᱠᱚᱣᱟᱭ ᱢᱮᱱᱮᱫ ᱠᱟᱱ, ᱪᱤᱠᱟᱛᱮ ᱩᱱᱠᱩ ᱫᱚᱠᱚ ᱨᱩᱣᱟᱹᱲᱚᱜᱼᱟ ᱢᱮᱱ ᱠᱟᱛᱮ᱾ ᱟᱨ ᱤᱥᱥᱚᱨ ᱫᱚ ᱵᱟᱨ ᱵᱟᱨ ᱩᱱᱠᱩ ᱴᱷᱮᱱ ᱫᱩᱞᱟᱹᱲ ᱟᱨ ᱜᱩᱱ ᱠᱚ ᱥᱚᱫᱚᱨ ᱦᱚᱛᱮᱛᱮ ᱥᱚᱫᱚᱨᱮᱫ ᱠᱟᱱᱟ᱾ ᱟᱨ ᱱᱚᱰᱮ ᱢᱮᱱᱮᱫ ᱠᱟᱱᱟ, ᱥᱚᱫᱚᱨ ᱦᱚᱛᱮᱛᱮ ᱟᱵᱚᱭᱮ ᱚᱨ ᱥᱩᱨᱮᱫ ᱵᱚᱱ ᱨᱮᱦᱚᱸ, ᱩᱱᱤ ᱫᱚ ᱟᱵᱚᱣᱟᱜ ᱵᱷᱩᱞ ᱥᱤᱫᱷᱟᱱᱛᱚ ᱨᱮᱭᱟᱜ ᱠᱩᱲᱟᱹᱭ ᱦᱚᱸᱭᱮ ᱥᱟᱢᱱᱟ ᱦᱚᱪᱚᱭᱮᱫ ᱵᱚᱱᱟ᱾ ᱛᱚ ᱱᱚᱰᱮ ᱱᱩᱠᱩ ᱦᱚᱛᱮᱛᱮ ᱢᱤᱫᱴᱮᱱ ᱟᱵᱚ ᱪᱮᱛᱟᱱ ᱨᱮ ᱪᱮᱪᱮᱫ ᱟᱭ ᱟᱹᱜᱩᱭᱮᱫ ᱠᱟᱱᱟ ᱡᱮ ᱟᱵᱚ ᱛᱤᱱᱨᱮ ᱤᱥᱥᱚᱨ ᱠᱷᱚᱱ ᱵᱚᱱ ᱯᱷᱟᱨᱟᱠᱚᱜ ᱠᱟᱱᱟ, ᱤᱥᱥᱚᱨ ᱫᱚ ᱟᱵᱚᱣᱟᱜ ᱵᱟᱹᱲᱤᱡ ᱠᱟᱹᱢᱤ ᱨᱮᱭᱟᱜ ᱢᱤᱫᱴᱮᱱ ᱠᱩᱲᱟᱹᱭ ᱟᱹᱜᱩ ᱦᱚᱛᱮᱛᱮ ᱟᱵᱚᱭ ᱵᱩᱡᱷᱟᱹᱣ ᱩᱨᱩᱢ ᱦᱚᱪᱚᱭᱮᱫ ᱵᱚᱱᱟ ᱡᱮ ᱟᱵᱚ ᱫᱚ ᱩᱱᱤ ᱠᱷᱚᱱ ᱵᱚᱱ ᱯᱷᱟᱨᱟᱠᱚᱜ ᱠᱟᱱᱟ ᱢᱮᱱ ᱠᱟᱛᱮ᱾ ᱟᱨ ᱚᱱᱟ ᱫᱚ ᱪᱮᱫ ᱞᱮᱠᱟᱛᱮ ᱦᱩᱭᱩᱜ ᱠᱟᱱᱟ? ᱦᱚᱭᱛᱳ ᱦᱟᱨᱠᱮᱛ ᱥᱟᱥᱮᱛ ᱦᱚᱛᱮᱛᱮ, ᱵᱚᱛᱚᱨ ᱦᱚᱛᱮᱛᱮ, ᱚᱱᱠᱟᱱᱟᱜ ᱠᱚ ᱦᱚᱛᱮᱛᱮ, ᱡᱮᱢᱚᱱ ᱵᱚᱱ ᱵᱩᱡᱷᱟᱹᱣ ᱫᱟᱲᱮᱭᱟᱜ ᱡᱮ ᱩᱱᱤ ᱠᱷᱚᱱ ᱥᱟᱦᱟᱲ ᱞᱮᱱᱠᱷᱟᱱ ᱪᱮᱫ ᱦᱩᱭᱩᱜᱼᱟ ᱢᱮᱱᱛᱮ᱾ ᱟᱨ ᱮᱱ ᱨᱮᱦᱚᱸ ᱱᱚᱣᱟ ᱠᱚ ᱛᱮᱦᱚᱸ ᱦᱚᱲ ᱠᱚᱫᱚ ᱟᱠᱚᱣᱟᱜ ᱠᱟᱹᱭ ᱠᱚ ᱠᱷᱚᱱ ᱢᱚᱱᱮ ᱟᱹᱪᱩᱨ ᱠᱟᱛᱮ ᱯᱨᱚᱵᱷᱩ ᱨᱮ ᱵᱟᱠᱚ ᱦᱤᱡᱩᱜ ᱠᱟᱱᱟ᱾ ᱵᱟᱪᱷᱟᱣ ᱫᱟᱲᱮ ᱫᱚ ᱦᱟᱦᱟᱲᱟ ᱜᱮᱭᱟ᱾ ᱟᱵᱚ ᱚᱱᱟ ᱵᱮᱜᱚᱨ ᱛᱮ ᱢᱟᱱᱣᱟ ᱡᱟᱹᱛ ᱵᱟᱵᱚᱱ ᱦᱩᱭ ᱫᱟᱲᱮᱭᱟᱜᱼᱟ, ᱢᱮᱱᱠᱷᱟᱱ ᱚᱠᱚᱭ ᱚᱱᱟ ᱵᱳᱜᱮ ᱞᱮᱠᱟ ᱵᱟᱠᱚ ᱵᱮᱣᱦᱟᱨ, ᱩᱱᱠᱩ ᱨᱮᱫᱚ ᱦᱟᱭ ᱦᱟᱭ᱾ ᱛᱚ ᱱᱚᱰᱮ ᱢᱮᱱᱮᱫ ᱠᱟᱱᱟ ᱡᱮ ᱤᱥᱥᱚᱨ ᱫᱚ ᱵᱩᱜᱤ ᱵᱟᱹᱲᱤᱡ ᱵᱟᱪᱷᱟᱣ ᱫᱟᱲᱮ ᱟᱵᱚ ᱴᱷᱮᱱᱮ ᱮᱢ ᱠᱟᱜ ᱵᱚᱱᱟ᱾ ᱟᱵᱚ ᱡᱚᱠᱷᱚᱱ ᱵᱟᱹᱲᱤᱡ ᱥᱮᱫ ᱵᱚᱱ ᱪᱟᱞᱟᱜ ᱠᱟᱱᱟ, ᱤᱥᱥᱚᱨ ᱫᱚ ᱟᱵᱚ ᱪᱮᱛᱟᱱ ᱨᱮ ᱢᱤᱢᱤᱫ ᱱᱚᱝᱠᱟᱱᱟᱜ ᱵᱤᱪᱟᱹᱨ ᱟᱹᱜᱩ ᱟᱫᱮᱨᱮᱫ ᱠᱟᱱᱟ, ᱚᱠᱟ ᱦᱚᱛᱮ ᱛᱮ ᱟᱵᱚ ᱫᱚᱵᱚᱱ ᱵᱟᱰᱟᱭ ᱫᱟᱲᱮᱭᱟᱜ ᱡᱮ ᱟᱵᱚ ᱫᱚ ᱵᱟᱹᱲᱤᱡ ᱟᱜ ᱵᱚᱱ ᱪᱟᱞᱟᱜ ᱠᱟᱱ, ᱚᱱᱟ ᱨᱮᱭᱟᱜ ᱠᱩᱲᱟᱹᱭ ᱪᱮᱫ ᱠᱟᱱᱟ ᱢᱮᱱ ᱠᱟᱛᱮ᱾ ᱢᱮᱱᱠᱷᱟᱱ ᱛᱤᱱᱨᱮ ᱚᱠᱚᱭᱴᱟᱜ ᱮᱱ ᱨᱮᱦᱚᱸ ᱩᱱᱤ ᱫᱚ ᱵᱟᱹᱲᱤᱡ ᱟᱜ ᱥᱮᱫ ᱪᱟᱞᱟᱜ ᱠᱟᱱᱟ, ᱵᱷᱟᱹᱜᱤᱭᱟᱜ ᱥᱮᱫ ᱵᱟᱭ ᱟᱹᱪᱩᱨᱚᱜ ᱠᱟᱱᱛᱮ, ᱛᱚ ᱢᱩᱪᱟᱹᱫ ᱨᱮ ᱩᱱᱤ ᱫᱚᱭ ᱢᱮᱱᱫᱟ, ᱩᱱᱤ ᱨᱮᱫᱚ ᱦᱟᱭ ᱦᱟᱭ᱾ ᱛᱚ ᱛᱮᱦᱮᱧ ᱟᱵᱚ ᱱᱚᱣᱟ ᱵᱟᱰᱟᱭ ᱡᱟᱹᱨᱩᱲ ᱛᱟᱵᱚᱱᱟ, ᱵᱩᱡᱷᱟᱹᱣ ᱡᱟᱹᱨᱩᱲ ᱠᱟᱱ ᱛᱟᱵᱚᱱᱟ ᱡᱮ ᱟᱵᱚ ᱚᱠᱟ ᱥᱮᱫ ᱵᱚᱱ ᱪᱟᱞᱟᱜ ᱠᱟᱱᱟ᱾ ᱛᱚ ᱱᱚᱣᱟ ᱤᱧ ᱥᱮᱫ ᱠᱷᱚᱱ ᱱᱚᱰᱮ ᱜᱮ ᱨᱚᱲ ᱨᱮᱭᱟᱜ ᱫᱚ ᱤᱥᱥᱚᱨᱟᱜ ᱮᱫᱽᱨᱮ ᱨᱮᱭᱟᱜ ᱴᱷᱮᱸᱜᱟ ᱵᱟᱰᱟᱭ ᱩᱨᱩᱢ ᱡᱟᱹᱨᱩᱲ ᱠᱟᱱ ᱛᱟᱵᱚᱱᱟ᱾ ᱟᱨ ᱤᱥᱥᱚᱨᱟᱜ ᱮᱫᱽᱨᱮ ᱨᱮᱭᱟᱜ ᱴᱷᱮᱸᱜᱟ ᱫᱚ ᱪᱮᱫ ᱞᱮᱠᱟ ᱟᱵᱚ ᱪᱮᱛᱟᱱ ᱨᱮ ᱦᱮᱡ ᱯᱟᱲᱟᱣ ᱠᱟᱱᱟ᱾ ᱟᱫᱚ ᱫᱮᱞᱟ ᱵᱚᱱ ᱱᱚᱣᱟ ᱥᱟᱶᱛᱮ ᱱᱚᱰᱮ ᱜᱮ ᱤᱧ ᱥᱮᱫ ᱫᱚᱧ ᱢᱩᱪᱟᱹᱫ ᱠᱮᱫᱟ᱾ ᱟᱫᱚ ᱯᱟᱥᱴᱚᱨ ᱥᱮᱫ ᱠᱷᱚᱱ ᱥᱮ ᱢᱟᱦᱟᱥᱚᱭ ᱥᱮᱫ ᱠᱷᱚᱱ ᱡᱟᱦᱟᱱᱟᱜ ᱟᱨᱦᱚᱸ ᱨᱚᱲ ᱨᱮᱭᱟᱜ ᱢᱮᱱᱟᱜ ᱠᱟᱱ ᱠᱷᱟᱡ ᱟᱨ ᱵᱚᱱ ᱟᱸᱡᱚᱢᱟ᱾ ᱟᱹᱰᱤ ᱢᱚᱡᱽ ᱵᱚᱭᱦᱟ ᱡᱩᱱᱮᱥ ᱮ ᱞᱟᱹᱭ ᱯᱩᱥᱴᱟᱹᱣᱟᱫ ᱵᱚᱱᱟ ᱤᱥᱚᱨᱟᱜ ᱮᱫᱽᱨᱮ ᱨᱮᱭᱟᱜ ᱴᱷᱮᱸᱜᱟ᱾ ᱟᱨ ᱛᱤᱱ ᱨᱮᱧ ᱟᱸᱡᱚᱢᱮᱫ ᱠᱟᱱ ᱛᱟᱦᱮᱸᱱ ᱱᱚᱣᱟ, ᱟᱫᱚ ᱤᱧᱟᱹᱜ ᱢᱚᱱᱮᱨᱮ ᱢᱤᱫᱴᱮᱱ ᱠᱩᱠᱞᱤ ᱦᱮᱡ ᱟᱹᱫᱤᱧᱟ᱾ ᱤᱥᱚᱨᱟᱜ ᱮᱫᱽᱨᱮ ᱨᱮᱭᱟᱜ ᱴᱷᱮᱸᱜᱟ, ᱟᱭᱢᱟ ᱚᱠᱛᱮ ᱵᱚᱱ ᱯᱟᱲᱦᱟᱣ ᱟᱸᱡᱚᱢ ᱠᱟᱫᱟ ᱥᱮ ᱵᱚᱱ ᱵᱟᱰᱟᱭᱟ ᱥᱚᱥᱛᱚᱨ ᱨᱮ, ᱤᱥᱚᱨ ᱫᱚ ᱟᱹᱰᱤ ᱵᱤᱞᱚᱢ ᱛᱮ ᱮᱫᱽᱨᱮᱜ ᱠᱟᱱᱟᱭ᱾ ᱟᱫᱚ ᱱᱚᱰᱮ ᱵᱚᱱ ᱧᱮᱞᱮᱫ ᱠᱟᱱ ᱤᱥᱚᱨᱟᱜ ᱮᱫᱽᱨᱮ ᱨᱮᱭᱟᱜ ᱴᱷᱮᱸᱜᱟ, ᱛᱚᱵᱮ ᱪᱮᱫ ᱞᱮᱠᱟ ᱵᱚᱱ ᱵᱩᱡᱷᱟᱹᱣ ᱠᱮᱭᱟ ᱱᱚᱰᱮ? ᱤᱥᱚᱨ ᱮ ᱮᱫᱽᱨᱮᱜ ᱠᱟᱱ ᱜᱮᱭᱟ ᱥᱮ ᱵᱟᱝ? ᱛᱚᱵᱮ ᱛᱚ ᱩᱱᱤ ᱴᱷᱮᱸᱜᱟ ᱦᱮᱱᱟᱜ ᱛᱟᱭᱟ᱾ ᱢᱮᱱᱠᱷᱟᱱ ᱥᱚᱥᱛᱚᱨ ᱟᱨᱦᱚᱸ ᱢᱮᱱᱮᱫ ᱠᱟᱱᱟ ᱵᱚᱞᱮ ᱤᱥᱚᱨᱟᱜ ᱮᱫᱽᱨᱮ ᱫᱚ ᱪᱮᱠᱟ ᱟᱹᱰᱤ ᱵᱤᱞᱚᱢ ᱛᱮ ᱩᱱᱤ ᱫᱚ ᱮᱫᱽᱨᱮᱜ ᱠᱟᱱᱟ᱾ ᱟᱫᱚ ᱱᱚᱜᱼᱚ ᱱᱚᱣᱟ ᱜᱮ ᱤᱧᱟᱹᱜ ᱢᱚᱱᱮ ᱨᱮ ᱛᱟᱦᱮᱸ ᱠᱟᱱᱟ᱾ ᱟᱫᱚ ᱱᱚᱣᱟ ᱯᱩᱥᱴᱟᱹᱣ ᱤᱧ ᱢᱮᱱᱮᱫ ᱠᱟᱱ, ᱤᱥᱚᱨ ᱫᱚ ᱡᱟᱣᱜᱮ ᱟᱵᱚ ᱫᱚ ᱪᱮᱦᱟᱣᱱᱟ ᱮᱢᱟᱵᱚᱱ ᱠᱟᱱᱟ᱾ ᱛᱤᱱᱟᱹᱜ ᱠᱚ ᱵᱷᱩᱞ ᱟᱠᱟᱫ ᱞᱟᱦᱟᱛᱮ, ᱨᱟᱡᱽ ᱨᱟᱯᱟᱡᱽ ᱠᱚ ᱥᱮ ᱤᱥᱚᱨ ᱨᱮᱱ ᱦᱚᱲ ᱠᱚ, ᱵᱟᱪᱷᱟᱣ ᱦᱚᱲ ᱠᱚ, ᱟᱭᱢᱟ ᱫᱚᱢ ᱤᱥᱚᱨ ᱫᱚ ᱪᱮᱦᱟᱣᱱᱟ ᱮᱢ ᱟᱠᱟᱫ ᱠᱚᱣᱟ᱾ ᱱᱟᱵᱤ ᱠᱚ ᱦᱚᱛᱮᱛᱮ ᱠᱟᱛᱷᱟᱭ ᱠᱩᱞ ᱟᱠᱟᱫᱟ, ᱥᱮ ᱥᱚᱥᱛᱚᱨ ᱦᱚᱛᱮᱛᱮ, ᱫᱚᱨᱥᱚᱱ ᱦᱚᱛᱮᱛᱮ, ᱟᱭᱢᱟ ᱞᱮᱠᱟᱛᱮ᱾ ᱟᱨ ᱮᱱ ᱨᱮᱦᱚᱸ ᱡᱩᱫᱤ ᱵᱚᱱ ᱢᱮᱱ ᱠᱷᱟᱡ ᱤᱥᱚᱨ ᱫᱚ ᱵᱤᱞᱚᱢ ᱛᱮ ᱮᱫᱽᱨᱮᱜ ᱠᱟᱱᱟᱭ, ᱛᱚᱵᱮ ᱫᱚ ᱟᱵᱚ ᱜᱮ ᱫᱳᱥᱤ ᱫᱚ ᱠᱟᱱᱟ ᱵᱚᱱ᱾ ᱤᱥᱚᱨ ᱫᱚ ᱡᱟᱣᱜᱮ ᱟᱹᱛᱟᱹᱲ ᱥᱚᱵ ᱮᱢᱟᱵᱚᱱ ᱠᱟᱱᱟ᱾ ᱚᱱᱮ ᱫᱚᱥᱟᱨ ᱯᱟᱛᱨᱟᱥ 3 ᱨᱮᱭᱟᱜ 9 ᱨᱮᱦᱚᱸ ᱚᱱᱮ ᱯᱟᱲᱦᱟᱣ ᱟᱸᱡᱚᱢ ᱠᱮᱫ, ᱤᱥᱚᱨ ᱫᱚ ᱵᱟᱭ ᱠᱷᱚᱡᱚᱜ ᱠᱟᱱᱟ ᱢᱟᱱᱣᱟ ᱠᱚ ᱪᱤᱠᱟᱹᱜ ᱢᱟ, ᱱᱚᱥᱴᱚᱜ ᱢᱟ᱾ ᱚᱱᱟᱛᱮ ᱡᱟᱣᱜᱮ ᱤᱥᱚᱨ ᱫᱚᱭ ᱠᱷᱚᱡᱚᱜ ᱠᱟᱱᱟ ᱵᱚᱞᱮ ᱩᱱᱠᱩ ᱢᱚᱱ ᱟᱹᱪᱩᱨ ᱞᱟᱹᱜᱤᱫ ᱥᱚᱢᱚᱭ ᱟᱨ ᱟᱹᱛ ᱮᱢᱟ ᱠᱚ᱾ ᱟᱨ ᱚᱱᱟᱜᱮ ᱠᱟᱹᱢᱤ ᱟᱠᱟᱫ ᱤᱥᱚᱨ ᱫᱚ ᱮᱦᱚᱵ ᱠᱷᱚᱡ ᱜᱮ᱾ ᱢᱟᱱᱣᱟ ᱠᱤᱱ ᱠᱟᱹᱭ ᱠᱮᱫᱟ ᱮᱫᱮᱱ ᱵᱟᱜᱽᱣᱟᱱ ᱨᱮ, ᱩᱱ ᱠᱷᱚᱡ ᱜᱮ ᱤᱥᱥᱚᱨ ᱫᱚ ᱪᱤᱠᱟᱹᱣ ᱠᱟᱜᱼᱟᱭ? ᱢᱟᱱᱣᱟ ᱞᱟᱹᱜᱤᱫ ᱪᱮᱦᱟᱣᱱᱟ ᱥᱚᱢᱵᱟᱫ ᱮ ᱮᱢ ᱟᱠᱟᱫᱟ, ᱢᱚᱱᱮ ᱟᱹᱪᱩᱨ ᱨᱮᱭᱟᱜ, ᱢᱚᱱᱮ ᱟᱹᱪᱩᱨ ᱨᱮᱭᱟᱜ᱾ ᱱᱤᱛ ᱦᱚᱸ ᱵᱚᱱ ᱧᱮᱞ ᱞᱮᱠᱷᱟᱡ ᱵᱚᱱ ᱵᱟᱰᱟᱭ ᱜᱮᱭᱟ, ᱥᱮᱸᱜᱮᱞ ᱫᱚ ᱞᱚᱞᱚᱣᱟ, ᱦᱮᱸ ᱥᱮ ᱵᱟᱝ? ᱟᱨ ᱡᱩᱫᱤ ᱵᱚᱱ ᱡᱚᱴᱮᱫ ᱞᱮᱠᱷᱟᱡ ᱥᱮᱸᱜᱮᱞ ᱪᱤᱠᱟᱹᱜᱼᱟ? ᱚᱱᱟ ᱨᱮ ᱥᱟᱹᱡᱟᱹᱭ ᱢᱮᱱᱟᱜ ᱥᱮ ᱵᱟᱝ? ᱚᱱᱟ ᱨᱮᱭᱟᱜ ᱠᱩᱲᱟᱹᱭ ᱞᱚᱜ ᱵᱚᱱ᱾ ᱚᱱᱠᱟ ᱜᱮ ᱤᱥᱥᱚᱨ ᱵᱟᱵᱟ ᱦᱚᱸ ᱡᱟᱣᱜᱮ ᱫᱩᱞᱟᱹᱲ ᱛᱮ, ᱟᱭᱟᱜ ᱥᱚᱥᱛᱚᱨ ᱦᱚᱛᱮ ᱛᱮ, ᱟᱡ ᱱᱟᱵᱤ ᱠᱚ ᱦᱚᱛᱮ ᱛᱮ ᱟᱵᱚ ᱫᱚ ᱪᱮᱦᱟᱣᱱᱟ ᱥᱚᱢᱵᱟᱫ ᱮ ᱮᱢᱟ ᱵᱚᱱ ᱠᱟᱱᱟ᱾ ᱮᱱ ᱨᱮᱦᱚᱸ ᱡᱩᱫᱤ ᱵᱟᱵᱚᱱ ᱟᱹᱪᱩᱨᱚᱜ ᱠᱷᱟᱱ, ᱮᱸᱰᱮᱠᱷᱟᱱ ᱟᱵᱚ ᱨᱮ ᱥᱟᱹᱡᱟᱹᱭ ᱫᱚ ᱪᱤᱠᱟ ᱜᱮᱭᱟ? ᱠᱷᱟᱹᱴᱤ ᱜᱮᱭᱟ᱾ ᱚᱱᱮ ᱩᱱ ᱨᱮᱜᱮ ᱵᱚᱱ ᱢᱮᱱᱮᱫ ᱠᱟᱱᱟ, ᱤᱥᱥᱚᱨᱟᱜ ᱮᱫᱽᱨᱮ ᱨᱮᱭᱟᱜ ᱪᱮᱫ? ᱴᱷᱮᱸᱜᱟ ᱫᱚ ᱦᱤᱡᱩᱜᱼᱟ ᱟᱵᱚ ᱫᱚ, ᱦᱮᱸ ᱥᱮ ᱵᱟᱝ? ᱟᱨ ᱵᱚᱱ ᱵᱟᱰᱟᱭ ᱜᱮᱭᱟ, ᱜᱚᱜᱚ ᱵᱟᱵᱟ ᱟᱵᱚ ᱛᱤᱱᱟᱹᱜ ᱢᱮᱱᱟᱜ ᱵᱚᱱ, ᱟᱵᱚ ᱨᱮᱱ ᱜᱤᱫᱽᱨᱟᱹ ᱵᱚᱱ ᱫᱩᱞᱟᱹᱲ ᱠᱚ ᱠᱷᱟᱡ, ᱟᱨ ᱜᱤᱫᱽᱨᱟᱹ ᱵᱟᱠᱚ ᱟᱸᱡᱚᱢ ᱠᱷᱟᱡ, ᱟᱵᱚ ᱟᱭᱢᱟ ᱡᱚᱠᱷᱮᱡ ᱪᱤᱠᱟᱹᱭᱟᱵᱚᱱ? ᱩᱱᱠᱩ ᱥᱟᱹᱡᱟᱹᱭ ᱠᱚᱜᱮᱭᱟ ᱵᱚᱱ, ᱦᱮᱸ ᱥᱮ ᱵᱟᱝ? ᱯᱟᱭᱲᱟ ᱯᱟᱲᱟᱣ ᱠᱚᱜᱮᱭᱟ, ᱦᱮᱸ ᱥᱮ ᱵᱟᱝ? ᱫᱩᱞᱟᱹᱲ ᱛᱮ᱾ ᱢᱮᱱᱠᱷᱟᱱ ᱱᱚᱰᱮ ᱤᱥᱥᱚᱨ ᱦᱚᱸ ᱚᱱᱠᱟ ᱫᱩᱞᱟᱹᱲ ᱤᱥᱥᱚᱨ ᱠᱟᱱ ᱜᱮᱭᱟᱭ, ᱩᱱᱤ ᱵᱟᱭ ᱮᱫᱽᱨᱮ ᱦᱚᱫᱚᱜᱼᱟ, ᱟᱹᱛ ᱟᱨ ᱟᱯᱷᱚᱨ ᱡᱟᱣᱜᱮ ᱮᱢᱟ ᱵᱚᱱ ᱠᱟᱱᱟ᱾ ᱢᱮᱱᱠᱷᱟᱱ ᱟᱵᱚ ᱚᱱᱮ ᱟᱵᱚᱣᱟᱜ ᱡᱤᱫ ᱨᱮᱵᱚᱱ ᱛᱟᱦᱮᱱ ᱠᱷᱟᱱ, ᱮᱸᱰᱮᱠᱷᱟᱱ ᱟᱵᱚ ᱨᱮᱦᱚᱸ ᱚᱱᱟ ᱴᱷᱮᱸᱜᱟ ᱫᱚ ᱯᱟᱲᱟᱣ ᱫᱟᱲᱮᱭᱟᱜᱼᱟ᱾ ᱟᱫᱚ ᱱᱚᱣᱟ ᱜᱮ ᱨᱚᱲ ᱡᱩᱛ ᱤᱧ ᱢᱮᱱᱮᱫ ᱠᱟᱱ ᱛᱟᱦᱮᱸᱫ᱾ ᱟᱹᱰᱤ ᱢᱚᱡᱽ ᱵᱚᱱ ᱪᱮᱫ ᱤᱫᱤᱭᱮᱫ ᱠᱟᱱ ᱟᱨ ᱟᱹᱰᱤ ᱢᱚᱡᱽ ᱠᱚ ᱞᱟᱹᱭ ᱵᱩᱡᱷᱟᱹᱣ ᱵᱚᱱ ᱠᱟᱱᱟ᱾ ᱟᱫᱚ ᱫᱮᱞᱟ ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱵᱩᱫᱷ ᱦᱤᱞᱳᱜ ᱨᱮᱭᱟᱜ ᱯᱟᱴ ᱨᱮ ᱱᱚᱰᱮ ᱫᱚᱭ ᱢᱮᱱᱮᱫ ᱠᱟᱱᱟ, ᱨᱮᱦᱮᱫ ᱟᱨ ᱠᱟᱦᱞᱮ ᱢᱤᱫ ᱨᱮ᱾ ᱚᱠᱟᱴᱟᱜ ᱨᱮᱦᱮᱫ ᱟᱨ ᱠᱟᱦᱞᱮ ᱫᱚ ᱢᱤᱫ ᱨᱮ ᱢᱮᱱᱟᱜᱼᱟ, ᱥᱮ ᱚᱠᱟᱴᱟᱜ ᱯᱚᱦᱟ ᱠᱟᱱᱟ, ᱚᱱᱮ ᱚᱱᱟ ᱡᱤᱥᱟᱭᱟ ᱠᱷᱩᱱᱴᱩᱜ ᱠᱷᱚᱱ ᱩᱰᱩᱠᱚᱜ ᱠᱟᱱ᱾ ᱟᱫᱚ ᱥᱚᱢᱚᱭ ᱤᱧ ᱮᱢᱟᱭ ᱠᱟᱱᱟ ᱟᱵᱚᱨᱮᱱ ᱢᱟᱦᱟᱥᱚᱭ ᱥᱚᱧᱡᱤᱵ ᱴᱩᱰᱩ, ᱱᱚᱣᱟ ᱵᱤᱥᱚᱭ ᱛᱮ ᱞᱟᱹᱭ ᱵᱩᱡᱷᱟᱹᱣ ᱵᱚᱱᱟ᱾ ᱛᱮᱦᱮᱧᱟᱜ ᱱᱚᱣᱟ ᱯᱟᱴ ᱵᱚᱱ ᱧᱮᱞᱟ, ᱨᱮᱦᱮᱫ ᱟᱨ ᱠᱟᱦᱞᱮ ᱢᱤᱫ ᱨᱮ᱾ ᱟᱨ ᱡᱤᱥᱟᱭᱟ 11, ᱚᱸᱰᱮ ᱵᱚᱱ ᱧᱮᱞ ᱠᱮᱭᱟ ᱯᱩᱨᱟᱹ ᱯᱟᱴ ᱜᱮ, ᱚᱸᱰᱮ ᱵᱚᱱ ᱧᱮᱞ ᱧᱟᱢ ᱠᱮᱭᱟ ᱚᱱᱟ ᱫᱚ ᱚᱠᱚᱭ ᱩᱫᱩᱜ ᱟᱭ ᱠᱟᱱᱟᱭ᱾ ᱟᱨ ᱚᱱᱟ ᱯᱟᱴ ᱦᱚᱛᱮ ᱛᱮᱵᱚᱱ ᱧᱮᱞ ᱠᱮᱭᱟ ᱡᱮ ᱚᱱᱟ ᱡᱤᱥᱟᱭᱟ ᱴᱩᱴ ᱠᱷᱚᱱ ᱚᱰᱚᱝ ᱠᱟᱱ ᱚᱱᱟ ᱠᱟᱦᱞᱮ ᱚᱠᱚᱭᱟᱜ ᱠᱟᱱᱟ ᱟᱨ ᱚᱠᱚᱭᱴᱟᱜ ᱩᱱᱤ ᱩᱫᱩᱜ ᱟᱭ ᱠᱟᱱᱟ ᱢᱮᱱᱛᱮ ᱱᱚᱣᱟ ᱵᱚᱱ ᱧᱮᱞ ᱧᱟᱢ ᱠᱮᱭᱟ᱾ ᱟᱨ ᱱᱚᱣᱟ ᱯᱟᱴ ᱨᱮ ᱢᱚᱡᱽ ᱛᱮᱵᱚᱱ ᱧᱮᱞ ᱠᱮᱭᱟ ᱡᱮ ᱡᱚᱦᱚᱱ ᱥᱚᱫᱚᱨᱟᱜ 22 ᱨᱮᱱᱟᱜ 16 ᱨᱮ ᱪᱮᱫ ᱢᱮᱱᱮᱫ ᱠᱟᱱᱟ ᱱᱚᱰᱮ, ᱚᱱᱟ ᱵᱚᱱ ᱯᱟᱲᱦᱟᱣ ᱟᱸᱡᱚᱢ ᱛᱟᱵᱚᱱᱟ᱾ ᱥᱟᱨᱤᱧ ᱱᱮᱦᱚᱨᱟᱭ ᱠᱟᱱᱟ᱾ ᱱᱚᱰᱮ ᱱᱚᱝᱠᱟᱭ ᱢᱮᱱᱮᱫ ᱠᱟᱱᱟ, "ᱤᱧ ᱡᱤᱥᱩ ᱜᱮ ᱤᱧ ᱨᱮᱱ ᱫᱩᱛ ᱤᱧ ᱠᱩᱞ ᱟᱠᱟᱫᱮᱭᱟ, ᱢᱟᱱᱰᱨᱮᱱ ᱠᱚ ᱨᱮᱭᱟᱝ ᱱᱚᱣᱟ ᱜᱚᱦᱟᱣ ᱟᱯᱮᱭᱟ ᱢᱮᱱᱛᱮ᱾ ᱤᱧ ᱜᱮ ᱫᱟᱣᱩᱫ ᱨᱮᱭᱟᱜ ᱨᱮᱦᱮᱫ ᱠᱟᱦᱞᱤ ᱟᱨ ᱵᱚᱸᱥ, ᱟᱨ ᱰᱟᱜᱽ ᱰᱟᱜᱽ ᱵᱷᱩᱨᱠᱟᱹᱜ ᱤᱯᱤᱞ ᱫᱚ᱾ ᱫᱚ ᱟᱨ ᱱᱚᱣᱟ ᱯᱟᱴ ᱛᱮᱵᱚᱱ ᱧᱮᱞ ᱠᱮᱫᱟ ᱥᱟᱹᱨᱤᱜᱮ ᱫᱚ ᱭᱤᱥᱩ ᱢᱟᱹᱥᱤ ᱜᱮ ᱚᱱᱟ ᱵᱚᱝᱥᱚ ᱨᱮᱱ ᱟᱨ ᱚᱱᱟ ᱫᱩᱛ ᱠᱩᱞ ᱟᱠᱟᱫᱟᱭ᱾ ᱟᱨ ᱩᱱᱤ ᱜᱮ ᱠᱟᱱᱟᱭ ᱫᱟᱣᱩᱫ ᱵᱚᱝᱥᱚ ᱨᱮᱱ ᱢᱤᱫᱴᱟᱝ ᱩᱱᱤ ᱜᱤᱫᱽᱨᱟᱹ, ᱡᱮ ᱱᱚᱣᱟ ᱯᱟᱴ ᱩᱫᱩᱜ ᱟᱵᱚᱱ ᱠᱟᱱᱟ ᱡᱮ ᱭᱤᱥᱩ ᱢᱟᱹᱥᱤ ᱜᱮ ᱩᱱᱤ ᱠᱟᱱᱟᱭ ᱚᱱᱟ ᱵᱚᱝᱥᱚ ᱨᱮᱱ᱾ ᱟᱨ ᱩᱱᱤᱭᱟᱜ ᱡᱤᱵᱚᱱ ᱛᱮᱜᱮ ᱵᱚᱱ ᱧᱮᱞ ᱫᱟᱲᱮᱭᱟᱜ ᱠᱟᱱᱟ ᱥᱟᱹᱨᱤᱜᱮ ᱥᱮᱫᱟᱭ ᱠᱷᱚᱱ ᱠᱚ ᱦᱩᱫᱤᱥᱚᱜ ᱠᱟᱱ ᱛᱟᱦᱮᱱ ᱦᱚᱲ ᱠᱚ, ᱚᱠᱚᱭᱟᱜ ᱵᱚᱝᱥᱚ ᱨᱮ ᱚᱠᱚᱭᱴᱟᱜ ᱵᱟᱵᱟᱧᱪᱟᱣ ᱦᱤᱡᱩᱜ ᱠᱟᱱᱟᱭ ᱢᱮᱱᱛᱮ᱾ ᱟᱨ ᱱᱚᱣᱟ ᱵᱚᱝᱥᱚ ᱫᱚ ᱟᱵᱚ ᱵᱚᱱ ᱧᱮᱞ ᱟᱹᱜᱩᱭ ᱠᱮᱭᱟ ᱮᱦᱚᱵ ᱠᱷᱚᱱ ᱜᱮ, ᱟᱫᱚᱢ ᱠᱷᱚᱱ ᱵᱚᱱ ᱧᱮᱞ ᱟᱹᱜᱩ ᱠᱮᱫᱟ, ᱚᱱᱛᱮ ᱮᱱᱚᱥᱟᱜ, ᱟᱨ ᱚᱱᱠᱟ ᱠᱟᱛᱮ ᱵᱚᱱ ᱧᱮᱞ ᱠᱮᱭᱟ ᱥᱮᱛᱟᱜ, ᱟᱨ ᱥᱮᱛ ᱠᱟᱛᱮ ᱱᱚᱛᱮ ᱵᱚᱱ ᱧᱮᱞ ᱠᱮᱭᱟ ᱫᱟᱣᱩᱫᱟᱜ ᱵᱚᱝᱥᱚ ᱨᱮ ᱚᱠᱚᱭᱴᱟᱜ ᱜᱤᱫᱽᱨᱟᱹᱭ ᱡᱟᱱᱟᱢ ᱱᱟᱭ, ᱟᱨ ᱩᱱᱤ ᱜᱮ ᱤᱥᱚᱨ ᱠᱩᱞ ᱟᱠᱟᱫᱮ, ᱟᱨ ᱩᱱᱤ ᱜᱮ ᱫᱩᱛ, ᱡᱟᱦᱟᱸᱭ ᱩᱱᱤ ᱜᱮ ᱠᱟᱱᱟᱭ ᱟᱵᱚᱨᱮᱱ ᱵᱟᱵᱟᱧᱪᱟᱣᱤᱡ ᱢᱮᱱᱛᱮ ᱱᱚᱣᱟ ᱧᱮᱞᱚᱜᱚᱜ ᱠᱟᱱᱟ ᱱᱚᱣᱟ ᱯᱟᱴ ᱦᱚᱛᱮ ᱛᱮ᱾ ᱟᱹᱰᱤ ᱥᱟᱨᱦᱟᱣ ᱥᱚᱧᱡᱤᱵ ᱵᱚᱭᱦᱟ ᱵᱚᱱ ᱮᱢᱟᱭ ᱠᱟᱱᱟ᱾ ᱱᱩᱭ ᱟᱹᱰᱤ ᱢᱚᱡᱽ ᱮ ᱞᱟᱹᱭᱟᱫ ᱵᱚᱱᱟ, ᱚᱠᱟ ᱫᱚ ᱡᱚᱦᱚᱱ ᱥᱚᱫᱚᱨ ᱨᱮᱭᱟᱜ ᱯᱟᱲᱦᱟᱣ ᱦᱚᱛᱮ ᱛᱮ, ᱡᱮ ᱨᱮᱦᱮᱫ ᱟᱨ ᱠᱟᱦᱞᱮ ᱫᱚ ᱡᱤᱥᱩ ᱢᱟᱹᱥᱤ ᱠᱟᱱᱟᱭ᱾ ᱛᱷᱚᱲᱟ ᱜᱟᱱ ᱱᱚᱰᱮ ᱞᱟᱹᱭ ᱯᱩᱥᱴᱟᱹᱣ ᱤᱧ ᱢᱮᱱᱮᱫ ᱠᱟᱱᱟ ᱡᱮ ᱨᱮᱦᱮᱫ ᱟᱨ ᱠᱟᱦᱞᱮ ᱫᱚ ᱪᱮᱫ ᱞᱮᱠᱟᱛᱮ ᱦᱩᱭᱩᱜ ᱠᱟᱱᱟ᱾ ᱯᱨᱚᱛᱷᱚᱢ ᱠᱟᱛᱷᱟ ᱚᱱᱟ ᱨᱮᱵᱚᱱ, ᱱᱚᱰᱮ ᱢᱤᱫᱴᱮᱱ ᱟᱹᱰᱤ ᱵᱤᱥᱮᱥ ᱠᱟᱛᱷᱟ ᱵᱚᱱ ᱯᱟᱲᱦᱟᱣᱟ᱾ ᱡᱩᱫᱤ ᱡᱮᱥᱟᱭᱟ 11 ᱨᱮᱭᱟᱜ 1 ᱨᱮᱵᱚᱱ ᱧᱮᱞ ᱞᱮᱠᱷᱟᱡ, ᱚᱸᱰᱮ ᱫᱚᱭ ᱢᱮᱱᱮᱫ ᱠᱟᱱᱟ, ᱡᱤᱥᱟᱹᱭ ᱠᱷᱩᱱᱴᱩᱫ ᱠᱷᱚᱱ ᱢᱤᱫᱴᱮᱱ ᱯᱚᱦᱟ ᱩᱰᱩᱠᱚᱜ ᱠᱟᱱᱟ᱾ ᱛᱚ ᱱᱚᱰᱮ ᱫᱚ ᱡᱤᱥᱟᱹᱭ ᱫᱚ ᱢᱤᱫᱴᱮᱱ ᱠᱷᱩᱱᱴᱩᱫ ᱢᱮᱱ ᱠᱟᱛᱮ ᱮ ᱵᱮᱵᱚᱦᱟᱨ ᱤᱫᱤ ᱠᱟᱱᱟ᱾ ᱛᱚ ᱪᱮᱫ ᱞᱮᱠᱟᱛᱮ ᱱᱚᱰᱮ ᱨᱮᱦᱮᱫ ᱮ ᱦᱩᱭᱩᱜ ᱠᱟᱱᱟ ᱩᱱᱤᱜᱮ, ᱠᱟᱦᱞᱮ ᱟᱨ ᱪᱮᱫ ᱞᱮᱠᱟᱛᱮ ᱦᱩᱭᱩᱜ ᱠᱟᱱᱟ, ᱚᱱᱟ ᱛᱷᱚᱲᱟ ᱵᱚᱱ ᱧᱮᱞᱟ᱾ ᱵᱤᱥᱮᱥ ᱠᱟᱭᱛᱮ ᱚᱠᱟᱴᱟᱜ ᱢᱚᱝᱜᱚᱞᱵᱟᱨ ᱯᱟᱴ ᱵᱚᱱ ᱧᱮᱞ ᱠᱮᱫᱟ ᱡᱮ ᱤᱥᱚᱨ ᱫᱚ, ᱤᱥᱚᱨᱟᱜ ᱮᱫᱽᱨᱮ ᱨᱮᱭᱟᱜ ᱴᱷᱮᱸᱜᱟ, ᱚᱱᱟ ᱫᱚ ᱟᱡ ᱨᱮᱱ ᱦᱚᱲ ᱠᱚ ᱛᱟᱞᱟᱨᱮ ᱥᱮ ᱤᱥᱨᱟᱭᱮᱞ ᱡᱟᱹᱛ ᱠᱚ ᱪᱮᱛᱟᱱ ᱨᱮ ᱯᱟᱲᱟᱣ ᱠᱟᱱᱟ᱾ ᱩᱱᱠᱩ ᱫᱚ ᱮᱱ ᱨᱮᱦᱚᱸ ᱠᱚ ᱵᱟᱹᱰᱟᱹᱭ ᱪᱟᱞᱟᱜ ᱠᱟᱱᱟ, ᱟᱨ ᱢᱤᱫ ᱫᱤᱱ ᱦᱤᱞᱳᱜ ᱱᱚᱝᱠᱟᱱ ᱚᱵᱚᱥᱛᱟ ᱦᱩᱭᱩᱜ ᱠᱟᱱᱟ, ᱩᱱᱠᱩ ᱫᱚ ᱡᱟᱭᱡᱩᱜᱽ ᱞᱟᱹᱜᱤᱫ ᱩᱱᱤ ᱫᱚᱠᱚ ᱫᱟᱱᱟᱝ ᱩᱛᱟᱹᱨᱚᱜ ᱠᱟᱱᱟ᱾ ᱤᱱᱟᱹ ᱛᱟᱭᱚᱢ ᱟᱨᱦᱚᱸ ᱵᱚᱱ ᱧᱮᱞ ᱞᱮᱠᱷᱟᱡ, ᱛᱚ ᱱᱚᱰᱮ ᱫᱚ ᱚᱱᱟ ᱫᱚ ᱪᱮᱫ ᱛᱩᱞᱩᱡ ᱡᱩᱨᱤᱜ ᱠᱟᱱᱟ? ᱟᱵᱚ ᱫᱟᱱᱤᱭᱮᱞ 4 ᱨᱮᱭᱟᱜ ᱵᱚᱱ ᱧᱮᱞ ᱞᱮᱠᱷᱟᱡ 10 ᱠᱷᱚᱡ 17 ᱫᱷᱟᱹᱵᱤᱡ ᱛᱮ ᱟᱨ 20 ᱠᱷᱚᱱ 26 ᱫᱷᱟᱹᱵᱤᱡ ᱛᱮ, ᱚᱸᱰᱮ ᱢᱤᱫᱴᱮᱱ ᱫᱟᱨᱮ ᱵᱟᱵᱚᱫ ᱨᱮᱵᱚᱱ ᱧᱮᱞᱮᱫ ᱠᱟᱱᱟ, ᱚᱠᱟᱴᱟᱜ ᱫᱚ ᱢᱟᱜ ᱧᱩᱨᱦᱟᱹ ᱦᱚᱪᱚᱜ ᱠᱟᱱ, ᱢᱟᱱᱮ ᱚᱠᱟᱴᱟᱜ ᱩᱱᱠᱩᱣᱟᱜ ᱨᱟᱡᱚᱥᱴᱨᱤ ᱪᱟᱵᱟᱜ ᱠᱟᱱ ᱫᱚ, ᱚᱠᱟᱴᱟᱜ ᱫᱟᱨᱮ ᱛᱟᱦᱮᱸ ᱠᱟᱱ, ᱚᱱᱟ ᱫᱚ ᱢᱟᱜ ᱵᱷᱤᱸᱫᱟᱹᱲᱚᱜ ᱠᱟᱱᱟ᱾ ᱢᱮᱱᱠᱷᱟᱱᱮ ᱢᱮᱱᱮᱫ ᱠᱟᱱᱟ, ᱚᱱᱟ ᱠᱷᱩᱱᱴᱩᱫ ᱠᱷᱚᱱ ᱜᱮ ᱟᱨᱦᱚᱸ ᱢᱤᱫᱴᱮᱱ ᱠᱟᱦᱞᱮ ᱩᱰᱩᱠᱚᱜ ᱠᱟᱱᱟ᱾ ᱟᱨ ᱡᱤᱥᱟᱹᱭ ᱦᱚᱯᱚᱱ ᱚᱠᱚᱭ ᱫᱚ ᱫᱟᱹᱣᱩᱫ, ᱟᱨ ᱫᱟᱹᱣᱩᱫ ᱨᱮᱱ ᱵᱚᱝᱥ ᱨᱮᱫᱚ ᱚᱠᱚᱭ? ᱡᱤᱥᱩ ᱢᱟᱹᱥᱤ ᱡᱟᱱᱟᱢ ᱦᱚᱪᱚᱭᱮᱱᱟ᱾ ᱟᱨ ᱚᱱᱟ ᱠᱟᱱ ᱜᱮᱭᱟ ᱱᱚᱰᱮ ᱵᱚᱱ ᱧᱟᱢᱮᱫ ᱠᱟᱱᱟ ᱡᱮ ᱟᱵᱚ ᱵᱚᱱ ᱯᱟᱲᱦᱟᱣ ᱞᱮᱠᱷᱟᱱ ᱞᱩᱠ ᱨᱮᱭᱟᱜ 3 ᱨᱮᱭᱟᱜ 23 ᱠᱷᱚᱱ 31 ᱫᱷᱟᱹᱵᱤᱡ ᱛᱮ, ᱡᱮ ᱚᱸᱰᱮ ᱫᱚ ᱡᱤᱥᱩ ᱢᱟᱹᱥᱤᱭᱟᱜ ᱵᱚᱸᱥ ᱵᱩᱫᱟᱹ ᱵᱟᱵᱚᱫ ᱨᱮᱵᱚᱱ ᱯᱟᱲᱦᱟᱣᱮᱫ ᱠᱟᱱᱟ, ᱪᱮᱫ ᱞᱮᱠᱟ ᱩᱱᱤ ᱫᱚ ᱫᱟᱣᱩᱫ ᱠᱷᱚᱱ ᱪᱮᱫ ᱞᱮᱠᱟ ᱩᱱᱤᱭᱟᱜ ᱵᱚᱝᱥᱚ ᱦᱮᱡ ᱠᱟᱱᱟ᱾ ᱛᱚ ᱚᱱᱟ ᱞᱮᱠᱟᱛᱮ ᱩᱱᱤ ᱫᱚ ᱪᱤᱠᱟ ᱫᱟᱣᱩᱫ, ᱡᱤᱥᱟᱹᱭ ᱵᱚᱝᱥᱚ ᱠᱷᱚᱱ ᱩᱰᱩᱠ ᱦᱮᱡ ᱟᱠᱟᱱ ᱢᱤᱫᱴᱮᱱ ᱠᱟᱦᱞᱮ ᱢᱮᱱ ᱠᱟᱛᱮ ᱮ ᱯᱩᱥᱴᱟᱹᱣ ᱦᱚᱪᱚ ᱠᱟᱱᱟ᱾ ᱫᱚᱥᱟᱨ ᱠᱟᱛᱷᱟ ᱵᱚᱱ ᱧᱮᱞᱮᱫ ᱠᱟᱱᱟ ᱩᱱᱤᱭᱟᱜ ᱨᱮᱦᱮᱫ᱾ ᱛᱚ ᱚᱸᱰᱮ ᱵᱚᱱ ᱧᱮᱞ ᱞᱮᱠᱷᱟᱡ, ᱚᱱᱟ ᱩᱱᱤᱭᱟᱜ ᱵᱚᱝᱥᱚ ᱜᱮ ᱩᱞᱴᱟᱹᱣ ᱱᱟᱠᱷᱟ ᱛᱮᱵᱚᱱ ᱤᱭᱟᱹ ᱞᱮᱠᱷᱟᱡ, ᱩᱱᱤ ᱫᱚ ᱪᱤᱠᱟ ᱟᱫᱟᱢ ᱠᱷᱚᱱ ᱵᱚᱝᱥᱚᱭ ᱦᱩᱭᱩᱜ ᱠᱟᱱᱟ ᱡᱤᱥᱟᱹᱭ ᱫᱚ᱾ ᱟᱨ ᱟᱫᱟᱢ ᱫᱚ ᱚᱠᱚᱭ? ᱤᱥᱚᱨ ᱥᱮ ᱡᱤᱥᱩ ᱢᱟᱹᱥᱤ ᱦᱚᱛᱮᱛᱮ ᱥᱤᱨᱡᱟᱹᱣ ᱦᱚᱪᱚᱜ ᱠᱟᱱᱟ, ᱚᱠᱟᱴᱟᱜ ᱫᱚᱵᱚᱱ ᱧᱟᱢᱮᱫ ᱠᱟᱱ ᱡᱚᱦᱚᱱ 1 ᱨᱮᱭᱟᱜ 1 ᱠᱷᱚᱱ 3 ᱫᱷᱟᱹᱵᱤᱡ ᱛᱮ, ᱡᱮ ᱡᱤᱥᱩ ᱢᱟᱹᱥᱤ ᱜᱮ ᱟᱫᱟᱢ ᱨᱮᱱ ᱥᱤᱨᱡᱟᱹᱣᱤᱡ ᱫᱚᱭ ᱛᱟᱦᱮᱸ ᱠᱟᱱᱟ᱾ ᱛᱚ ᱚᱱᱟ ᱞᱮᱠᱟᱛᱮ ᱡᱤᱥᱩ ᱢᱟᱹᱥᱤ ᱫᱚ ᱟᱨᱦᱚᱸ ᱡᱤᱥᱟᱹᱭ ᱨᱮᱱ ᱢᱤᱫᱴᱮᱱ ᱨᱮᱦᱮᱫ ᱮ ᱛᱟᱦᱮᱸ ᱠᱟᱱᱟ, ᱚᱠᱚᱭ ᱫᱚ ᱩᱱᱤ ᱨᱮᱱ ᱟᱹᱜᱤᱞ ᱦᱟᱯᱲᱟᱢ ᱢᱮᱱ ᱠᱟᱛᱮ ᱵᱚᱱ ᱢᱮᱱ ᱠᱮᱭᱟ᱾ ᱛᱚ ᱚᱱᱟ ᱞᱮᱠᱟᱛᱮ ᱱᱚᱰᱮ ᱯᱩᱥᱴᱟᱹᱣ ᱦᱚᱪᱚᱜ ᱠᱟᱱᱟ ᱡᱮ ᱡᱤᱥᱩ ᱢᱟᱹᱥᱤ ᱫᱚ ᱠᱟᱞᱮ ᱦᱚᱸ ᱠᱟᱱᱟᱭ ᱟᱨ ᱨᱮᱦᱮᱫ ᱦᱚᱸ ᱠᱟᱱᱟᱭ᱾ ᱛᱚ ᱱᱚᱰᱮ ᱫᱚ ᱩᱱᱤ ᱨᱟᱡᱽ ᱜᱮ ᱥᱩᱞᱩᱠ ᱟᱨ ᱱᱤᱨᱟᱹᱭ ᱟᱹᱜᱩᱭᱮᱫ ᱠᱟᱱᱟ, ᱚᱠᱟᱴᱟᱜ ᱡᱮᱥᱟᱭᱟ 11 ᱨᱮᱵᱚᱱ ᱧᱟᱢᱮᱫ ᱠᱟᱱ᱾ ᱟᱨ ᱩᱱᱤ ᱫᱚ ᱫᱷᱚᱨᱚᱢ ᱛᱮᱭ ᱵᱤᱪᱟᱹᱨᱟ, ᱩᱱᱤ ᱫᱚ ᱟᱭᱟᱜ ᱥᱤᱝᱦᱟᱥᱚᱱᱮ ᱧᱟᱢ ᱨᱩᱣᱟᱹᱲᱟ᱾ ᱟᱨ ᱩᱱᱤ ᱫᱚ ᱢᱤᱫᱴᱮᱱ ᱫᱟᱲᱮᱭᱟᱱᱟᱜ ᱟᱨ ᱠᱮᱴᱮᱡ ᱨᱟᱡᱚᱥᱴᱤ, ᱚᱱᱠᱟᱱᱟᱜ ᱨᱟᱡᱚᱥᱴᱤ ᱟᱹᱜᱩᱭᱟ᱾ ᱟᱨ ᱱᱚᱰᱮ ᱫᱚᱵᱚᱱ, ᱡᱤᱥᱩ ᱢᱟᱹᱥᱤ ᱛᱤᱱᱨᱮ ᱱᱚᱣᱟ ᱫᱷᱟᱹᱨᱛᱤ ᱨᱮ ᱦᱮᱡ ᱞᱮᱱᱟ, ᱩᱱ ᱨᱮᱫᱚ ᱪᱮᱫ ᱟᱹᱜᱩ ᱠᱮᱫᱟ? ᱩᱱᱤ ᱫᱚ ᱫᱷᱚᱨᱚᱢ ᱛᱮ ᱵᱤᱪᱟᱹᱨᱮ ᱟᱹᱜᱩ ᱠᱮᱫᱟ᱾ ᱟᱨ ᱫᱷᱚᱨᱚᱢ ᱛᱮ ᱵᱤᱪᱟᱹᱨᱮ ᱟᱹᱜᱩ ᱠᱮᱫᱟ, ᱢᱮᱱᱠᱷᱟᱱ ᱟᱵᱚ ᱱᱚᱰᱮ ᱟᱨᱦᱚᱸ ᱵᱚᱱ ᱧᱮᱞ ᱞᱮᱠᱷᱟᱡ ᱛᱷᱚᱲᱟ ᱜᱟᱱ, ᱵᱤᱥᱮᱥ ᱠᱟᱭᱛᱮ ᱞᱟᱛᱟᱨ ᱨᱮ ᱢᱤᱫᱴᱮᱱ ᱠᱩᱠᱞᱤ ᱢᱮᱱᱟᱜᱼᱟ᱾ ᱱᱚᱰᱮ ᱚᱞ ᱢᱮᱱᱟᱜᱼᱟ, ᱪᱮᱫ ᱡᱮᱥᱟᱭᱟ 11 ᱨᱮ ᱫᱚ ᱢᱟᱹᱥᱤᱭᱟᱜ ᱮᱠᱮᱱ ᱯᱟᱹᱦᱤᱞ ᱦᱤᱡᱩᱜ ᱥᱮ ᱫᱚᱥᱟᱨ ᱦᱤᱡᱩᱜ ᱥᱮ ᱵᱟᱱᱟᱨ ᱜᱮ ᱜᱟᱯᱟᱞ ᱢᱟᱨᱟᱣ ᱠᱟᱱᱟ? ᱱᱟᱹᱵᱤ ᱠᱟᱛᱷᱟ ᱧᱮᱞ ᱢᱮ ᱟᱨ ᱵᱤᱪᱟᱹᱨ ᱢᱮ, ᱚᱠᱟᱴᱟᱜ ᱠᱟᱹᱞᱤ ᱫᱚ ᱚᱠᱟᱴᱟᱜ ᱦᱤᱡᱩᱜ ᱵᱟᱵᱚᱫ ᱨᱮ ᱨᱚᱲᱮᱫ ᱠᱟᱱᱟ᱾ ᱛᱚ ᱱᱚᱰᱮ ᱟᱵᱚᱣᱟᱜ ᱠᱩᱠᱞᱤ ᱠᱟᱱᱟ ᱡᱮ ᱡᱮᱥᱟᱭᱟ 11 ᱨᱮ ᱚᱠᱟᱴᱟᱜ ᱢᱮᱱᱟᱜ, ᱚᱱᱟ ᱫᱚ ᱡᱤᱥᱩ ᱢᱟᱹᱥᱤᱭᱟᱜ ᱚᱠᱟᱴᱟᱜ ᱦᱤᱡᱩᱜ ᱵᱟᱵᱚᱫ ᱨᱮ ᱨᱚᱲᱮᱫ ᱠᱟᱱᱟ? ᱛᱚ ᱟᱵᱚ ᱵᱚᱱ ᱧᱮᱞ ᱞᱮᱠᱷᱟᱱ ᱱᱚᱰᱮ ᱢᱮᱱᱮᱫ ᱠᱟᱱᱟ ᱥᱩᱞᱩᱠ ᱟᱨ ᱱᱤᱨᱟᱹᱭ ᱨᱟᱡᱚᱥᱴᱤ, ᱩᱱᱤ ᱫᱚ ᱟᱹᱠᱤᱞ ᱟᱨ ᱵᱩᱫ ᱨᱮᱭᱟᱜ ᱡᱤᱣᱤ ᱩᱱᱤ ᱴᱷᱮᱱ ᱢᱮᱱᱟᱜᱼᱟ, ᱥᱚᱞᱦᱟ ᱟᱨ ᱡᱚᱨ ᱨᱮᱭᱟᱜ ᱡᱤᱣᱤ, ᱵᱤᱫᱤᱭᱟᱹ ᱟᱨ ᱯᱨᱚᱵᱷᱩ ᱵᱚᱛᱚᱨᱟᱭ ᱨᱮᱭᱟᱜ ᱡᱤᱣᱤ ᱜᱮ ᱩᱱᱤ ᱴᱷᱮᱱ ᱢᱮᱱᱟᱜᱼᱟ᱾ ᱛᱚ ᱛᱤᱱᱨᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱞᱮᱱᱟ, ᱪᱮᱠᱟ ᱩᱱᱤ ᱴᱷᱮᱱ ᱤᱥᱚᱨ ᱥᱮ ᱯᱨᱚᱵᱷᱩ ᱵᱚᱛᱚᱨᱟᱭ ᱨᱮᱭᱟᱜ ᱡᱤᱣᱤ ᱛᱟᱦᱮᱸ ᱠᱟᱱᱟ᱾ ᱯᱨᱚᱵᱷᱩ ᱡᱟᱣᱜᱮ ᱵᱚᱛᱚᱨᱟᱭ ᱠᱟᱱ ᱛᱟᱦᱮᱱᱟ, ᱩᱱᱤ ᱴᱷᱮᱱᱮ ᱥᱩᱯᱨᱩᱫᱚᱜ ᱠᱟᱱ ᱛᱟᱦᱮᱱᱟ᱾ ᱫᱤᱱᱟᱹᱢ ᱦᱤᱞᱳᱜ ᱥᱮᱛᱟᱜ ᱨᱮ ᱡᱤᱥᱩ ᱢᱟᱹᱥᱤ ᱠᱚᱭ ᱡᱚᱝ ᱞᱟᱹᱜᱤᱫ ᱮ ᱪᱟᱞᱟᱜ ᱠᱟᱱ ᱛᱟᱦᱮᱱᱟ ᱢᱤᱫᱴᱮᱱ ᱮᱥᱠᱟᱨ ᱴᱷᱟᱹᱭ ᱨᱮ᱾ ᱛᱚ ᱚᱱᱟ ᱫᱚ ᱪᱤᱠᱟ ᱞᱟᱦᱟ ᱛᱮᱦᱚᱸ ᱵᱚᱱ ᱧᱮᱞᱮᱫ ᱠᱟᱱ ᱛᱟᱦᱮᱱᱟ᱾ ᱢᱮᱱᱠᱷᱟᱱ ᱟᱨᱦᱚᱸ ᱢᱮᱱ ᱞᱮᱠᱷᱟᱡ ᱱᱩᱭ ᱫᱚ ᱥᱚᱞᱦᱟ ᱟᱨ ᱡᱚᱨ ᱨᱮᱭᱟᱜ ᱡᱤᱣ᱾ ᱛᱚ ᱩᱱᱤ ᱫᱚ ᱤᱥᱥᱚᱨ ᱛᱩᱞᱩᱡ ᱥᱮ ᱞᱟᱛᱟᱨ ᱨᱮᱭᱟᱜ ᱦᱚᱸᱵᱚᱱ ᱧᱮᱞ ᱞᱮᱠᱷᱟᱡ ᱩᱱᱤ ᱫᱚ ᱤᱥᱥᱚᱨ ᱛᱩᱞᱩᱡ ᱱᱚᱝᱠᱟᱭ ᱠᱟᱹᱢᱤᱭᱮᱫ ᱠᱟᱱᱟ, ᱚᱠᱟ ᱫᱚ ᱤᱥᱥᱚᱨ ᱥᱚᱸᱜᱮ ᱢᱤᱞᱟᱹᱣ ᱠᱟᱛᱮ ᱮ ᱠᱟᱹᱢᱤᱭᱮᱫ ᱠᱟᱱ᱾ ᱟᱨ ᱱᱚᱣᱟ ᱫᱚ ᱯᱩᱥᱴᱟᱹᱣ ᱛᱮᱵᱚᱱ ᱧᱮᱞ ᱫᱟᱲᱮ ᱠᱮᱭᱟ ᱡᱚᱠᱷᱚᱱ ᱡᱚᱦᱟᱱ 1 ᱨᱮᱭᱟᱜ 1 ᱠᱷᱚᱡ 3 ᱫᱷᱟᱹᱵᱤᱡ ᱛᱮᱵᱚᱱ ᱧᱮᱞᱟ, 1 ᱨᱮᱭᱟᱜ 1 ᱠᱷᱚᱡ 3 ᱫᱷᱟᱹᱵᱤᱡ ᱛᱮ, ᱡᱮ ᱛᱤᱱᱨᱮ ᱱᱚᱣᱟ ᱫᱷᱟᱹᱨᱛᱤ ᱨᱮᱭᱟᱜ ᱮᱛᱚᱦᱚᱵ ᱠᱷᱚᱱ ᱜᱮ ᱡᱤᱥᱩ ᱢᱟᱹᱥᱤ ᱫᱚ ᱱᱚᱣᱟ ᱫᱷᱟᱹᱨᱛᱤ ᱥᱤᱨᱡᱟᱹᱣ ᱠᱮᱫᱟ, ᱤᱥᱥᱚᱨ ᱥᱚᱸᱜᱮ ᱛᱮ ᱢᱤᱫ ᱛᱮ ᱛᱟᱦᱮᱸ ᱠᱟᱱᱟ, ᱡᱮ ᱤᱥᱥᱚᱨ ᱥᱟᱶᱛᱮᱭ ᱛᱟᱦᱮᱸ ᱠᱟᱱᱟ ᱟᱨ ᱟᱡ ᱦᱚᱸ ᱤᱥᱥᱚᱨ ᱜᱮᱭ ᱛᱟᱦᱮᱸ ᱠᱟᱱᱟ᱾ ᱛᱚ ᱚᱱᱟ ᱤᱭᱟᱹᱛᱮ ᱱᱚᱣᱟ ᱛᱤᱱᱨᱮ ᱥᱩᱞᱩᱠ ᱨᱮᱭᱟᱜ ᱨᱟᱡᱚᱥᱴᱤ ᱟᱹᱜᱩᱭᱮᱫᱟ, ᱱᱚᱣᱟ ᱫᱚ ᱮᱠᱷᱮᱱ ᱯᱟᱹᱦᱤᱞᱟᱜ ᱦᱤᱡᱩᱜ ᱢᱚᱛᱚ ᱫᱚ ᱵᱟᱝ, ᱢᱮᱱᱠᱷᱟᱱ ᱛᱟᱭᱚᱢᱟᱜ ᱨᱮᱭᱟᱜ ᱦᱤᱡᱩᱜ ᱨᱮᱭᱟᱜ ᱦᱚᱸᱭ ᱜᱟᱯᱟᱞ ᱢᱟᱨᱟᱜ ᱠᱟᱱᱟ᱾ ᱚᱱᱟ ᱤᱭᱟᱹ ᱛᱮᱜᱮ ᱡᱚᱠᱷᱚᱱ ᱡᱤᱦᱩᱫᱤ ᱠᱚ ᱵᱟᱵᱚᱫ ᱨᱮᱵᱚᱱ ᱧᱮᱞᱟ, ᱩᱱᱠᱩ ᱫᱚ ᱪᱤᱠᱟ ᱡᱤᱥᱩ ᱢᱟᱹᱥᱤ ᱴᱷᱮᱱ ᱠᱷᱚᱱ ᱢᱤᱫᱴᱮᱱ ᱨᱟᱡᱟ ᱢᱮᱱ ᱠᱟᱛᱮ ᱱᱚᱣᱟ ᱠᱚ ᱟᱥᱚᱜ ᱠᱟᱱ ᱛᱟᱦᱮᱱᱟ, ᱡᱩᱫᱤ ᱩᱱᱤ ᱨᱟᱡᱟ ᱠᱟᱱ ᱠᱷᱟᱡ, ᱡᱤᱥᱟᱭᱟ 11 ᱨᱮ ᱚᱠᱟᱴᱟᱜ ᱚᱞ ᱠᱟᱱ, ᱚᱱᱟ ᱫᱚ ᱡᱚᱛᱚ ᱩᱱ ᱨᱮᱜᱮ ᱯᱩᱨᱟᱹᱜᱼᱟ᱾ ᱢᱮᱱᱠᱷᱟᱱ ᱱᱚᱰᱮ ᱫᱚ ᱪᱤᱠᱟ, ᱚᱠᱟᱴᱟᱜ ᱡᱤᱥᱟᱭᱟ 11 ᱨᱮᱭᱟᱜ ᱫᱚ ᱡᱤᱥᱩ ᱢᱟᱹᱥᱤᱭᱟᱜ ᱯᱟᱹᱦᱤᱞ ᱦᱤᱡᱩᱜ, ᱫᱚᱥᱟᱨ ᱦᱤᱡᱩᱜ, ᱵᱟᱱᱟᱨ ᱢᱤᱫ ᱛᱮ ᱚᱞ ᱠᱟᱱᱟ᱾ ᱮᱱᱛᱮ ᱵᱟᱱᱟᱨ ᱦᱤᱡᱩᱜ ᱨᱮᱭᱟᱜ ᱜᱮ ᱩᱫᱮᱥᱥᱚ ᱫᱚ ᱢᱤᱫᱴᱮᱡ ᱠᱟᱱ ᱜᱮᱭᱟ, ᱱᱚᱣᱟ ᱫᱷᱟᱹᱨᱛᱤ ᱨᱮ ᱥᱮ ᱢᱟᱱᱣᱟ ᱠᱚ ᱛᱟᱞᱟᱨᱮ ᱢᱤᱫᱴᱮᱱ ᱥᱩᱞᱩᱠ ᱟᱨ ᱱᱤᱨᱟᱹᱭ ᱨᱟᱡᱚᱥᱴᱤ ᱵᱮᱱᱟᱣ ᱨᱟᱠᱟᱵ ᱥᱮ ᱵᱮᱱᱟᱣ ᱠᱮᱴᱮᱡ᱾ ᱛᱚ ᱚᱱᱟᱛᱮ ᱚᱱᱟᱠᱤᱱ ᱵᱟᱱᱟᱨ ᱦᱩᱭᱩᱜ ᱞᱟᱹᱜᱤᱫ ᱫᱚ ᱟᱵᱚ ᱵᱟᱱᱟᱨ ᱦᱤᱡᱩᱜ ᱨᱮᱭᱟᱜ ᱧᱮᱞ ᱦᱚᱨ ᱡᱟᱹᱨᱩᱲ ᱠᱟᱱ ᱛᱟᱵᱚᱱᱟ᱾ ᱡᱮᱞᱮᱠᱟ ᱯᱟᱹᱦᱤᱞᱟᱜ ᱢᱟ ᱦᱩᱭ ᱪᱩᱠᱟᱹᱣ ᱠᱟᱱ, ᱢᱮᱱᱠᱷᱟᱱ ᱫᱚᱥᱟᱨᱟᱜ ᱫᱚ ᱱᱤᱛᱚᱜ ᱟᱵᱚ ᱠᱚᱭᱚᱜ ᱦᱚᱨ ᱨᱮ ᱢᱮᱱᱟᱜ ᱵᱚᱱᱟ᱾ ᱟᱨ ᱛᱤᱱᱨᱮ ᱚᱱᱟ ᱦᱩᱭᱩᱜᱼᱟ, ᱢᱤᱫᱴᱮᱱ ᱠᱮᱴᱮᱡ ᱨᱟᱡᱚᱥᱴᱤ ᱵᱟᱸᱫᱷᱟᱜᱼᱟ, ᱚᱱᱟ ᱫᱚ ᱚᱠᱟ ᱨᱮᱭᱟᱜ ᱥᱩᱞᱩᱠ ᱫᱚ ᱡᱟᱭᱡᱩᱜᱽ ᱦᱟᱹᱵᱤᱡ ᱛᱟᱦᱮᱱᱟ᱾ ᱟᱨ ᱡᱤᱦᱩᱫᱤ ᱠᱚᱫᱚ ᱱᱚᱣᱟ ᱵᱟᱠᱚ ᱵᱩᱡᱷᱟᱹᱣ ᱩᱨᱩᱢ ᱫᱟᱲᱮᱭᱟᱜ ᱛᱮ ᱪᱮᱠᱟ ᱟᱭᱢᱟ ᱰᱷᱮᱨ ᱡᱤᱦᱩᱫᱤ ᱠᱚᱫᱚ ᱪᱮᱠᱟ ᱡᱤᱥᱩ ᱢᱟᱹᱥᱤ ᱨᱮ ᱵᱟᱠᱚ ᱯᱟᱹᱛᱭᱟᱹᱣ ᱫᱟᱲᱮᱭᱟᱫᱟ᱾ ᱛᱚ ᱱᱚᱣᱟ ᱠᱟᱱ ᱜᱮᱭᱟ ᱱᱚᱣᱟ ᱯᱟᱴ ᱨᱮᱭᱟᱜ ᱠᱟᱛᱷᱟ ᱛᱮᱫ ᱫᱚ᱾ ᱟᱫᱚ ᱟᱵᱚ ᱱᱚᱣᱟ ᱵᱟᱰᱟᱭ ᱩᱨᱩᱢ ᱡᱟᱹᱨᱩᱲ ᱛᱟᱵᱚᱱᱟ ᱡᱮ ᱡᱤᱥᱩ ᱢᱟᱹᱥᱤᱭᱟᱜ ᱚᱠᱟ ᱩᱱᱤ ᱨᱮᱦᱮᱫ ᱟᱨ ᱠᱟᱦᱞᱮ ᱠᱟᱱᱮ, ᱩᱱᱤ ᱫᱚ ᱟᱵᱚ ᱱᱤᱛᱚᱜ ᱩᱱᱤ ᱠᱚᱭᱚᱜ ᱦᱚᱨ ᱨᱮ ᱢᱮᱱᱟᱜ ᱵᱚᱱᱟ ᱡᱮ ᱩᱱᱤ ᱫᱚ ᱡᱟᱭᱡᱩᱜᱽ ᱥᱮ ᱥᱩᱞᱩᱠ ᱟᱨ ᱱᱤᱨᱟᱹᱭ ᱨᱮᱭᱟᱜ ᱨᱟᱡᱚᱥᱴᱤᱭᱮ ᱵᱮᱱᱟᱣ ᱨᱟᱠᱟᱵᱟ ᱥᱮ ᱵᱟᱸᱫᱷᱟᱣ ᱩᱨᱤᱡᱟ᱾ ᱱᱤᱭᱟᱹ ᱜᱮ ᱡᱚᱛᱚ ᱠᱚ ᱡᱚᱦᱟᱨ᱾ ᱟᱵᱚᱨᱮᱱ ᱢᱟᱦᱟᱥᱚᱭ ᱠᱤᱱ ᱟᱹᱰᱤ ᱢᱚᱡᱽ ᱠᱤᱱ ᱞᱟᱹᱭ ᱟᱸᱡᱚᱢᱟᱫ ᱵᱚᱱᱟ᱾ ᱱᱤᱛᱚᱜ ᱫᱚ ᱢᱩᱪᱟᱹᱫ ᱥᱮᱫ ᱵᱚᱱ ᱪᱟᱞᱟᱜᱼᱟ ᱟᱨ ᱞᱚᱠᱠᱷᱤᱵᱟᱨ ᱦᱤᱞᱳᱜ ᱨᱮᱭᱟᱜ ᱯᱟᱴ ᱵᱚᱱ ᱧᱮᱞᱟ᱾ ᱱᱚᱰᱮ ᱫᱚᱭ ᱢᱮᱱᱮᱫ ᱠᱟᱱᱟ, "ᱟᱢ ᱫᱚ ᱡᱤᱣᱤᱢ ᱨᱟᱲᱮᱡ ᱠᱮᱫ ᱛᱤᱧᱟᱹ᱾" ᱟᱫᱚ ᱟᱵᱚᱨᱮᱱ ᱢᱟᱦᱟᱥᱚᱭᱤᱧ ᱱᱮᱦᱚᱨᱟᱭᱟ ᱡᱮ ᱱᱚᱣᱟ ᱵᱤᱥᱚᱭ ᱛᱮ ᱞᱟᱹᱭ ᱵᱩᱡᱷᱟᱹᱣ ᱵᱚᱱᱟ ᱡᱮ ᱛᱤᱥᱚᱜ ᱟᱨ ᱚᱠᱚᱭᱟᱜ ᱡᱤᱣᱤ ᱨᱟᱲᱮᱡ ᱮᱫ ᱠᱟᱱᱟ᱾ ᱟᱹᱰᱤ ᱥᱟᱨᱦᱟᱣ᱾ ᱟᱵᱚ ᱵᱚᱱ ᱪᱮᱫ ᱞᱮᱠᱟ ᱞᱟᱦᱟ ᱛᱮᱵᱚᱱ ᱧᱮᱞ ᱠᱮᱫᱟ ᱡᱮ ᱡᱤᱥᱟᱹᱭ ᱨᱮᱭᱟᱜ ᱠᱟᱦᱞᱮ ᱟᱨ ᱨᱮᱦᱮᱫ, ᱟᱨ ᱩᱱᱤ ᱫᱚ ᱡᱤᱥᱩ ᱢᱟᱹᱥᱤ ᱠᱟᱱᱟᱭ᱾ ᱟᱨ ᱱᱚᱰᱮ ᱫᱚ ᱡᱤᱥᱩ ᱢᱟᱹᱥᱤ ᱵᱟᱵᱚᱫ ᱨᱮᱵᱚᱱ ᱧᱮᱞᱮᱫ ᱠᱟᱱᱟ 12 ᱦᱟᱹᱴᱤᱧ ᱨᱮᱦᱚᱸ᱾ ᱱᱚᱰᱮ ᱫᱚ ᱢᱤᱫᱴᱮᱱ ᱥᱟᱨᱦᱟᱣ ᱥᱮᱨᱮᱧ ᱵᱟᱵᱚᱫ ᱨᱮ ᱢᱮᱱᱟᱜᱼᱟ᱾ ᱟᱨ ᱥᱟᱨᱦᱟᱣ ᱥᱮᱨᱮᱧ ᱫᱚ ᱢᱤᱫᱴᱮᱱ ᱡᱤᱣᱤ ᱨᱟᱲᱮᱡ ᱨᱮᱭᱟᱜ ᱥᱮᱨᱮᱧ ᱠᱟᱱᱟ᱾ ᱟᱨ ᱱᱚᱣᱟ ᱥᱮᱨᱮᱧ ᱫᱚ ᱤᱥᱥᱚᱨᱟᱜ ᱵᱷᱟᱜᱮᱭᱟᱜ ᱵᱟᱵᱚᱫ ᱨᱮ ᱞᱟᱹᱭ ᱥᱚᱫᱚᱨᱮᱫ ᱠᱟᱱᱟ᱾ ᱪᱮᱫ ᱞᱮᱠᱟ ᱩᱱᱤ ᱫᱚ, ᱤᱥᱥᱚᱨ ᱫᱚ ᱡᱤᱣᱤ ᱨᱟᱲᱮᱡ ᱮᱫ ᱠᱟᱱᱟ ᱟᱨ ᱡᱤᱥᱩ ᱢᱟᱹᱥᱤᱭᱟᱜ ᱵᱟᱵᱟᱧᱪᱟᱣ ᱨᱮᱭᱟᱜ ᱮ ᱞᱟᱹᱭ ᱥᱚᱫᱚᱨᱮᱫ ᱠᱟᱱᱟ᱾ ᱟᱨ ᱱᱚᱰᱮ ᱵᱤᱥᱮᱥ ᱠᱟᱭᱛᱮ 2 ᱠᱟᱹᱞᱤ ᱨᱮᱧ ᱯᱟᱲᱦᱟᱣ ᱟᱸᱡᱚᱢᱤᱧ ᱢᱮᱱᱮᱫ ᱠᱟᱱᱟ᱾ ᱡᱤᱥᱟᱭᱟ 12 ᱨᱮᱭᱟᱜ 2 ᱨᱮ ᱢᱮᱱᱫᱟᱭ, "ᱧᱮᱞ ᱯᱮ, ᱤᱥᱥᱚᱨ ᱫᱚ ᱤᱧᱟᱹᱜ ᱵᱟᱧᱪᱟᱣ ᱠᱟᱱᱟᱭ, ᱵᱷᱚᱨᱥᱟ ᱟᱠᱟᱱ ᱜᱤᱧ ᱛᱟᱦᱮᱱᱟ ᱟᱨ ᱵᱟᱹᱧ ᱛᱚᱨᱟᱥᱚᱜᱼᱟ᱾ ᱮᱱᱛᱮ ᱯᱨᱚᱵᱷᱩ ᱤᱥᱥᱚᱨ ᱫᱚ ᱤᱧᱟᱹᱜ ᱫᱟᱲᱮ ᱟᱨ ᱤᱧᱟᱹᱜ ᱥᱮᱨᱮᱧ ᱠᱟᱱᱟᱭ, ᱟᱨ ᱩᱱᱤ ᱫᱚ ᱤᱧᱟᱹᱜ ᱵᱟᱧᱪᱟᱣ ᱜᱮ ᱦᱩᱭ ᱟᱠᱟᱱᱟ᱾" ᱛᱚ ᱱᱚᱰᱮ ᱢᱮᱱᱮᱫ ᱠᱟᱱᱟ, ᱤᱥᱥᱚᱨ ᱫᱚ ᱤᱧᱟᱹᱜ ᱵᱟᱧᱪᱟᱣ ᱠᱟᱱᱟᱭ᱾ ᱱᱚᱣᱟ ᱠᱟᱛᱷᱟ ᱫᱚ ᱟᱵᱚ ᱞᱟᱹᱜᱤᱫ ᱢᱤᱫᱴᱮᱱ ᱵᱤᱥᱮᱥ ᱠᱟᱱᱟ᱾ ᱛᱤᱱ ᱨᱮᱵᱚᱱ ᱨᱚᱲᱟ ᱡᱤᱥᱩ ᱢᱟᱹᱥᱤ, ᱟᱨ ᱡᱤᱥᱩ ᱢᱟᱹᱥᱤ ᱨᱮᱭᱟᱜ ᱢᱟᱱᱮ ᱛᱮᱫ ᱦᱚᱸ ᱚᱱᱟ ᱠᱟᱱ ᱜᱮᱭᱟ, ᱡᱤᱥᱩ ᱧᱩᱛᱩᱢ ᱨᱮᱭᱟᱜ ᱢᱟᱱᱮ ᱦᱚᱸ ᱠᱟᱱ ᱜᱮᱭᱟ, ᱤᱥᱥᱚᱨ ᱫᱚ ᱟᱵᱚᱨᱮᱱ ᱵᱟᱧᱪᱟᱣ ᱠᱟᱱᱟᱭ᱾ ᱟᱨ ᱱᱚᱰᱮ ᱫᱚ ᱱᱚᱣᱟ ᱥᱟᱨᱦᱟᱣ ᱥᱮᱨᱮᱧ ᱦᱚᱛᱮ ᱛᱮ ᱩᱱᱤ ᱠᱟᱦᱞᱮ ᱫᱚ ᱱᱚᱣᱟᱭ ᱥᱚᱫᱚᱨ ᱫᱮ ᱠᱟᱱᱟ ᱡᱮ ᱡᱤᱥᱩ ᱢᱟᱹᱥᱤ ᱠᱟᱱᱟᱭ ᱢᱮᱱ ᱠᱟᱛᱮ᱾ ᱟᱨ ᱱᱚᱰᱮ ᱫᱚ ᱯᱩᱥᱴᱟᱹᱣ ᱛᱮ ᱟᱨᱦᱚᱸᱭ ᱞᱟᱹᱭᱮᱫ ᱠᱟᱱᱟ ᱡᱮ ᱡᱤᱥᱩ ᱢᱟᱹᱥᱤ ᱫᱚ ᱮᱠᱮᱱ ᱵᱟᱧᱪᱟᱣᱟ ᱤᱱᱟᱹ ᱢᱚᱛᱚᱡ ᱫᱚ ᱵᱟᱝ, ᱩᱱᱤ ᱵᱟᱵᱟᱧᱪᱟᱣᱤᱡ, ᱟᱡ ᱛᱮᱜᱮ ᱵᱟᱵᱟᱧᱪᱟᱣᱤᱡ ᱠᱟᱱᱟᱭ, ᱟᱡ ᱛᱮᱜᱮ ᱚᱱᱟ ᱵᱟᱧᱪᱟᱣ ᱠᱟᱱᱟᱭ᱾ ᱩᱱᱤ ᱫᱚ ᱟᱵᱚᱭ ᱵᱟᱧᱪᱟᱣ ᱵᱚᱱᱟ ᱢᱚᱛᱚᱡ ᱫᱚ ᱵᱟᱝ, ᱢᱮᱱᱠᱷᱟᱱ ᱟᱡ ᱛᱮᱜᱮ ᱚᱱᱟ ᱵᱟᱧᱪᱟᱣ ᱫᱚ ᱠᱟᱱᱟᱭ᱾ ᱟᱨ ᱤᱱᱟᱹ ᱞᱟᱛᱟᱨ ᱨᱮ ᱟᱨᱦᱚᱸᱭ ᱢᱮᱱᱮᱫ ᱠᱟᱱᱟ ᱡᱮ ᱩᱱᱤ ᱫᱚ ᱢᱟᱱᱣᱟ ᱠᱚ ᱛᱟᱞᱟᱨᱮᱭ ᱪᱷᱟᱹᱣᱱᱤ ᱞᱮᱱᱟ, ᱟᱵᱚᱣᱟᱜ ᱠᱟᱹᱭ ᱠᱚ ᱠᱨᱩᱥ ᱨᱮᱭ ᱜᱚᱜ ᱠᱮᱫᱟ᱾ ᱟᱫᱚ ᱩᱱᱤ ᱫᱚ ᱟᱵᱚᱭ ᱵᱟᱧᱪᱟᱣᱮᱫ ᱵᱚᱱᱟ ᱟᱨ ᱟᱵᱚ ᱟᱡ ᱴᱷᱮᱱᱮ ᱚᱨ ᱥᱩᱨᱮᱫ ᱵᱚᱱᱟ᱾ ᱛᱤᱱᱨᱮ ᱠᱨᱩᱥ ᱠᱟᱴ ᱨᱮ ᱨᱟᱠᱟᱵ ᱦᱚᱪᱚᱭᱮᱱᱟ, ᱟᱨ ᱠᱨᱩᱥ ᱠᱟᱴ ᱨᱮ ᱨᱟᱠᱟᱵ ᱦᱚᱛᱮ ᱛᱮ ᱟᱵᱚ ᱴᱷᱮᱱ ᱚᱠᱟᱴᱟᱜ ᱡᱚᱦᱚᱛ ᱟᱨ ᱢᱩᱥᱠᱤᱞᱟᱜ ᱛᱟᱦᱮᱸ ᱠᱟᱱ, ᱚᱱᱟ ᱫᱚ ᱪᱮᱠᱟ? ᱩᱱᱤ ᱡᱚᱨᱟᱱ ᱤᱥᱥᱚᱨ ᱫᱚ ᱟᱵᱚᱭ ᱚᱨ ᱨᱩᱣᱟᱹᱲᱮᱫ ᱵᱚᱱᱟ᱾ ᱛᱤᱱᱟᱹᱜ ᱥᱟᱨᱮᱡ ᱠᱚ ᱢᱮᱱᱟᱜ ᱠᱚ, ᱚᱠᱚᱭ ᱩᱱᱤ ᱨᱮᱠᱚ ᱯᱟᱹᱛᱭᱟᱹᱜ ᱠᱟᱱ, ᱢᱮᱱᱫᱟ ᱥᱟᱨᱮᱡ ᱠᱚᱜᱮ ᱠᱚ ᱨᱩᱣᱟᱹᱲᱟ ᱡᱚᱨᱟᱱ ᱤᱥᱥᱚᱨ ᱴᱷᱮᱱ᱾ ᱚᱱᱮ ᱢᱤᱫᱴᱮᱱ ᱜᱤᱫᱽᱨᱟᱹ ᱟᱵᱚ ᱞᱟᱹᱜᱤᱫ ᱛᱮ ᱡᱟᱱᱟᱢᱮᱱ, ᱥᱩᱞᱩᱠ ᱨᱮᱱ ᱨᱟᱡᱽ ᱜᱮ᱾ ᱩᱱᱤ ᱥᱩᱞᱩᱠ ᱨᱮᱱ ᱨᱟᱡᱽ ᱴᱷᱮᱱ, ᱥᱮ ᱥᱩᱞᱩᱠ ᱨᱮᱱ ᱨᱟᱡᱽ ᱫᱚ ᱟᱵᱚᱭ ᱚᱨ ᱥᱩᱨᱮᱫ ᱵᱚᱱᱟ ᱠᱨᱩᱥ ᱨᱮ᱾ ᱟᱨ ᱠᱨᱩᱥ ᱨᱮ ᱟᱡ ᱮ ᱛᱤᱱᱨᱮ ᱜᱚᱡ ᱦᱚᱪᱚᱭᱮᱱᱟ, ᱥᱮ ᱠᱨᱩᱥ ᱨᱮ ᱟᱠᱟ ᱦᱚᱪᱚᱭᱮᱱᱟ, ᱠᱨᱩᱥ ᱨᱮ ᱟᱠᱟ ᱦᱚᱪᱚ ᱦᱚᱛᱮ ᱛᱮ ᱟᱡ ᱴᱷᱮᱱᱮ ᱚᱨ ᱥᱩᱨᱮᱫ ᱵᱚᱱᱟ᱾ ᱛᱚ ᱱᱚᱰᱮ ᱵᱚᱱ ᱧᱮᱞ ᱠᱮᱜᱼᱟ, ᱡᱤᱥᱩ ᱢᱟᱹᱥᱤ ᱫᱚ ᱟᱵᱚᱣᱟᱜ ᱡᱤᱣᱤ ᱨᱟᱲᱮᱡ ᱠᱮᱫᱟ ᱛᱤᱱᱨᱮ ᱟᱵᱚ ᱫᱚ ᱟᱵᱚ ᱫᱚ ᱚᱱᱟ ᱡᱚᱦᱚᱫ ᱨᱮᱵᱚᱱ ᱯᱟᱲᱟᱣ ᱠᱟᱱᱟ, ᱥᱮ ᱟᱵᱚ ᱨᱮᱫᱚ ᱫᱷᱩᱸᱛ ᱛᱟᱦᱮᱸ ᱠᱟᱱᱟ, ᱟᱨ ᱟᱵᱚ ᱛᱟᱞᱟᱨᱮ ᱥᱩᱞᱩᱠᱮ ᱟᱹᱜᱩᱭᱮᱫ ᱠᱟᱱᱟ᱾ ᱛᱚ ᱱᱚᱣᱟ ᱟᱵᱚ ᱵᱟᱰᱟᱭ ᱡᱟᱹᱨᱩᱲ ᱛᱟᱵᱚᱱᱟ ᱥᱮ ᱵᱩᱡᱷᱟᱹᱣ ᱡᱟᱹᱨᱩᱲ ᱛᱟᱵᱚᱱᱟ ᱡᱮ ᱡᱤᱥᱩ ᱫᱚ ᱛᱤᱦᱤᱧ ᱟᱵᱚ ᱚᱠᱟᱴᱟᱜ ᱱᱤᱥᱟᱹᱱ ᱢᱮᱱ ᱠᱟᱛᱮ ᱛᱤᱸᱜᱩ ᱴᱟᱨᱦᱟᱣ ᱠᱟᱱ, ᱮᱠᱮᱱ ᱢᱤᱫ ᱡᱟᱹᱛ ᱞᱟᱹᱜᱤᱫ ᱫᱚ ᱵᱟᱝ, ᱢᱮᱱᱠᱷᱟᱱ ᱢᱮᱱᱮᱫ ᱠᱟᱱᱟ ᱪᱤᱠᱟ, ᱩᱱᱤ ᱫᱚ ᱡᱟᱹᱛ ᱡᱟᱹᱛ ᱨᱮᱱ ᱠᱚ ᱞᱟᱹᱜᱤᱫ ᱢᱤᱫᱴᱮᱱ ᱱᱤᱥᱟᱹᱱ ᱢᱮᱱᱛᱮ ᱛᱤᱸᱜᱩ ᱴᱟᱨᱦᱟᱣ ᱠᱟᱱᱟ ᱥᱮ ᱛᱤᱸᱜᱩ ᱛᱟᱦᱮᱱᱟ᱾ ᱮᱠᱮᱱ ᱟᱵᱚ ᱞᱟᱹᱜᱤᱫ ᱦᱚᱸ ᱵᱟᱝ, ᱛᱤᱱᱟᱹᱜ ᱫᱤᱱ ᱫᱷᱟᱹᱵᱤᱡ ᱱᱚᱣᱟ ᱫᱷᱟᱹᱨᱛᱤ ᱢᱮᱱᱟᱜᱼᱟ, ᱥᱟᱱᱟᱢ ᱠᱚ ᱞᱟᱹᱜᱤᱫ ᱚᱱᱟ ᱱᱤᱥᱟᱹᱱ ᱢᱮᱱᱛᱮ ᱛᱤᱸᱜᱩ ᱛᱟᱦᱮᱱ ᱠᱟᱱᱟ᱾ ᱟᱨ ᱚᱱᱟ ᱱᱤᱥᱟᱹᱱ ᱜᱮ ᱟᱵᱚᱣᱟᱜ ᱡᱤᱣᱤ ᱫᱚᱭ ᱨᱟᱲᱮᱡ ᱛᱟᱵᱚᱱᱟ᱾ ᱛᱚ ᱫᱮᱞᱟ ᱵᱚᱱ, ᱱᱚᱣᱟ ᱜᱮ ᱤᱧ ᱥᱮᱱ ᱠᱷᱚᱱ ᱠᱷᱟᱴᱚ ᱛᱮᱭᱟᱜ ᱨᱚᱲ ᱫᱚ᱾ ᱟᱫᱚ ᱱᱤᱛᱚᱜ ᱢᱩᱪᱟᱹᱫ ᱥᱮᱫ ᱵᱚᱱ ᱪᱟᱞᱟᱜᱼᱟ᱾ ᱟᱨ ᱢᱩᱪᱟᱹᱫ ᱥᱮᱫ ᱪᱟᱞᱟᱜ ᱞᱟᱹᱜᱤᱫ ᱛᱮ ᱟᱵᱚᱨᱮᱱ ᱯᱟᱥᱴᱚᱨᱤᱧ ᱱᱮᱦᱚᱨᱟᱭ ᱠᱟᱱᱟ, ᱩᱱᱤ ᱴᱷᱮᱱ ᱠᱷᱚᱱ ᱟᱨ ᱵᱚᱱ ᱟᱸᱡᱚᱢᱟ᱾ ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱ ᱱᱤᱛ ᱫᱷᱟᱹᱵᱤᱡ᱾ ᱥᱟᱹᱨᱤᱜᱮ ᱚᱱᱮ ᱵᱚᱦᱚᱜ ᱠᱟᱛᱷᱟᱭ ᱢᱮᱱᱮᱫ ᱠᱟᱱ ᱞᱮᱠᱟ, ᱥᱩᱞᱩᱠ ᱨᱮᱱ ᱵᱟᱹᱯᱩᱲᱤᱡ ᱨᱟᱡᱽᱠᱩᱢᱟᱨ, ᱚᱱᱟ ᱡᱟᱭᱡᱩᱜᱟᱜ ᱥᱩᱞᱩᱠ, ᱚᱱᱟ ᱫᱚ ᱮᱠᱮᱱ ᱩᱱᱤ ᱡᱤᱥᱩ ᱴᱷᱮᱱ ᱜᱮ ᱵᱚᱱ ᱧᱟᱢ ᱫᱟᱲᱮ ᱠᱮᱭᱟ᱾ ᱩᱱᱤ ᱜᱮ ᱯᱩᱥᱴᱟᱹᱜ ᱠᱟᱱ᱾ ᱚᱱᱮ ᱟᱭᱢᱟ ᱞᱮᱠᱟ ᱵᱚᱱ ᱜᱟᱞᱢᱟᱨᱟᱣ ᱠᱮᱫ, ᱨᱮᱦᱮᱫ, ᱠᱟᱦᱞᱮ, ᱜᱤᱫᱽᱨᱟᱹ, ᱟᱵᱚᱨᱮᱱ ᱜᱤᱫᱽᱨᱟᱹ, ᱚᱱᱟ ᱠᱚ ᱥᱟᱱᱟᱢ ᱫᱚ ᱮᱠᱮᱱ ᱡᱤᱥᱩ ᱢᱟᱹᱥᱤ ᱜᱮ ᱪᱤᱠᱟᱹᱭ ᱠᱟᱱᱟᱭ, ᱩᱫᱩᱜ ᱤᱫᱤ ᱠᱟᱱᱟᱭ᱾ ᱟᱫᱚ ᱱᱚᱰᱮ ᱛᱮᱦᱮᱧ ᱱᱚᱣᱟ ᱞᱚᱠᱠᱷᱤᱵᱟᱨ ᱯᱟᱴ ᱨᱮ ᱚᱱᱮ ᱵᱚᱱ ᱟᱸᱡᱚᱢ ᱠᱮᱫ ᱵᱚᱭᱦᱟ ᱡᱩᱱᱮᱥ ᱦᱚᱛᱮᱛᱮ ᱢᱮᱱᱮᱫ ᱠᱟᱱ ᱞᱮᱠᱟ, ᱱᱚᱰᱮ ᱱᱚᱣᱟ ᱠᱟᱛᱷᱟ ᱨᱮ ᱜᱟᱱᱰᱚᱱ ᱢᱮ ᱡᱮ ᱡᱤᱥᱩ ᱫᱚ ᱟᱵᱚᱨᱮᱱ ᱵᱟᱵᱟᱧᱪᱤᱡ ᱠᱟᱱᱟᱭ ᱢᱮᱱᱛᱮ᱾ ᱱᱚᱣᱟ ᱨᱳᱢᱤ 3 ᱨᱮᱭᱟᱜ 24 ᱵᱚᱱ ᱧᱮᱞᱮᱫ ᱠᱟᱱ, ᱱᱚᱰᱮ ᱢᱮᱱᱮᱫ ᱠᱟᱱᱟ ᱡᱤᱥᱩ ᱜᱮ ᱟᱵᱚᱨᱮᱱ ᱚᱠᱚᱭ ᱠᱟᱱᱟᱭ? ᱵᱟᱵᱟᱧᱪᱟᱣᱤᱡ᱾ ᱱᱚᱣᱟ ᱫᱚ ᱮᱛᱚᱦᱚᱵ ᱠᱷᱚᱱ ᱵᱚᱱ ᱧᱮᱞᱮᱫ ᱠᱟᱱᱟ ᱡᱮ ᱡᱤᱥᱩ ᱢᱟᱹᱥᱤ ᱦᱚᱛᱮ ᱛᱮᱜᱮ ᱥᱟᱱᱟᱢ ᱢᱟᱜ ᱠᱷᱚᱡ ᱵᱟᱧᱪᱟᱣ ᱥᱮ ᱪᱷᱟᱰᱟᱣ ᱵᱚᱱ ᱧᱟᱢ ᱫᱟᱲᱮᱭᱟᱜᱼᱟ᱾ ᱟᱵᱚᱣᱟᱜ ᱢᱤᱢᱤᱫ ᱠᱟᱹᱭ ᱠᱚ ᱥᱮ ᱛᱤᱱᱟᱹᱜ ᱫᱷᱩᱸᱫ ᱢᱮᱱᱟᱜ, ᱚᱱᱟ ᱠᱷᱚᱡ ᱦᱚᱸ ᱪᱮᱫ ᱵᱚᱱ ᱧᱟᱢ ᱫᱟᱲᱮ ᱠᱮᱭᱟ? ᱵᱟᱧᱪᱟᱣ ᱵᱚᱱ ᱧᱟᱢ ᱠᱮᱭᱟ᱾ ᱱᱚᱰᱮ 3 ᱨᱮᱭᱟᱜ 24 ᱨᱮ ᱯᱟᱲᱦᱟᱣ ᱤᱧ ᱢᱮᱱᱫᱟ, ᱱᱚᱰᱮ ᱢᱮᱱᱫᱟ ᱱᱚᱝᱠᱟ ᱞᱮᱠᱟ, ᱩᱱᱤᱭᱟᱜ ᱫᱟᱭᱟ ᱛᱮᱜᱮ ᱫᱷᱚᱨᱚᱢ ᱚᱪᱚᱜ ᱠᱟᱱ ᱢᱚᱥᱛᱮ ᱛᱮ ᱢᱟᱹᱥᱤ ᱡᱤᱥᱩ ᱨᱮ ᱢᱮᱱᱟᱜ ᱪᱷᱟᱰᱟᱣ ᱦᱚᱛᱮ ᱛᱮᱜᱮ᱾ ᱧᱮᱞ ᱫᱟᱵᱚᱱ ᱥᱟᱱᱟᱢ ᱚᱱᱟ ᱛᱤᱱᱟᱹᱜ ᱠᱟᱹᱭ ᱨᱮᱭᱟᱜ ᱠᱩᱲᱟᱹᱭ ᱵᱚᱱ ᱢᱮᱱ ᱠᱮ ᱥᱮ ᱢᱩᱥᱠᱤᱞ ᱨᱮᱱᱟᱜ ᱱᱚᱣᱟ ᱫᱷᱟᱹᱨᱛᱤ ᱨᱮᱭᱟᱜ, ᱚᱱᱟ ᱠᱷᱚᱱ ᱫᱚ ᱪᱷᱟᱰᱟᱣ ᱫᱚ ᱚᱠᱚᱭ ᱦᱚᱛᱮ ᱛᱮ ᱵᱚᱱ ᱧᱟᱢ ᱠᱮᱭᱟ? ᱩᱱᱤ ᱡᱤᱥᱩ ᱦᱚᱛᱮ ᱛᱮᱜᱮ᱾ ᱚᱱᱟ ᱛᱮᱜᱮ ᱟᱵᱚ ᱵᱚᱱ ᱪᱮᱪᱮᱫ ᱠᱟᱱᱟ ᱱᱚᱣᱟ ᱡᱮᱥᱟᱭᱟ ᱯᱩᱛᱷᱤ ᱠᱷᱚᱱ ᱡᱤᱥᱩ ᱢᱟᱹᱥᱤᱭᱟᱜ ᱚᱱᱮ ᱡᱚᱱᱚᱢᱚᱜ, ᱤᱱᱟᱹ ᱠᱟᱛᱮ ᱵᱚᱱ ᱧᱮᱞ ᱠᱮᱫᱟ ᱤᱥᱚᱨᱟᱜ ᱮᱫᱽᱨᱮ ᱨᱮᱭᱟᱜ ᱴᱷᱮᱸᱜᱟ, ᱤᱱᱟᱹ ᱠᱟᱛᱮ ᱵᱚᱱ ᱧᱮᱞ ᱠᱮᱫᱟ ᱟᱵᱚ ᱞᱟᱹᱜᱤᱫ ᱢᱤᱫᱴᱮᱱ ᱜᱤᱫᱽᱨᱟᱹ᱾ ᱱᱚᱜᱼᱚ ᱱᱚᱣᱟ ᱠᱚᱵᱚᱱ ᱪᱮᱫ ᱠᱮᱫ ᱱᱚᱣᱟ ᱦᱟᱯᱛᱟ᱾ ᱚᱱᱟ ᱜᱟᱹᱞᱤᱞ ᱞᱟᱹᱜᱤᱫ ᱛᱮ ᱫᱷᱩᱸᱫ ᱨᱮᱭᱟᱜ ᱢᱩᱪᱟᱹᱫ, ᱱᱚᱣᱟ ᱵᱚᱱ ᱪᱮᱫ ᱠᱮᱭᱟ ᱡᱮ ᱟᱵᱚᱣᱟᱜ ᱡᱤᱭᱚᱱ ᱨᱮᱦᱚᱸ ᱚᱱᱠᱟᱱᱟᱜ ᱫᱷᱩᱸᱫ ᱦᱩᱭ ᱫᱟᱲᱮᱭᱟᱜᱼᱟ᱾ ᱢᱮᱱᱠᱷᱟᱱ ᱛᱤᱱᱨᱮ ᱩᱱᱤ ᱥᱩᱞᱩᱠ ᱨᱮᱱ ᱵᱟᱹᱯᱩᱲᱤᱡ ᱨᱟᱡᱽᱠᱩᱸᱣᱟᱨ ᱟᱵᱚᱣᱟᱜ ᱢᱚᱱᱮᱨᱮ ᱴᱷᱟᱹᱭ ᱵᱚᱱ ᱮᱢᱟᱭ ᱠᱷᱟᱱ, ᱛᱚ ᱚᱱᱟ ᱫᱷᱩᱸᱫ ᱫᱚ ᱪᱤᱠᱟᱹᱜᱼᱟ? ᱪᱟᱵᱟᱜᱼᱟ ᱟᱨ ᱢᱤᱫᱴᱮᱱ ᱢᱟᱨᱥᱟᱞ ᱜᱮ ᱦᱤᱡᱩᱜᱼᱟ᱾ ᱡᱮᱞᱮᱠᱟ ᱡᱮᱥᱟᱭᱟ 9 ᱠᱚᱨᱮ ᱵᱚᱱ ᱯᱟᱲᱦᱟᱣ ᱠᱮᱫᱟ ᱥᱮ 10:11 ᱨᱮ ᱢᱟᱨᱥᱟᱞ ᱦᱮᱡ ᱟᱠᱚ ᱠᱟᱱᱟ, ᱥᱮ ᱵᱟᱝ? ᱟᱨ ᱜᱟᱹᱞᱤᱞ ᱨᱮᱦᱚᱸ ᱵᱚᱱ ᱧᱮᱞᱮᱫ ᱠᱟᱱ ᱟᱭᱢᱟ ᱞᱮᱠᱟᱱᱟᱜ ᱚᱱᱮ ᱢᱩᱬᱩᱫ ᱥᱮᱣᱟ ᱠᱚ ᱛᱟᱦᱮᱸ ᱠᱟᱱ ᱥᱮ ᱟᱭᱢᱟ ᱨᱳᱜᱤ ᱠᱚᱠᱚ ᱛᱟᱦᱮᱸ ᱠᱟᱱ ᱥᱮ ᱵᱷᱩᱛ ᱡᱟᱯᱟᱲ ᱦᱚᱲ ᱠᱚ ᱛᱟᱦᱮᱸ ᱠᱟᱱ, ᱩᱱᱠᱩ ᱦᱚᱸ ᱪᱤᱠᱟᱹ ᱠᱮᱫ ᱠᱚᱣᱟ, ᱚᱱᱟ ᱠᱷᱚᱱ ᱪᱷᱟᱰᱟᱣ ᱠᱮᱫ ᱠᱚᱣᱟ, ᱢᱤᱫᱴᱮᱡ ᱢᱟᱨᱥᱟᱞ ᱮ ᱮᱢᱟᱜ ᱠᱚᱣᱟ ᱡᱤᱥᱩ ᱢᱟᱹᱥᱤ ᱫᱚ᱾ ᱟᱫᱚ ᱚᱱᱠᱟ ᱞᱮᱠᱟᱛᱮ ᱵᱚᱱ ᱧᱮᱞᱮᱫ ᱠᱟᱱ ᱠᱷᱟᱹᱴᱤ ᱜᱮ ᱡᱤᱥᱩ ᱢᱟᱹᱥᱤ ᱠᱟᱱ ᱜᱮᱭᱟᱭ ᱚᱠᱚᱭ ᱫᱚ ᱢᱤᱫᱴᱮᱱ ᱱᱟᱣᱟ ᱨᱟᱡᱚᱥᱴᱤ ᱪᱤᱠᱟ ᱦᱟᱸᱜ ᱵᱮᱱᱟᱣ ᱦᱟᱸᱜ᱾ ᱡᱮᱥᱮ 11 ᱨᱮᱵᱚᱱ ᱯᱟᱲᱦᱟᱣ ᱠᱮᱫ ᱞᱮᱠᱟ, ᱚᱱᱟ ᱨᱟᱡᱚᱥᱴᱤ ᱫᱚ ᱥᱩᱞᱩᱠ ᱨᱮᱭᱟᱜ ᱨᱟᱡᱚᱥᱴᱤ ᱦᱩᱭᱩᱜᱼᱟ᱾ ᱟᱨ ᱚᱱᱟ ᱡᱮᱥᱟᱭᱟ ᱨᱮᱵᱚᱱ ᱧᱮᱞ ᱞᱮᱠᱷᱟᱱ ᱚᱱᱮ ᱢᱮᱱᱮᱫ ᱠᱟᱱ ᱠᱩᱞ ᱥᱮ ᱜᱤᱫᱽᱨᱟᱹ ᱥᱮ ᱢᱮᱨᱚᱢ ᱠᱚ, ᱵᱷᱮᱰᱟ ᱦᱚᱯᱚᱱ ᱠᱚ, ᱩᱱᱠᱩ ᱫᱚ ᱢᱤᱫ ᱛᱮᱠᱚ ᱛᱟᱦᱮᱱᱟ᱾ ᱡᱟᱵᱠᱤ ᱱᱚᱣᱟ ᱫᱷᱟᱹᱨᱛᱤ, ᱱᱚᱣᱟ ᱠᱟᱹᱭ ᱫᱷᱟᱹᱨᱛᱤ ᱨᱮᱵᱚᱱ ᱵᱟᱰᱟᱭ ᱜᱮᱭᱟ ᱡᱮ ᱢᱮᱨᱚᱢ ᱥᱮ ᱵᱷᱮᱰᱟ ᱦᱚᱯᱚᱱ ᱱᱩᱠᱩ ᱫᱚ ᱠᱩᱞ ᱥᱚᱸᱜᱮ ᱫᱚ ᱵᱟᱠᱚ ᱛᱟᱦᱮᱸ ᱫᱟᱲᱮᱭᱟᱜᱼᱟ᱾ ᱢᱮᱱᱠᱷᱟᱱ ᱢᱤᱫᱴᱮᱱ ᱨᱟᱡᱚᱥᱴᱤ ᱚᱱᱠᱟᱱᱟᱜ ᱵᱮᱱᱟᱜᱼᱟ, ᱚᱱᱮ ᱥᱩᱞᱩᱠ ᱜᱮ ᱛᱟᱦᱮᱱ᱾ ᱪᱮᱫᱟᱜ ᱛᱟᱦᱮᱱᱟ? ᱮᱱᱛᱮᱫ ᱥᱟᱱᱟᱢ ᱠᱚᱣᱟᱜ ᱢᱚᱱᱮ ᱨᱮᱫᱚ ᱤᱥᱚᱨᱟᱜ ᱵᱟᱰᱟᱭ ᱛᱮ ᱯᱮᱨᱮᱡ ᱛᱟᱦᱮᱱᱟ, ᱦᱮᱸ ᱥᱮ ᱵᱟᱝ? ᱥᱟᱱᱟᱢ ᱠᱚᱣᱟᱜ ᱢᱚᱱᱮ ᱨᱮ ᱤᱥᱚᱨᱟᱜ ᱵᱟᱰᱟᱭ ᱛᱮ ᱛᱟᱦᱮᱱᱟ ᱡᱮ ᱤᱥᱚᱨ ᱠᱟᱱ ᱜᱮᱭᱟ ᱫᱩᱞᱟᱹᱲᱤᱡ, ᱟᱨ ᱚᱸᱰᱮ ᱫᱚ ᱮᱠᱮᱱ ᱦᱟᱹᱦᱟᱹᱱ ᱫᱚ ᱵᱟᱝ ᱦᱩᱭ ᱫᱟᱲᱮᱭᱟᱜᱼᱟ᱾ ᱚᱸᱰᱮ ᱫᱚ ᱦᱟᱹᱦᱟᱹᱱ ᱨᱮᱭᱟᱜ ᱡᱟᱦᱟᱱ ᱚᱱᱠᱟᱱᱟᱜ ᱵᱤᱪᱟᱹᱨ ᱜᱮ ᱵᱟᱝ ᱛᱟᱦᱮᱱᱟ᱾ ᱟᱨ ᱚᱱᱠᱟ ᱞᱮᱠᱟᱱᱟᱜ ᱨᱟᱡᱚᱥᱴᱤ ᱚᱠᱚᱭ ᱦᱟᱸᱜ ᱮ ᱵᱮᱱᱟᱣᱟ? ᱩᱱᱤ ᱡᱤᱥᱩ ᱢᱟᱹᱥᱤ, ᱚᱠᱚᱭ ᱫᱚ ᱵᱚᱱ ᱢᱮᱱᱮᱫ ᱠᱟᱱ ᱟᱵᱚ ᱞᱟᱹᱜᱤᱫ ᱢᱤᱫᱴᱮᱱ ᱜᱤᱫᱽᱨᱟᱹ, ᱩᱱᱤ ᱱᱚᱣᱟ ᱫᱚ ᱦᱟᱸᱜ ᱨᱟᱡᱚᱥᱴᱤ ᱵᱮᱱᱟᱣᱟ᱾ ᱱᱤᱛᱚᱜ ᱨᱮᱦᱮᱫ ᱟᱨ ᱠᱟᱦᱞᱤ ᱵᱚᱱ ᱧᱮᱞᱮᱫ ᱠᱟᱱ ᱡᱮᱥᱟᱭᱟ ᱨᱮ, ᱩᱱᱤ ᱜᱮ ᱦᱟᱸᱜ ᱱᱚᱣᱟ ᱨᱟᱡᱚᱥᱴᱤ ᱫᱚ ᱵᱮᱱᱟᱣᱟ᱾ ᱟᱫᱚ ᱵᱚᱱ ᱪᱮᱫ ᱠᱮᱫ ᱟᱹᱰᱤ ᱢᱚᱡᱽ ᱠᱟᱛᱷᱟ ᱠᱚ ᱢᱮᱱᱮᱫ ᱠᱟᱱ, ᱱᱚᱰᱮ ᱥᱚᱠᱚᱞᱟᱜ ᱢᱩᱪᱟᱹᱫ ᱨᱮ ᱤᱫᱤᱭᱮᱫ ᱵᱚᱱᱟ, ᱢᱮᱱᱮᱫ ᱠᱟᱱᱟᱭ ᱱᱚᱰᱮ, ᱢᱟᱹᱥᱤ ᱫᱚ ᱢᱟᱱᱣᱟ ᱠᱚᱣᱟᱜ ᱵᱟᱵᱟᱧᱪᱟᱣ ᱞᱟᱹᱜᱤᱫ ᱛᱮ ᱥᱟᱱᱟᱢ ᱡᱟᱹᱨᱩᱲᱟᱜ ᱠᱚ ᱯᱩᱨᱟᱹᱣ ᱞᱟᱹᱜᱤᱫ ᱛᱮᱭᱮ ᱠᱩᱥᱤᱭᱮᱱᱟ᱾ ᱩᱱᱤ ᱥᱮᱨᱢᱟ ᱥᱤᱝᱦᱟᱥᱚᱱ ᱚᱱᱟ ᱪᱤᱠᱟ ᱠᱮᱫᱟᱭ? ᱵᱟᱹᱜᱤᱭᱮᱫᱟᱭ᱾ ᱩᱱᱤ ᱨᱟᱹᱡᱤᱭᱮᱱᱟᱭ ᱵᱟᱝᱢᱟ ᱡᱮ ᱱᱚᱣᱟ ᱠᱟᱹᱭ ᱫᱷᱟᱹᱨᱛᱤ ᱨᱮ ᱦᱤᱡᱩᱜ ᱟᱨ ᱢᱟᱱᱣᱟ ᱠᱚ ᱪᱤᱠᱟ ᱠᱚ ᱵᱟᱧᱪᱟᱣ ᱠᱚ, ᱚᱱᱠᱟᱱᱟᱜ ᱯᱚᱱᱛᱷᱟ ᱩᱱᱤ ᱫᱚᱭ ᱟᱸᱜᱚᱪ ᱠᱮᱫᱟ᱾ ᱢᱮᱱᱮᱫ ᱠᱟᱱᱟᱭ, ᱪᱤᱞᱤ ᱫᱩᱛ ᱥᱮ ᱪᱤᱞᱤ ᱢᱟᱱᱣᱟ ᱦᱚᱸ ᱚᱱᱟ ᱢᱟᱨᱟᱝ ᱠᱟᱹᱢᱤ ᱞᱟᱹᱜᱤᱫ ᱛᱮ ᱞᱮᱠ ᱫᱚ ᱵᱟᱠᱚ ᱦᱩᱭ ᱞᱮᱱᱟ᱾ ᱢᱟᱱᱣᱟ ᱦᱚᱯᱚᱱ ᱢᱚᱛᱚ ᱜᱮ ᱨᱟᱠᱟᱵ ᱚᱪᱚᱜ ᱦᱩᱭᱩᱜ ᱛᱟᱭᱟ᱾ ᱮᱠᱮᱱ ᱡᱟᱭᱡᱩᱜᱟᱜ ᱜᱩᱱ ᱜᱮ ᱪᱷᱟᱰᱟᱜ ᱠᱟᱹᱢᱤ ᱫᱚᱭ ᱯᱩᱨᱟᱹᱣ ᱫᱟᱲᱮᱭᱟᱜᱼᱟ᱾ ᱢᱟᱹᱥᱤ ᱫᱚ ᱟᱡ ᱛᱮᱫ ᱜᱮ ᱵᱮᱵᱟᱛᱟᱣ ᱠᱚ ᱟᱨ ᱠᱟᱹᱭᱟᱱ ᱠᱚ ᱛᱩᱞᱩᱡ ᱡᱚᱲᱟᱣ ᱮ ᱠᱩᱥᱤᱭᱮᱱᱟ᱾ ᱢᱟᱱᱣᱟ ᱠᱚᱣᱟᱜ ᱜᱩᱱ ᱦᱟᱛᱟᱣ ᱠᱟᱛᱮ ᱱᱤᱡᱟᱜ ᱢᱟᱭᱟᱢ ᱮᱢᱚᱜ ᱛᱮ ᱡᱮᱢᱚᱱ ᱟᱡᱟᱜ ᱡᱤᱣᱤ ᱠᱟᱹᱭ ᱧᱩᱛᱩᱢ ᱛᱮᱭᱟᱜ ᱥᱟᱢᱟᱝᱚᱜᱼᱟ ᱢᱮᱱᱛᱮ ᱥᱟᱢᱟᱝ ᱫᱟᱲᱮᱭᱟᱜ᱾ ᱥᱮᱨᱢᱟ ᱨᱮᱭᱟᱜ ᱵᱟᱹᱭᱥᱤ ᱨᱮ ᱢᱟᱱᱣᱟᱣᱟᱜ ᱜᱷᱟᱹᱴ ᱫᱚ ᱥᱚᱝ ᱮᱱᱟ, ᱠᱟᱹᱭ ᱨᱮᱭᱟᱜ ᱮᱫᱽᱨᱮ ᱫᱚ ᱡᱚᱠᱷᱟᱭᱮᱱᱟ, ᱟᱨ ᱮᱱ ᱨᱮᱦᱚᱸ ᱢᱟᱹᱥᱤ ᱫᱚ ᱟᱡᱟᱜ ᱥᱤᱫᱷᱟᱱ ᱥᱮ ᱩᱱᱤᱭᱟᱜ ᱯᱚᱱᱛᱷᱟ ᱵᱚᱱ ᱢᱮᱱ ᱠᱮᱫ ᱫᱚᱭ ᱞᱟᱹᱭ ᱡᱟᱹᱦᱤᱨ ᱠᱮᱫᱟ ᱡᱮ ᱩᱱᱤ ᱫᱚ ᱟᱡ ᱨᱮ ᱚᱱᱟ ᱢᱩᱥᱠᱤᱞᱟᱜ ᱥᱟᱢᱱᱟᱭ ᱞᱟᱹᱜᱤᱫ ᱛᱮ ᱫᱟᱭᱤᱠᱮ ᱦᱟᱛᱟᱣ ᱠᱮᱫᱟ, ᱚᱱᱟᱛᱮ ᱧᱩᱨ ᱟᱠᱟᱱ ᱡᱟᱹᱛ ᱨᱮ ᱡᱮᱢᱚᱱ ᱢᱤᱫᱴᱮᱱ ᱟᱸᱥ ᱫᱚ ᱥᱮᱴᱮᱨᱚᱜ᱾ ᱚᱱᱮ ᱚᱱᱟ ᱢᱟᱨᱟᱝ ᱟᱸᱥ ᱮᱢᱚᱜ ᱞᱟᱹᱜᱤᱫ ᱡᱤᱥᱩ ᱢᱟᱹᱥᱤ ᱫᱚ ᱪᱤᱠᱟᱹᱭᱮᱱᱟ? ᱱᱚᱣᱟ ᱫᱷᱟᱹᱨᱛᱤ ᱨᱮ ᱦᱮᱡ ᱮᱱᱟ᱾ ᱩᱱᱤ ᱫᱚ, ᱫᱩᱛ ᱠᱚᱦᱚᱸ ᱩᱱᱠᱩ ᱫᱚ ᱚᱱᱟ ᱫᱟᱲᱮ ᱫᱚ ᱵᱟᱹᱱᱩᱜᱼᱟ ᱡᱮ ᱱᱚᱣᱟ ᱠᱟᱹᱭ ᱫᱷᱟᱹᱨᱛᱤ ᱠᱷᱚᱱ ᱢᱟᱱᱣᱟ ᱪᱤᱠᱟᱹ ᱫᱟᱲᱮ ᱠᱚ ᱵᱟᱧᱪᱟᱣ᱾ ᱮᱠᱮᱱ ᱡᱤᱥᱩ ᱢᱟᱹᱥᱤ ᱜᱮ ᱚᱱᱮ ᱨᱮᱦᱮᱫ ᱠᱟᱦᱞᱤ ᱵᱚᱱ ᱢᱮᱱᱮᱫ ᱠᱟᱱ, ᱥᱮ ᱚᱱᱮ ᱟᱵᱚ ᱛᱟᱞᱟᱨᱮ ᱟᱵᱚᱨᱮᱱ ᱢᱤᱫᱴᱮᱱ ᱜᱤᱫᱽᱨᱟᱹᱭ ᱦᱩᱭᱮᱱ, ᱩᱱᱤ ᱡᱤᱥᱩ ᱢᱟᱹᱥᱤ ᱜᱮ ᱯᱩᱥᱴᱟᱹᱜ ᱠᱟᱱᱟ, ᱡᱮᱥᱟᱭᱟ ᱯᱩᱛᱷᱤ ᱵᱚᱱ ᱯᱟᱲᱦᱟᱣ ᱠᱮᱫ ᱞᱮᱠᱟ᱾ ᱢᱮᱱᱮᱫ ᱠᱟᱱᱟ ᱱᱚᱰᱮ, ᱢᱟᱱᱣᱟ ᱱᱚᱣᱟ ᱫᱷᱟᱹᱨᱛᱤ ᱨᱮ ᱵᱟᱵᱟ ᱦᱩᱭ ᱠᱟᱛᱮ ᱦᱚᱸ ᱚᱱᱛᱚᱨ ᱟᱡ ᱨᱮᱱ ᱜᱤᱫᱽᱨᱟᱹ ᱞᱟᱹᱜᱤᱫ ᱛᱮ ᱟᱠᱟᱵ ᱠᱟᱱ ᱛᱟᱭᱟ, ᱥᱮ ᱵᱟᱝ? ᱩᱱᱤ ᱫᱚ ᱟᱡ ᱨᱮᱱ ᱦᱩᱰᱤᱧ ᱜᱤᱫᱽᱨᱟᱹᱣᱟᱜ ᱢᱮᱫᱦᱟᱭ ᱵᱮᱸᱜᱮᱫ ᱟᱛᱟᱭ ᱠᱟᱱᱟ ᱟᱨ ᱡᱤᱭᱚᱱ ᱨᱮᱭᱟᱜ ᱢᱩᱦᱤᱢ ᱠᱚ ᱵᱟᱵᱚᱫ ᱨᱮ ᱦᱩᱫᱤᱥ ᱠᱟᱛᱮ ᱛᱷᱟᱨ ᱛᱷᱟᱨᱟᱜ ᱠᱟᱱᱟ᱾ ᱩᱱᱤ ᱫᱚ ᱟᱡ ᱨᱮᱱ ᱫᱩᱞᱟᱹᱲᱤᱡ ᱥᱚᱭᱛᱟᱱᱟᱜ ᱮᱠᱛᱤᱭᱟᱹᱨᱤ ᱠᱷᱚᱱ ᱟᱰ ᱠᱟᱭᱮ ᱠᱷᱚᱡᱽ ᱠᱟᱱᱟ, ᱵᱤᱰᱟᱹᱣ ᱠᱚ ᱟᱨ ᱵᱷᱤᱱᱟᱹ ᱵᱷᱤᱱᱤ ᱠᱷᱚᱱ ᱨᱩᱠᱷᱤᱭᱟᱹᱭᱟ ᱢᱮᱱᱛᱮ᱾ ᱢᱩᱦᱤᱢᱟᱱᱟᱜ ᱟᱨ ᱵᱚᱛᱚᱨᱟᱱᱟᱜ ᱢᱩᱥᱠᱤᱞ ᱠᱚ ᱛᱤᱸᱜᱩ ᱫᱟᱨᱟᱢ ᱞᱟᱹᱜᱤᱫ ᱛᱮ ᱤᱥᱥᱚᱨ ᱫᱚ ᱟᱡ ᱨᱮᱱ ᱦᱚᱯᱚᱱ ᱱᱚᱣᱟ ᱫᱷᱟᱹᱨᱛᱤ ᱛᱮ ᱠᱳᱞ ᱠᱮᱫᱮᱭᱟ, ᱡᱮᱢᱚᱱ ᱟᱵᱚᱨᱮᱱ ᱦᱩᱰᱤᱧ ᱠᱚ ᱞᱟᱹᱜᱤᱫ ᱛᱮ ᱡᱤᱭᱚᱱ ᱨᱮᱭᱟᱜ ᱦᱚᱨ ᱠᱚ ᱠᱷᱟᱹᱴᱤᱭᱟᱱᱟᱜ ᱜᱮ ᱦᱩᱭᱩᱜ᱾ ᱱᱚᱣᱟ ᱨᱮᱜᱮ ᱫᱩᱞᱟᱹᱲ ᱫᱚ᱾ ᱦᱟᱦᱟᱲᱟᱜ ᱯᱮ ᱥᱮᱨᱢᱟ ᱠᱚ ᱟᱨ ᱵᱷᱟᱲᱚᱜ ᱢᱮ ᱮ ᱫᱷᱟᱹᱨᱛᱤ᱾ ᱱᱚᱣᱟ ᱫᱚ ᱮᱞᱮᱱ ᱡᱤ ᱦᱳᱣᱟᱭᱤᱴ ᱟᱜ ᱯᱩᱛᱷᱤ ᱨᱮ ᱧᱟᱢᱚᱜ ᱠᱟᱱᱟ᱾ ᱥᱟᱹᱨᱤᱜᱮ ᱡᱤᱥᱩ ᱢᱟᱹᱥᱤ ᱩᱱᱤ ᱦᱟᱦᱟᱲᱟ, ᱩᱱᱤ ᱫᱚ ᱥᱩᱞᱩᱠ ᱨᱮᱱ ᱨᱟᱡᱽᱠᱩᱢᱟᱨ ᱠᱟᱱᱟᱭ᱾ ᱢᱟᱱᱮ ᱩᱱᱤ ᱦᱚᱛᱮ ᱛᱮᱜᱮ ᱟᱵᱚᱣᱟᱜ ᱪᱮᱫ ᱦᱩᱭ ᱫᱟᱲᱮᱭᱟᱜ? ᱵᱟᱧᱪᱟᱣ ᱦᱩᱭ ᱫᱟᱲᱮᱭᱟᱜ᱾ ᱥᱟᱱᱟᱢ ᱫᱷᱩᱸᱫ ᱟᱵᱚᱣᱟᱜ ᱡᱤᱭᱚᱱ ᱨᱮᱭᱟᱜ ᱫᱚ ᱪᱤᱠᱟᱹᱜᱼᱟ? ᱩᱱᱤᱜᱮ ᱪᱟᱵᱟᱭᱟ ᱟᱨ ᱢᱟᱨᱥᱟᱞ ᱟᱹᱜᱩ ᱵᱚᱱᱟ᱾ ᱟᱫᱚ ᱢᱟᱱᱚᱛᱟᱱ ᱵᱚᱭᱦᱟ ᱟᱨ ᱢᱤᱥᱨᱟ ᱠᱚ, ᱛᱤᱱᱟᱹᱜ ᱛᱮᱦᱮᱧ ᱵᱚᱱ ᱧᱮᱞᱮᱫ ᱠᱟᱱ ᱱᱚᱣᱟ ᱥᱟᱵᱟᱫ ᱯᱟᱴ ᱯᱮ ᱟᱸᱡᱚᱢᱮᱫ ᱠᱟᱱ, ᱟᱥᱚᱜ ᱠᱟᱹᱱᱟᱹᱧ ᱯᱮ ᱯᱩᱥᱴᱟᱹᱣ ᱵᱟᱲᱟᱣ ᱠᱟᱱᱟ᱾ ᱮᱱ ᱨᱮᱦᱚᱸ ᱡᱟᱦᱟᱸᱭᱟᱜ ᱚᱱᱠᱟᱱᱟᱜ ᱠᱩᱠᱞᱤ ᱠᱚ ᱥᱟᱨᱮᱡ ᱵᱟᱲᱟᱣ ᱠᱟᱱ ᱠᱷᱟᱡ, ᱟᱯᱮ ᱚᱱᱟ ᱤᱭᱩᱴᱤᱭᱩᱵᱽ ᱨᱮᱯᱮ ᱠᱩᱞ ᱫᱟᱲᱮᱭᱟᱜᱼᱟ ᱠᱩᱠᱞᱤ ᱠᱚ, ᱡᱮᱢᱚᱱ ᱟᱞᱮ ᱠᱚ ᱱᱚᱰᱮ ᱠᱷᱚᱱ ᱟᱯᱮᱭᱟᱜ ᱨᱚᱲ ᱨᱩᱣᱟᱹᱲ ᱞᱮ ᱮᱢ ᱫᱟᱲᱮᱭᱟᱜ᱾ ᱤᱥᱥᱚᱨ ᱥᱟᱱᱟᱢ ᱠᱚ ᱜᱚᱲᱚ ᱟᱨ ᱵᱷᱚᱨ ᱟᱯᱮ ᱢᱟ᱾ ᱫᱮᱞᱟ ᱢᱩᱪᱟᱹᱫ ᱨᱮᱵᱚᱱ ᱠᱚᱭᱟ᱾ ᱯᱷᱟᱹᱫ ᱠᱚᱨᱮᱱ ᱯᱨᱚᱵᱷᱩ ᱤᱥᱥᱚᱨ, ᱫᱟᱭᱟ ᱫᱩᱞᱟᱹᱲ ᱛᱮ ᱯᱮᱨᱮᱡ, ᱟᱢ ᱫᱚ ᱥᱟᱹᱨᱤᱜᱮ ᱢᱟᱨᱟᱝ ᱤᱥᱥᱚᱨ ᱠᱟᱱᱟᱢ, ᱡᱤᱣᱮᱫ ᱤᱥᱥᱚᱨ ᱠᱟᱱᱟᱢ᱾ ᱟᱥᱟᱢᱵᱟᱲᱮᱢ ᱫᱩᱞᱟᱹᱲ ᱟᱠᱟᱫ ᱞᱮᱭᱟ᱾ ᱟᱞᱮ ᱠᱟᱹᱭᱟᱱ ᱢᱟᱱᱣᱟ ᱠᱟᱱ ᱨᱮᱦᱚᱸ, ᱟᱢ ᱫᱚ ᱯᱨᱚᱵᱷᱩ ᱱᱚᱜᱼᱚᱭ ᱟᱹᱛ ᱟᱨ ᱟᱥᱨᱚᱭᱮᱢ ᱫᱟᱱ ᱟᱠᱟᱫ ᱞᱮ, ᱚᱱᱮ ᱟᱯᱱᱟᱜ ᱥᱚᱥᱛᱚᱨ ᱠᱚᱞᱮ ᱰᱩᱸᱰᱷᱟᱹᱣ ᱫᱟᱲᱮᱭᱟᱜ ᱠᱟᱱ, ᱟᱢᱟᱜ ᱯᱚᱱᱛᱷᱟ ᱠᱚᱞᱮ ᱵᱩᱡᱷᱟᱹᱣ ᱫᱟᱲᱮᱭᱟᱜ ᱠᱟᱱ, ᱟᱨ ᱱᱤᱭᱟᱹ ᱜᱮᱞᱮ ᱵᱟᱰᱟᱭᱮᱫ ᱠᱟᱱ, ᱟᱢ ᱫᱚ ᱥᱟᱹᱨᱤᱜᱮ ᱫᱩᱞᱟᱹᱲ ᱤᱥᱥᱚᱨ ᱠᱟᱱᱟᱢ ᱢᱮᱱᱛᱮ᱾ ᱡᱮᱥᱟᱭᱟ ᱯᱩᱛᱷᱤ ᱚᱱᱮ ᱞᱮ ᱧᱮᱞ ᱠᱮᱫ, ᱟᱢ ᱫᱚ ᱥᱟᱹᱨᱤᱜᱮ ᱢᱤᱫᱴᱮᱱ ᱟᱹᱰᱤ ᱢᱟᱨᱟᱝ ᱨᱟᱡᱚᱥᱴᱤ ᱚᱱᱮ ᱦᱟᱸᱜ ᱮᱢ ᱵᱮᱱᱟᱣ ᱟᱹᱨᱩᱭ, ᱚᱱᱮ ᱚᱱᱟ ᱨᱮᱫᱚ ᱮᱠᱮᱱ ᱥᱩᱞᱩᱠ ᱜᱮ ᱛᱟᱦᱮᱱ᱾ ᱚᱸᱰᱮ ᱫᱚ ᱡᱟᱦᱟᱱ ᱵᱟᱹᱲᱤᱡ ᱦᱩᱫᱤᱥ ᱵᱤᱪᱟᱹᱨ ᱠᱚᱜᱮ ᱵᱟᱝ ᱛᱟᱦᱮᱱ᱾ ᱡᱟᱭᱡᱩᱜᱽ ᱥᱩᱞᱩᱠ ᱚᱸᱰᱮ ᱫᱚ ᱧᱟᱢᱚᱜ᱾ ᱱᱚᱣᱟ ᱫᱷᱟᱹᱨᱛᱤ ᱨᱮ ᱦᱚᱸᱜᱼᱚᱭ ᱢᱮᱱᱟᱜ ᱞᱮ, ᱥᱩᱞᱩᱠ ᱫᱚ ᱛᱤᱥ ᱦᱚᱸ ᱵᱟᱞᱮ ᱧᱟᱢᱮᱫ ᱠᱟᱱ, ᱮᱠᱮᱱ ᱵᱮᱥᱩᱞᱩᱠ᱾ ᱵᱷᱮᱱᱟ ᱵᱷᱤᱱᱤ, ᱮᱠᱮᱱ ᱞᱟᱹᱲᱦᱟᱹᱭ ᱠᱚᱜᱮ ᱞᱮ ᱧᱮᱞᱮᱫ ᱠᱟᱱ᱾ ᱵᱟᱵᱟ ᱤᱥᱥᱚᱨ ᱞᱮ ᱠᱷᱚᱡᱚᱜ ᱠᱟᱱ, ᱫᱮ ᱟᱢᱟᱜ ᱚᱱᱟ ᱨᱟᱡᱚᱥᱴᱤ ᱱᱚᱰᱮ ᱦᱮᱡ ᱦᱚᱫᱚᱜ ᱢᱟ, ᱡᱮᱢᱚᱱ ᱟᱞᱮ ᱠᱚ ᱟᱢᱨᱮᱱ ᱜᱤᱫᱽᱨᱟᱹ ᱚᱱᱟ ᱨᱟᱡᱚᱥᱴᱤ ᱨᱮᱞᱮ ᱛᱟᱦᱮᱸ ᱫᱟᱲᱮᱭᱟᱜ ᱛᱮ ᱡᱟᱣᱜᱮ ᱟᱢ ᱞᱮ ᱥᱟᱨᱦᱟᱣ ᱫᱟᱲᱮᱭᱟᱢ᱾ ᱥᱟᱱᱟᱢ ᱠᱚ ᱟᱢᱟᱜ ᱛᱤᱨᱮ ᱡᱤᱢᱟᱹᱜ ᱠᱟᱱᱟ᱾ ᱵᱟᱵᱟ ᱤᱥᱥᱚᱨ, ᱜᱚᱲᱚ ᱟᱨ ᱵᱷᱚᱨ ᱞᱮᱢᱮ, ᱡᱮᱢᱚᱱ ᱟᱢᱟᱜ ᱦᱚᱨ ᱨᱮᱞᱮ ᱛᱟᱲᱟᱢ, ᱟᱢ ᱨᱮ ᱵᱤᱥᱣᱟᱹᱥ ᱟᱠᱟᱭ ᱞᱮ ᱛᱟᱦᱮᱱ, ᱡᱮᱢᱚᱱ ᱟᱢᱨᱮᱱ ᱦᱚᱯᱚᱱ ᱡᱤᱥᱩ ᱢᱟᱹᱥᱤ ᱦᱤᱡᱩᱜ ᱫᱚᱥᱟᱨ ᱫᱚᱢ ᱟᱡᱨᱮᱱ ᱠᱚ ᱤᱫᱤ, ᱟᱞᱮ ᱠᱚᱞᱮ ᱧᱟᱢᱚᱜ ᱨᱮ ᱚᱱᱟ ᱨᱟᱡᱚᱥᱴᱤ ᱞᱮ ᱦᱩᱭ ᱫᱟᱲᱮᱭᱟᱜ᱾ ᱮᱱᱛᱮ ᱞᱮ ᱠᱚᱭᱮᱜ ᱠᱟᱱ ᱡᱤᱥᱩ ᱧᱩᱛᱩᱢ ᱛᱮ᱾ ᱟᱢᱮᱱ᱾ ᱟᱵᱚᱨᱮᱱ ᱯᱟᱥᱴᱚᱨ ᱟᱨ ᱢᱟᱦᱟᱥᱚᱭ ᱠᱤᱱ ᱟᱹᱰᱤ ᱜᱩᱱ ᱢᱟᱱᱟᱣ ᱡᱚᱦᱟᱨ ᱤᱧ ᱮᱢᱟ ᱠᱚ ᱠᱟᱱᱟ, ᱪᱮᱫᱟᱜ ᱡᱮ ᱟᱹᱰᱤ ᱢᱚᱡᱽ ᱛᱮᱠᱚ ᱞᱟᱹᱭ ᱵᱩᱡᱷᱟᱹᱣ ᱠᱟᱜ ᱵᱚᱱᱟ᱾ ᱟᱨ ᱟᱯᱮ ᱛᱤᱱᱟᱹᱜ ᱯᱮ ᱧᱮᱞᱮᱫ ᱠᱟᱱ, ᱟᱯᱮ ᱠᱚᱦᱚᱸ ᱜᱩᱱ ᱢᱟᱱᱟᱣ ᱡᱚᱦᱟᱨ ᱤᱧ ᱮᱢᱟ ᱯᱮ ᱠᱟᱱᱟ᱾ ᱟᱨ ᱫᱟᱨᱟᱭ ᱠᱟᱱ ᱥᱚᱯᱛᱟᱦᱚ ᱨᱮ ᱱᱚᱝᱠᱟ ᱜᱮᱵᱚᱱ ᱧᱟᱯᱟᱢᱟ᱾ ᱡᱚᱛᱚ ᱠᱚ ᱡᱚᱦᱟᱨ᱾